16 ᱟᱱᱟ ᱦᱚᱲ ᱴᱟᱢᱟᱠ ᱛᱮᱠᱚ ᱪᱟᱞᱟᱣ ᱮᱱᱟ, ᱵᱚᱱᱫᱚ ᱦᱚᱴᱚ ᱠᱟᱫᱟ ᱠᱚ, ᱦᱩᱲᱩ ᱵᱟᱞᱮ ᱨᱟᱠᱟᱵ ᱦᱚᱪᱚ ᱟᱯᱮᱭᱟ᱾ ᱟᱜᱷᱟᱲ ᱵᱚᱸᱜᱟ ᱨᱮ ᱡᱟᱦᱟᱸ ᱠᱚ ᱤᱨ ᱜᱤᱛᱤᱡ ᱟᱠᱟᱫ ᱱᱚᱣᱟ ᱦᱩᱲᱩ ᱠᱷᱮᱛ, ᱟᱜᱷᱟᱲ ᱵᱚᱸᱜᱟ ᱢᱟ ᱦᱩᱭᱮᱱ ᱜᱮᱭᱟ, ᱥᱟᱶᱛᱮ ᱯᱩᱥ ᱵᱚᱸᱜᱟ ᱯᱟᱨᱚᱢᱮᱱᱟ, ᱢᱟᱜᱽ ᱵᱚᱸᱜᱟ ᱪᱟᱵᱟᱜ ᱛᱮ ᱪᱟᱞᱟᱜ ᱠᱟᱱᱟ, ᱮᱱᱛᱮ ᱨᱮᱦᱚᱸ ᱱᱚᱣᱟ ᱦᱩᱲᱩ ᱱᱚᱝᱠᱟ ᱛᱟᱢ ᱛᱟᱥᱤ ᱢᱮᱱᱟᱜᱼᱟ᱾ ᱱᱚᱜᱼᱚᱭ ᱱᱚᱣᱟ ᱯᱚᱨᱤᱥᱛᱷᱤᱛᱤ ᱨᱮ ᱱᱤᱛᱚᱜ ᱱᱚᱣᱟ ᱪᱮᱛᱟᱱ ᱠᱷᱮᱛ ᱨᱮᱱᱟᱜ ᱦᱩᱲᱩ ᱠᱟᱱᱟ, ᱞᱟᱛᱟᱨ ᱨᱮ ᱢᱤᱫᱴᱟᱝ ᱠᱷᱮᱛ ᱢᱮᱱᱟᱜᱼᱟ, ᱥᱟᱱᱟᱢ ᱫᱤᱥᱚᱢ ᱦᱚᱲᱤᱧ ᱫᱮᱠᱷᱟᱣ ᱟᱵᱚᱱᱟ᱾ ᱥᱟᱶᱛᱮ ᱟᱨᱚ ᱱᱚᱝᱠᱟ ᱠᱷᱮᱛ ᱢᱮᱱᱟᱜ ᱛᱟᱠᱚᱣᱟ, ᱡᱟᱦᱟᱸ ᱫᱚ ᱱᱚᱣᱟ ᱦᱩᱲᱩ ᱱᱤᱛᱚᱜ ᱛᱟᱨᱟᱞ ᱵᱟᱥᱟᱞ ᱢᱮᱱᱟᱜᱼᱟ᱾ ᱟᱹᱰᱤ ᱢᱟᱨᱟᱝ ᱫᱩᱠᱷᱟᱹᱞᱤ ᱠᱷᱚᱵᱚᱨ᱾ ᱢᱮᱱᱠᱷᱟᱱ ᱱᱩᱭ ᱡᱟᱦᱟᱸᱭ ᱨᱩᱯᱪᱟᱸᱫᱽ ᱢᱩᱨᱢᱩ ᱥᱮ ᱟᱡᱨᱮᱱ ᱟᱯᱟᱛ ᱠᱨᱤᱥᱱᱚᱯᱚᱫᱚ ᱢᱩᱨᱢᱩ, ᱱᱩᱠᱤᱱ ᱫᱚ ᱵᱚᱛᱚᱨ ᱡᱟᱞᱟᱛᱮ, ᱟᱹᱠᱤᱱᱟᱜ ᱡᱤᱣᱤ ᱡᱟᱞᱟᱛᱮ ᱵᱟᱹᱠᱤᱱ ᱦᱮᱡ ᱫᱟᱲᱮᱭᱟᱜ ᱠᱟᱱᱟ᱾ ᱯᱟᱞᱮᱱ 16 ᱟᱱᱟ ᱟᱹᱠᱤᱱ ᱪᱮᱛᱟᱱ ᱡᱟᱦᱟᱱᱟᱜ ᱚᱱᱠᱟᱱ ᱠᱤᱪᱷᱩ ᱵᱟᱹᱲᱤᱡ ᱯᱟᱞᱮᱱ ᱠᱚ ᱠᱟᱹᱢᱤ ᱠᱷᱟᱱ, ᱚᱱᱟ ᱠᱷᱟᱹᱛᱤᱨ ᱱᱚᱣᱟ ᱫᱩᱠ ᱥᱟᱸᱫᱮᱥ ᱥᱟᱶᱛᱟ ᱮᱵᱷᱮᱱ ᱟᱡ ᱢᱚᱛᱚ ᱜᱮ ᱱᱚᱣᱟ ᱠᱷᱮᱛ ᱯᱟᱸᱡᱟ ᱯᱟᱸᱡᱟ ᱛᱮ ᱥᱮᱴᱮᱨᱮᱱᱟ ᱟᱨ ᱱᱚᱣᱟ ᱜᱨᱟᱣᱩᱱᱰ ᱡᱤᱨᱳ ᱨᱤᱯᱳᱨᱴ ᱮ ᱥᱚᱫᱚᱨ ᱟᱵᱚᱱ ᱠᱟᱱᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞᱟᱵᱚᱱ ᱠᱟᱱᱟ᱾ ᱛᱚ ᱛᱮᱦᱮᱧ 6 ᱯᱷᱮᱵᱽᱨᱩᱣᱟᱨᱤ 2025, ᱛᱮᱦᱮᱧ ᱥᱟᱶᱛᱟ ᱮᱵᱷᱮᱱ ᱮ ᱥᱮᱴᱮᱨ ᱟᱠᱟᱱᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱤᱠ ᱠᱟᱥᱤᱯᱩᱨ ᱛᱷᱟᱱᱟ ᱨᱮᱱᱟᱜ ᱯᱚᱞᱥᱚᱲᱟ ᱟᱹᱛᱩ ᱨᱮᱱᱟᱜ ᱟᱥᱚᱱᱵᱩᱱᱤ ᱢᱤᱫ ᱴᱚᱞᱟ ᱢᱮᱱᱟᱜᱼᱟ᱾ ᱡᱟᱦᱟᱸᱭ ᱜᱚᱢᱠᱮ ᱵᱚᱱ ᱧᱮᱞᱮ ᱠᱟᱱᱟ, ᱱᱩᱭ ᱦᱚᱦᱚ ᱠᱟᱣᱟᱫ ᱵᱚᱱᱟ ᱥᱟᱶᱛᱟ ᱮᱵᱷᱮᱱ ᱯᱟᱦᱴᱟ ᱥᱮᱱ ᱠᱷᱚᱱ, ᱥᱟᱶᱛᱮ ᱱᱩᱠᱤᱱ ᱫᱚ ᱟᱡ ᱜᱚᱜᱚ ᱟᱡ ᱵᱟᱵᱟ ᱠᱟᱱᱟ ᱠᱤᱱ᱾ ᱟᱫᱚ ᱵᱚᱱ ᱟᱸᱡᱚᱢ ᱥᱟᱸᱜᱮ ᱛᱟᱠᱚᱣᱟ ᱪᱮᱫ ᱫᱩᱠ ᱠᱟᱱᱟ᱾ ᱛᱚ ᱜᱚᱢᱠᱮ, ᱢᱟᱥᱮ ᱯᱩᱭᱞᱩ ᱨᱮ ᱟᱢᱟᱜ ᱧᱩᱛᱩᱢᱮᱢ ᱞᱟᱹᱭ ᱛᱟᱢᱟ᱾ ᱜᱚᱢᱠᱮ, ᱤᱧᱟᱹᱜ ᱧᱩᱛᱩᱢ ᱦᱩᱭᱩᱜ ᱠᱟᱱ ᱛᱤᱧᱟᱹ ᱨᱩᱯᱪᱟᱸᱫᱽ ᱢᱩᱨᱢᱩ᱾ ᱦᱩᱭᱩᱜ ᱠᱟᱱᱟ ᱜᱨᱟᱢ ᱟᱥᱚᱱᱵᱚᱱᱤ, ᱵᱟᱵᱟ ᱠᱨᱤᱥᱱᱚᱯᱚᱫᱚ ᱢᱩᱨᱢᱩ, ᱟᱨ ᱤᱧ ᱜᱚᱜᱚ ᱦᱩᱭᱩᱜ ᱠᱟᱱᱟ ᱥᱩᱠᱞᱩ ᱢᱩᱨᱢᱩ᱾ ᱤᱧ ᱠᱨᱤᱥᱱᱚᱯᱚᱫᱚ ᱢᱩᱨᱢᱩ᱾ ᱜᱨᱟᱢ ᱦᱩᱭᱩᱜ ᱠᱟᱱᱟ ᱯᱚᱞᱥᱚᱲᱟ, ᱟᱥᱚᱱᱵᱚᱱᱤ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱠᱞᱩ ᱢᱩᱨᱢᱩ, ᱟᱥᱚᱱᱵᱚᱱᱤ᱾ ᱟᱪᱪᱷᱟ ᱨᱩᱯᱪᱟᱸᱫᱽ ᱵᱟᱹᱵᱩ, ᱢᱟᱥᱮ ᱞᱟᱹᱭ ᱛᱟᱵᱚᱱ ᱢᱮ, ᱫᱤᱥᱚᱢ ᱡᱟᱠ ᱨᱮᱱ ᱢᱟᱹᱱᱢᱤ ᱠᱚ ᱟᱸᱡᱚᱢᱟ, ᱚᱠᱟ ᱞᱮᱠᱟ ᱫᱩᱠ ᱟᱛᱮᱫ ᱛᱮᱦᱮᱧ ᱥᱟᱶᱛᱟ ᱮᱵᱷᱮᱱᱮᱢ ᱱᱮᱣᱛᱟ ᱠᱮᱫᱮᱭᱟ, ᱪᱮᱫ ᱠᱟᱱ ᱛᱟᱢᱟ ᱟᱢᱟᱜ ᱫᱩᱠ? ᱜᱚᱢᱠᱮ, ᱡᱮ ᱯᱨᱚᱛᱷᱚᱢᱤᱧ ᱵᱟᱯᱞᱟ ᱞᱮᱱᱟ, ᱛᱟᱨᱯᱚᱨᱮ ᱩᱱᱤ ᱯᱨᱚᱛᱷᱚᱢ ᱵᱩᱲᱠᱤ ᱵᱟᱹᱦᱩᱭ ᱫᱟᱹᱲ ᱠᱮᱫ ᱛᱤᱧᱟᱹ᱾ ᱜᱤᱫᱽᱨᱟᱹ ᱵᱟᱨᱭᱟ ᱵᱟᱹᱜᱤ ᱦᱚᱴᱚᱣᱟᱜ ᱠᱤᱱᱟ, ᱩᱱᱠᱤᱱ ᱢᱤᱱᱤᱢᱟᱢ 5 ᱵᱚᱪᱷᱚᱨ, 4 ᱵᱚᱪᱷᱚᱨ ᱠᱟᱛᱮ ᱠᱤᱱ ᱛᱟᱦᱮᱸ ᱠᱟᱱᱟ᱾ ᱛᱟᱨᱯᱚᱨᱮ ᱩᱱᱤ ᱢᱚᱴᱟᱢᱩᱴᱤ 1 ᱵᱚᱪᱷᱚᱨ ᱞᱮᱠᱟ ᱵᱟᱭ ᱦᱮᱡ ᱠᱟᱱᱟ᱾ ᱛᱟᱨᱯᱚᱨᱮ ᱫᱤᱛᱤᱭᱚ ᱚᱱᱟ ᱞᱚᱠᱰᱟᱣᱩᱱ ᱯᱟᱲᱟᱣᱮᱱ ᱛᱟᱵᱚᱱᱟ, ᱡᱟᱦᱟᱸ ᱠᱳᱨᱳᱱᱟ ᱵᱷᱟᱭᱨᱟᱥ ᱛᱟᱦᱮᱸ ᱠᱟᱱᱟ, ᱛᱚᱠᱷᱚᱱ ᱟᱵᱟᱨ ᱚᱱᱟ 3 ᱢᱟᱥ ᱠᱟᱴᱟᱣ ᱮᱱᱟ ᱚᱸᱰᱮ᱾ ᱛᱚᱠᱷᱚᱱ ᱢᱤᱫᱴᱟᱝ ᱟᱨᱚ ᱫᱤᱛᱤᱭᱚᱧ ᱵᱟᱯᱞᱟ ᱟᱹᱜᱩ ᱠᱮᱫᱮᱭᱟ, ᱠᱟᱹᱢᱤᱧ ᱪᱟᱞᱟᱣ ᱮᱱᱟ, ᱛᱚᱠᱷᱚᱱᱤᱧ ᱟᱹᱜᱩ ᱠᱮᱫᱮᱭᱟ᱾ ᱟᱫᱚ ᱩᱱᱤ ᱦᱚᱸ ᱚᱱᱟ ᱠᱟᱛᱷᱟᱧ ᱞᱟᱹᱭ ᱟᱫᱮ ᱛᱟᱦᱮᱱᱟ ᱡᱮ ᱵᱩᱲᱠᱤ ᱫᱚ ᱞᱟᱦᱟ ᱛᱮᱱᱤᱡ ᱯᱨᱚᱛᱷᱚᱢ ᱵᱟᱹᱦᱩ ᱫᱚ ᱫᱟᱹᱲ ᱟᱠᱟᱫ ᱛᱤᱧᱟᱹᱭ, ᱟᱢ ᱛᱚᱵᱮᱢ ᱠᱩᱥᱤᱜ ᱠᱟᱱᱟ, ᱵᱟᱨᱭᱟ ᱜᱤᱫᱽᱨᱟᱹ ᱦᱮᱱᱟᱜ ᱠᱤᱱ ᱛᱤᱧᱟᱹ, ᱛᱚᱵᱮ ᱛᱟᱦᱮᱱᱟᱢ, ᱛᱚᱵᱮ ᱠᱷᱟᱡ ᱫᱚ ᱤᱫᱤ ᱢᱤᱭᱟᱹᱧ᱾ ᱟᱪᱪᱷᱟ, ᱟᱫᱚ ᱠᱟᱛᱷᱟ ᱦᱟᱸᱜ ᱞᱟᱝ ᱨᱟᱹᱯᱩᱫ ᱤᱫᱤᱭᱟ᱾ ᱵᱩᱲᱠᱤ ᱫᱚ ᱚᱠᱟ ᱠᱷᱚᱡ ᱮᱢ ᱟᱹᱜᱩ ᱞᱮᱫᱮᱭᱟ? ᱵᱩᱲᱠᱤ ᱫᱚ ᱟᱞᱮ ᱟᱛᱳ ᱟᱥᱨᱚᱢ ᱨᱮᱱ ᱠᱟᱱ ᱜᱮᱭᱟ, ᱞᱟᱛᱟᱨ ᱠᱚᱨᱮᱱ ᱠᱟᱱ ᱛᱟᱞᱮᱭᱟᱭ᱾ ᱟᱪᱪᱷᱟ, ᱟᱫᱚ ᱱᱚᱣᱟ ᱡᱟᱦᱟᱸ ᱵᱩᱲᱠᱤᱢ ᱟᱹᱜᱩ ᱞᱮᱫᱮᱭᱟ, ᱱᱚᱣᱟ ᱵᱟᱯᱞᱟ ᱫᱚ ᱢᱟᱱᱮ ᱟᱛᱳ ᱥᱳᱞᱳ ᱟᱱᱟ ᱟᱛᱮᱫ, ᱢᱚᱬᱮ ᱠᱚ ᱟᱛᱮᱫ ᱯᱟᱨᱚᱢ ᱟᱠᱟᱱᱟ, ᱥᱮ ᱪᱮᱫ ᱞᱮᱠᱟ ᱠᱟᱛᱮᱫ ᱟᱢ ᱵᱩᱲᱠᱤ ᱫᱚᱢ ᱥᱟᱹᱠᱷᱤ ᱥᱚᱵᱷᱟ ᱞᱮᱫᱼᱟ? ᱱᱚᱣᱟ ᱠᱟᱛᱷᱟ ᱫᱚ ᱦᱩᱭᱩᱜ ᱠᱟᱱᱟ, ᱤᱧ ᱫᱚ ᱫᱩᱨᱜᱟᱹᱯᱩᱨ ᱨᱤᱧ ᱵᱟᱯᱞᱟ ᱞᱮᱱᱟ᱾ ᱟᱫᱚ ᱱᱚᱰᱮ ᱫᱚ ᱡᱚᱛᱚ ᱦᱚᱲ ᱜᱮ, ᱢᱟᱱᱮ, ᱚᱱᱟ ᱤᱭᱟᱹ ᱛᱮᱫᱚ, ᱢᱟᱱᱮ, ᱡᱚᱛᱚ ᱦᱚᱲ ᱜᱤᱧ ᱮᱢ ᱠᱟᱜ ᱠᱚᱣᱟ ᱵᱷᱚᱡᱽ, ᱤᱭᱟᱹ, ᱢᱟᱱᱮ, ᱡᱟᱦᱟᱸ ᱛᱤᱱᱟᱹᱜ ᱥᱟᱢᱟᱱ, ᱡᱟᱦᱟᱸ ᱟᱵᱚᱣᱟᱜ ᱥᱚᱢᱟᱡᱽ ᱡᱟᱦᱟᱸ ᱠᱟᱱ ᱛᱟᱵᱚᱱᱟ, ᱛᱷᱟᱹᱨᱤ ᱵᱟᱹᱴᱤ ᱥᱮ ᱢᱮᱞᱟ ᱢᱮᱥᱟ, ᱢᱟᱱᱮ, ᱵᱷᱚᱡᱽ, ᱚᱸᱰᱮ ᱦᱚᱸ, ᱢᱟᱱᱮ, ᱵᱟᱯᱞᱟ ᱠᱟᱛᱮ ᱜᱮ, ᱢᱟᱱᱮ, ᱞᱮᱱᱫᱮᱱ ᱠᱟᱛᱮ ᱜᱮ ᱦᱩᱭ ᱠᱟᱱᱟ ᱡᱚᱛᱚ ᱠᱤᱪᱷᱩ ᱜᱮ᱾ ᱢᱟᱱᱮ, ᱟᱛᱳ ᱢᱚᱬᱮ ᱦᱚᱲ ᱠᱚ ᱥᱟᱹᱠᱷᱤ ᱥᱚᱵᱷᱟᱣᱟᱜ ᱛᱟᱢ ᱛᱟᱦᱮᱸ ᱠᱟᱱᱟ? ᱥᱟᱹᱠᱷᱤ ᱥᱚᱵᱷᱟ ᱠᱟᱛᱮ ᱜᱮ, ᱦᱮᱸ, ᱥᱟᱹᱠᱷᱤ ᱥᱚᱵᱷᱟ ᱠᱟᱛᱮ ᱜᱮ ᱚᱱᱟ ᱫᱚ ᱦᱩᱭ ᱠᱟᱱᱟ᱾ ᱟᱨ ᱵᱤᱱᱟᱹ ᱥᱟᱹᱠᱷᱤ ᱥᱚᱵᱷᱟ ᱞᱮᱠᱟᱛᱮ ᱛᱷᱟᱹᱨᱤ ᱵᱟᱹᱴᱤᱧ ᱧᱟᱢᱟ, ᱚᱱᱟ ᱦᱚᱛᱮᱡ ᱛᱮ, ᱢᱟᱱᱮ, ᱥᱟᱹᱠᱷᱤ ᱥᱚᱵᱷᱟ ᱠᱟᱛᱮ ᱛᱷᱟᱹᱨᱤ ᱵᱟᱹᱴᱤᱧ ᱧᱟᱢ ᱠᱟᱫᱟ ᱱᱟᱹᱭᱦᱟᱹᱨ ᱠᱷᱚᱡ᱾ ᱟᱨ ᱚᱱᱟ ᱞᱮᱥᱟᱲ ᱛᱮ ᱵᱷᱚᱡᱽ ᱦᱚᱸᱧ ᱠᱚᱨᱟᱣ ᱠᱟᱫᱟ, ᱥᱮ ᱵᱟᱱᱟ ᱦᱚᱲ ᱜᱮ, ᱟᱠᱚ ᱯᱟᱥᱴᱟ, ᱤᱧ ᱯᱟᱥᱴᱟ, ᱵᱟᱱᱟᱨ ᱯᱟᱥᱴᱟ ᱜᱮ ᱦᱩᱭ ᱠᱟᱱᱟ ᱚᱵᱚᱥᱥᱚ᱾ ᱟᱪᱪᱷᱟ, ᱛᱚ ᱟᱸᱡᱚᱢ ᱥᱟᱸᱜᱮᱭᱮᱫᱼᱟ ᱵᱚᱱ ᱵᱩᱲᱠᱤᱭᱟᱜ ᱠᱟᱛᱷᱟ, ᱩᱱᱤ ᱵᱟᱯᱞᱟ ᱞᱮᱫᱮᱭᱟ ᱟᱨ ᱩᱱᱤ ᱨᱮᱱ ᱦᱚᱸ ᱜᱤᱫᱽᱨᱟᱹ ᱦᱚᱸ ᱢᱮᱱᱟᱜ ᱠᱚᱣᱟ᱾ ᱛᱤᱱᱟᱹᱜ ᱜᱤᱫᱽᱨᱟᱹ ᱢᱮᱱᱟᱜ ᱠᱚᱣᱟ? ᱢᱤᱫᱴᱟᱝ ᱦᱮᱱᱟᱭ ᱛᱤᱧᱟᱹ ᱠᱩᱲᱤ ᱜᱤᱫᱽᱨᱟᱹ ᱟᱨ ᱢᱤᱫᱴᱟᱝ ᱠᱚᱲᱟ ᱜᱤᱫᱽᱨᱟᱹ, ᱯᱨᱚᱛᱷᱚᱢ ᱯᱚᱠᱠᱷᱚ ᱵᱩᱲᱠᱤ ᱨᱮᱱ᱾ ᱟᱪᱪᱷᱟ, ᱩᱱᱤ ᱡᱚᱠᱷᱚᱱ ᱚᱱᱮᱧ ᱞᱟᱹᱭ ᱠᱮᱫᱟ, ᱩᱱᱤ 1 ᱵᱚᱪᱷᱚᱨ ᱵᱟᱭ ᱛᱟᱦᱮᱸ ᱠᱟᱱᱟ, ᱮᱠᱴᱩ ᱟᱹᱞᱤᱧᱟᱜ ᱨᱚᱜᱚ ᱯᱚᱴᱚᱭᱮᱱ ᱛᱟᱹᱞᱤᱧᱟ, ᱫᱟᱹᱲ ᱠᱮᱫᱟᱭ ᱚᱲᱟᱜ ᱠᱷᱚᱡ᱾ ᱛᱟᱨᱯᱚᱨᱮ ᱵᱟᱭ ᱦᱤᱡᱩᱜ ᱠᱟᱱᱟ, ᱤᱧ ᱦᱚᱸ ᱠᱷᱚᱡᱽ ᱠᱷᱚᱵᱚᱨᱤᱧ ᱦᱟᱛᱟᱣ ᱵᱟᱲᱟ ᱠᱮᱫᱟ᱾ ᱛᱟᱨᱯᱚᱨᱮ ᱡᱩᱫᱤ ᱵᱟᱭ ᱦᱤᱡᱩᱜ ᱠᱟᱱᱟᱭ, ᱛᱚᱵᱮ ᱛᱚᱠᱷᱚᱱ ᱫᱚ ᱟᱫᱚᱧ ᱢᱮᱱᱫᱟ, ᱚ, ᱩᱱᱤ ᱦᱚᱸᱭ ᱨᱟᱹᱜᱤᱜ ᱠᱟᱱᱟ, ᱤᱧ ᱢᱮᱱᱫᱟ, ᱛᱚᱵᱮ ᱤᱧᱟᱹᱜ ᱟᱢ ᱵᱟᱢ ᱦᱤᱡᱩᱜᱼᱟ, ᱛᱚᱵᱮ ᱪᱤᱠᱟᱹᱭᱟᱹᱧ? ᱛᱚᱵᱮ ᱤᱧ ᱦᱚᱸ ᱢᱤᱫᱴᱮᱱ ᱚᱲᱟᱜ ᱥᱚᱝᱥᱟᱨ ᱜᱤᱫᱽᱨᱟᱹ ᱦᱮᱱᱟᱜ ᱠᱤᱱ ᱛᱤᱧᱟᱹ, ᱤᱧ ᱴᱷᱮᱱ ᱦᱮᱱᱟᱜ ᱠᱤᱱᱟ, ᱚᱱᱟᱛᱮ ᱤᱧ ᱫᱚ, ᱢᱟᱱᱮ, ᱜᱤᱫᱽᱨᱟᱹ ᱫᱚ ᱢᱤᱫᱴᱟᱝ ᱥᱚᱝᱥᱟᱨ ᱨᱮᱫᱚ ᱪᱟᱹᱞᱩ ᱦᱩᱭᱩᱜ ᱛᱤᱧᱟᱹ ᱥᱮ, ᱧᱮᱞ ᱞᱟᱹᱜᱤᱫ ᱛᱮ ᱤᱧ ᱫᱚ ᱵᱟᱨᱦᱮᱧ ᱠᱟᱹᱢᱤᱭᱟ, ᱥᱚᱵ ᱥᱚᱢᱚᱭ ᱵᱟᱨᱦᱮ ᱨᱮᱜᱮᱧ ᱛᱟᱦᱮᱱᱟ ᱚᱵᱚᱥᱥᱚ᱾ ᱚᱱᱟ ᱞᱟᱹᱜᱤᱫ ᱛᱮ ᱢᱤᱫᱴᱟᱝ ᱫᱮᱠᱷᱟᱥᱩᱱᱟ ᱞᱟᱹᱜᱤᱫ ᱛᱮ ᱜᱤᱫᱽᱨᱟᱹ ᱞᱟᱹᱜᱤᱫ ᱫᱚ ᱪᱮᱫ ᱥᱮ, ᱡᱮᱦᱮᱛᱩ ᱚᱱᱟ ᱞᱟᱹᱜᱤᱫ ᱛᱮ, ᱢᱟᱱᱮ, ᱩᱱᱤ 8 ᱢᱟᱥ ᱠᱷᱚᱡ 1 ᱵᱚᱪᱷᱚᱨ ᱵᱟᱭ ᱦᱮᱡ ᱠᱟᱱ ᱛᱟᱦᱮᱱᱟ᱾ ᱛᱟᱨᱯᱚᱨᱮ ᱞᱚᱠᱰᱟᱣᱩᱱ ᱯᱚᱨ ᱪᱷᱩᱴᱠᱤᱧ ᱟᱹᱜᱩ ᱠᱮᱫᱮᱭᱟ᱾ ᱡᱚᱛᱚ ᱜᱮ ᱞᱟᱹᱭ ᱦᱩᱭᱱᱟ, ᱢᱟᱱᱮ, ᱥᱚᱞᱚᱝ ᱥᱮ ᱜᱚᱞᱯᱚ ᱦᱩᱭᱱᱟ, ᱟᱫᱚ ᱩᱱᱠᱩ ᱦᱚᱸᱠᱚ ᱢᱮᱛᱟᱫᱤᱧ ᱛᱟᱦᱮᱱᱟ ᱡᱮ, ᱯᱟᱥᱮᱡ ᱵᱩᱲᱠᱤ ᱦᱤᱡᱩᱜ, ᱛᱚᱵᱮ ᱟᱢ ᱪᱮᱫ ᱞᱮ ᱢᱮᱱᱫᱟ ᱟᱞᱮ, ᱱᱚᱣᱟ ᱠᱟᱛᱷᱟ ᱞᱮ ᱢᱮᱱᱫᱟ ᱡᱮ ᱩᱱᱤᱢ ᱫᱚᱦᱚᱭᱮᱭᱟ ᱥᱮ ᱵᱟᱝ? ᱟᱫᱚᱧ ᱢᱮᱱᱫᱟ, ᱵᱟᱭ ᱦᱤᱡᱩᱜ ᱠᱟᱱᱟ, ᱮᱠᱷᱚᱱ ᱫᱚ ᱵᱟᱭ ᱛᱟᱦᱮᱱᱟ, ᱛᱚᱵᱮ ᱵᱟᱹᱱᱩᱭ ᱠᱷᱟᱡ ᱫᱚ ᱪᱮᱫ ᱤᱧ ᱢᱮᱱᱟ, ᱵᱟᱹᱱᱩᱭ ᱜᱮᱭᱟ ᱩᱱᱤ ᱫᱚ᱾ ᱚᱠᱟᱨᱮ ᱪᱤᱠᱟᱹᱣ ᱠᱟᱱᱟᱭ, ᱵᱟᱭ ᱦᱮᱡ ᱠᱟᱱᱟ ᱩᱱᱟᱹᱜ ᱫᱤᱱ, ᱛᱚᱵᱮ ᱚᱱᱟ ᱠᱷᱟᱹᱛᱤᱨ ᱛᱤᱧ ᱵᱟᱯᱞᱟᱭᱮᱱᱟ ᱤᱧ ᱦᱚᱸ᱾ ᱱᱚᱜᱼᱚᱭ ᱡᱮ ᱪᱷᱩᱴᱠᱤᱢ ᱟᱹᱜᱩ ᱠᱮᱫᱮᱭᱟ, ᱦᱮᱸ᱾ ᱪᱷᱩᱴᱠᱤ ᱟᱹᱜᱩ ᱠᱟᱛᱮᱫ ᱩᱱᱤ ᱡᱚᱠᱷᱚᱱᱮᱢ ᱵᱟᱯᱞᱟ ᱠᱮᱫᱮᱭᱟ, ᱥᱤᱸᱫᱩᱨᱮᱢ ᱮᱢᱟ ᱫᱮᱭᱟ, ᱛᱚᱠᱷᱚᱱ ᱦᱚᱸ ᱟᱹᱛᱩ ᱢᱚᱬᱮ ᱦᱚᱲ ᱟᱛᱮᱫ ᱜᱮ? ᱟᱫᱚ ᱦᱮᱸ, ᱟᱹᱛᱩ ᱢᱚᱬᱮ ᱦᱚᱲ ᱛᱮᱜᱮᱧ ᱵᱟᱯᱞᱟ ᱠᱮᱫᱮᱭᱟ ᱚᱵᱚᱥᱥᱚ, ᱟᱫᱚ ᱟᱡᱨᱮᱱ ᱚᱣᱟᱨᱤᱥ ᱫᱚ ᱵᱟᱝ ᱠᱚ ᱛᱟᱦᱮᱸ ᱠᱟᱱ ᱛᱟᱭᱟ᱾ ᱟᱨ ᱚᱲᱟᱜ ᱥᱮᱫ ᱤᱧ ᱞᱟᱹᱭᱟᱫ ᱠᱚ ᱛᱟᱦᱮᱱᱟ ᱡᱮ, "ᱦᱤᱡᱩᱜ ᱯᱮ, ᱚᱢᱩᱠ ᱫᱤᱱ ᱨᱮ ᱵᱟᱯᱞᱟ ᱦᱩᱭᱩᱜ ᱠᱟᱱᱟ, ᱟᱯᱮ ᱦᱤᱡᱩᱜ ᱯᱮ", ᱠᱤᱱᱛᱩ ᱟᱡᱨᱮᱱ ᱢᱤᱫᱴᱟᱝ ᱣᱟᱨᱤᱥ ᱦᱚᱸ ᱵᱟᱝ ᱠᱚ ᱦᱮᱡ ᱠᱟᱱ ᱛᱟᱭᱟ ᱪᱷᱩᱴᱠᱤ ᱨᱮᱱ ᱫᱚ᱾ ᱢᱟᱱᱮ ᱟᱢᱨᱮᱱ ᱢᱟᱹᱡᱷᱤ ᱢᱟᱯᱟᱡᱷᱤ ᱟᱛᱮᱫ ᱜᱮ ᱵᱟᱯᱞᱟ ᱠᱟᱹᱢᱤᱢ ᱛᱚᱨᱟᱣ ᱦᱩᱭ ᱠᱟᱱᱟ, ᱦᱮᱸ᱾ ᱟᱪᱪᱷᱟ᱾ ᱟᱫᱚ ᱚᱸᱰᱮ ᱢᱤᱫᱴᱟᱝ ᱠᱟᱛᱷᱟ ᱤᱧ ᱢᱤᱫᱴᱟᱝ ᱤᱭᱟᱹᱣ ᱠᱟᱫᱟ, ᱞᱟᱹᱭ ᱞᱮᱫᱟᱹᱧ ᱡᱮ, ᱛᱚ ᱵᱩᱲᱠᱤ ᱵᱟᱭ ᱦᱤᱡᱩᱜ ᱠᱷᱟᱡ ᱫᱚ ᱚᱸᱰᱮ ᱫᱚ ᱛᱚᱵᱮ ᱵᱩᱲᱠᱤ ᱫᱚ ᱵᱟᱹᱧ ᱫᱚᱦᱚᱭᱮᱭᱟ, ᱛᱚ ᱪᱷᱩᱴᱠᱤ ᱜᱤᱧ ᱫᱚᱦᱚᱭᱮᱭᱟ, ᱚᱱᱟ ᱠᱟᱛᱷᱟ ᱢᱤᱫᱴᱟᱝ ᱤᱧ ᱢᱮᱱ ᱠᱟᱫᱟ᱾ ᱟᱪᱪᱷᱟ᱾ ᱟᱫᱚ ᱱᱤᱛᱚᱜ ᱵᱩᱲᱠᱤ ᱦᱤᱡᱩᱜ ᱠᱟᱱᱟ, ᱟᱫᱚ ᱚᱱᱟ ᱠᱷᱟᱹᱛᱤᱨ ᱛᱮ ᱢᱟᱱᱮ ᱟᱫᱚ ᱦᱤᱡᱩᱜ ᱠᱟᱱ ᱠᱷᱟᱡ ᱫᱚ ᱜᱤᱫᱽᱨᱟᱹ ᱱᱟᱜ ᱠᱤᱱ ᱦᱤᱡᱩᱜ ᱠᱟᱱ ᱜᱮᱭᱟ, ᱛᱚ ᱚᱱᱟ ᱦᱚᱛᱮᱡ ᱛᱮ ᱵᱟᱹᱧ ᱢᱮᱱ ᱫᱟᱲᱮᱭᱟᱠᱚ ᱠᱟᱱᱟ ᱪᱮᱫ ᱜᱮ᱾ ᱟᱫᱚᱧ ᱢᱮᱱᱫᱟ, ᱛᱚ ᱵᱟᱱᱟᱨ ᱜᱮ ᱛᱟᱦᱮᱱ ᱵᱮᱱ, ᱚᱱᱟ ᱠᱟᱛᱷᱟᱧ ᱢᱮᱱ ᱦᱚᱪᱚᱭᱮᱫᱟ ᱤᱧ ᱫᱚ᱾ ᱤᱧ ᱫᱚ ᱵᱟᱱᱟ ᱦᱚᱲᱤᱧ ᱫᱚᱦᱚ ᱦᱚᱪᱚ ᱵᱮᱱᱟ, ᱤᱧ ᱜᱤᱧ ᱟᱹᱥᱩᱞ ᱵᱮᱱᱟ, ᱵᱟᱱᱟ ᱦᱚᱲ ᱯᱮ ᱛᱟᱦᱮᱱ ᱵᱮᱱ ᱵᱮᱥ, ᱱᱤᱭᱟᱹ ᱠᱟᱛᱷᱟᱧ ᱞᱟᱹᱭ ᱦᱚᱪᱚᱭᱮᱫᱟ᱾ ᱡᱟᱭᱦᱳᱠ, ᱵᱩᱡᱽ ᱮᱱᱟ᱾ ᱟᱫᱚ ᱱᱤᱛᱚᱜ ᱛᱟᱦᱚᱞᱮ ᱟᱢᱟᱜ ᱜᱷᱟᱨᱚᱸᱡᱽ ᱨᱮᱫᱚ ᱵᱩᱲᱠᱤ ᱟᱨ ᱪᱷᱩᱴᱠᱤ ᱵᱟᱱᱟᱨ ᱜᱮ ᱢᱮᱱᱟᱜ ᱠᱤᱱᱟ ᱥᱮ ᱩᱱᱠᱤᱱ ᱫᱚ ᱱᱤᱛᱚᱜ ᱚᱠᱟᱨᱮ ᱢᱮᱱᱟᱜ ᱠᱤᱱᱟ? ᱵᱩᱲᱠᱤ ᱫᱚ ᱚᱱᱟ ᱱᱮᱥ ᱡᱟᱦᱟᱸ ᱥᱚᱨᱟᱵᱚᱱ ᱫᱤᱱ ᱨᱮ ᱵᱟᱱᱟ ᱦᱚᱲ ᱠᱤᱱ ᱦᱮᱡ ᱞᱮᱱᱟ ᱦᱩᱲᱩ ᱨᱚᱦᱚᱭ, ᱵᱟᱱᱟᱨ ᱵᱩᱲᱠᱤ ᱦᱚᱸ ᱦᱮᱡ ᱞᱮᱱᱟ, ᱪᱷᱩᱴᱠᱤ ᱦᱚᱸᱭ ᱛᱟᱦᱮᱸ ᱠᱟᱱᱟ, ᱵᱟᱱᱟ ᱦᱚᱲ ᱯᱩᱨᱟᱹ ᱦᱩᱲᱩ ᱠᱤᱱ ᱨᱚᱦᱚᱭ ᱠᱮᱫᱟ᱾ ᱢᱤᱫ ᱥᱚᱯᱛᱟ ᱞᱮᱠᱟ ᱵᱟᱱᱟ ᱦᱚᱲ ᱠᱤᱱ ᱨᱚᱦᱚᱭ ᱠᱮᱫᱟ᱾ ᱠᱷᱩᱵ ᱵᱷᱟᱹᱜᱤ, ᱵᱟᱵᱟ ᱛᱟᱹᱠᱤᱱ ᱦᱚᱸ ᱠᱷᱩᱵ ᱵᱷᱟᱹᱜᱤ, ᱡᱚᱛᱚ ᱦᱚᱲ ᱜᱮ ᱠᱷᱩᱵ ᱵᱷᱟᱹᱜᱤ᱾ ᱢᱤᱫ ᱥᱚᱯᱛᱟ ᱠᱤᱱ ᱨᱚᱦᱚᱭ ᱠᱮᱫᱟ ᱦᱩᱲᱩ᱾ ᱛᱟᱨᱯᱚᱨᱮ ᱦᱚᱴᱟᱛ ᱢᱟᱡᱷᱮ ᱨᱮ ᱟᱵᱟᱨ ᱢᱤᱫᱴᱟᱝ ᱜᱤᱫᱽᱨᱟᱹ ᱞᱟᱹᱜᱤᱫ ᱥᱚᱢᱚᱥᱥᱟ ᱛᱤᱸᱜᱩᱭᱮᱱᱟ᱾ ᱵᱩᱲᱠᱤ ᱨᱮᱱ ᱵᱟᱨᱭᱟ ᱜᱤᱫᱽᱨᱟᱹ, ᱟᱡᱨᱮᱱ ᱢᱤᱫᱴᱟᱝ, ᱛᱟᱨᱯᱚᱨᱮ ᱟᱨᱚ ᱵᱟᱠᱷᱳᱞ ᱠᱚ ᱦᱤᱡᱩᱜᱼᱟ ᱡᱚᱢ ᱧᱩ, ᱱᱚᱝᱠᱟ ᱜᱤᱫᱽᱨᱟᱹ ᱠᱟᱹᱴᱤᱡ ᱠᱚ᱾ ᱟᱫᱚ ᱞᱩ ᱞᱩ ᱛᱮ ᱰᱮᱨᱤ ᱦᱩᱭ ᱫᱟᱲᱮᱭᱟᱜ ᱜᱮᱭᱟ, ᱟᱫᱚ ᱜᱚᱜᱚ ᱜᱮ ᱞᱩ ᱦᱟᱹᱴᱤᱧ ᱟᱞᱮ ᱠᱟᱛᱮ ᱞᱮ ᱡᱚᱢᱟ ᱡᱚᱛᱚ ᱦᱚᱲ ᱜᱮ᱾ ᱟᱫᱚ ᱚᱸᱰᱮ ᱠᱷᱚᱡ ᱚᱱᱟ ᱥᱚᱢᱚᱥᱥᱟ ᱨᱟᱠᱟᱵ ᱮᱱᱟ ᱡᱮ, ᱦᱮᱸ, ᱤᱧ ᱨᱮᱱ ᱜᱤᱫᱽᱨᱟᱹ ᱞᱟᱦᱟ ᱫᱚ ᱵᱟᱢ ᱞᱩᱣᱟᱭ ᱠᱟᱱᱟ, ᱚᱢᱩᱠ ᱛᱚᱢᱩᱠ ᱵᱟᱢ ᱞᱩᱣᱟᱭ ᱠᱟᱱᱟ, ᱱᱚᱝᱠᱟ ᱠᱟᱛᱮ ᱢᱤᱫᱴᱟᱝ ᱱᱚᱝᱠᱟᱱᱟᱜ ᱦᱩᱭᱱᱟ᱾ ᱛᱚᱠᱷᱚᱱ ᱩᱱᱤ 16 ᱟᱱᱟ ᱴᱷᱮᱱ ᱪᱟᱞᱟᱣ ᱮᱱᱟᱭ, ᱚᱸᱰᱮ ᱞᱟᱹᱭ ᱯᱟᱥ ᱠᱮᱫᱟ 16 ᱟᱱᱟ ᱦᱚᱲ ᱴᱷᱮᱡ᱾ ᱢᱮᱱᱫᱟᱭ, ᱦᱮᱸ, ᱫᱟᱠᱟ ᱩᱛᱩ ᱵᱟᱝ ᱠᱚ ᱤᱢᱟᱹᱧ ᱠᱟᱱᱟ, ᱤᱧ ᱨᱮᱱ ᱜᱤᱫᱽᱨᱟᱹ ᱞᱟᱦᱟᱛᱮ ᱵᱟᱝ ᱠᱚ ᱮᱢᱟᱭ ᱠᱟᱱᱟ, ᱱᱩᱠᱩ ᱨᱮᱱ ᱵᱩᱲᱠᱤ ᱨᱮᱱ ᱜᱮ ᱞᱟᱦᱟ ᱛᱮᱠᱚ ᱮᱢᱟᱭ ᱠᱟᱱᱟ, ᱱᱚᱝᱠᱟ᱾ ᱟᱫᱚᱧ ᱢᱮᱛᱟᱭ ᱠᱟᱱᱟ, ᱵᱟᱝ, ᱚᱱᱠᱟᱱ ᱠᱟᱛᱷᱟ ᱫᱚ ᱵᱟᱝ ᱠᱟᱱᱟ, ᱦᱩᱭ ᱫᱟᱲᱮᱭᱟᱜᱼᱟ, ᱞᱩ ᱛᱮᱫᱚ ᱰᱮᱨᱤ ᱫᱚ ᱦᱩᱭᱩᱜ ᱜᱮᱭᱟ, ᱢᱤᱫ ᱫᱷᱟᱣ ᱛᱮ ᱡᱚᱛᱚ ᱦᱚᱲᱮ ᱞᱩ ᱫᱟᱲᱮᱭᱟᱯᱮᱭᱟ ᱠᱤ? ᱫᱟᱠᱟ ᱩᱛᱩ ᱵᱟᱭ ᱞᱩ ᱫᱟᱲᱮᱭᱟᱯᱮᱭᱟ᱾ ᱟᱫᱚ ᱛᱚᱵᱮ 16 ᱟᱱᱟ ᱨᱮ ᱡᱟᱣᱨᱟ ᱮᱱᱟᱠᱚ, ᱡᱟᱣᱨᱟ ᱠᱟᱛᱮ ᱠᱚ ᱥᱮᱫᱤᱱ ᱠᱚ ᱢᱤᱴᱤᱝ ᱵᱟᱲᱟ ᱠᱮᱫᱟᱞᱮ, ᱫᱩᱲᱩᱵ ᱮᱱᱟᱞᱮ 16 ᱟᱱᱟ ᱥᱟᱛᱮ, ᱞᱟᱹᱭ ᱵᱟᱲᱟ ᱠᱤᱫᱤᱧᱟ ᱱᱚᱝᱠᱟ ᱪᱮᱫ ᱥᱚᱢᱚᱥᱥᱟ᱾ ᱤᱧ ᱫᱚ ᱟᱫᱚ ᱢᱟᱱᱮ ᱟᱡ ᱜᱮ ᱡᱟᱣᱨᱟ ᱠᱮᱫ ᱠᱚᱣᱟᱭ, ᱪᱷᱩᱴᱠᱤ ᱜᱮ ᱡᱟᱣᱨᱟ ᱠᱮᱫ ᱠᱚᱣᱟᱭ, ᱤᱧ ᱫᱚᱧ ᱪᱟᱞᱟᱣ ᱮᱱᱟᱞᱤᱧ, ᱵᱟᱵᱟ ᱛᱟᱹᱞᱤᱧ ᱞᱤᱧ ᱪᱟᱞᱟᱣ ᱮᱱᱟ᱾ ᱵᱩᱲᱠᱤ ᱦᱚᱸᱭ ᱛᱟᱦᱮᱸ ᱠᱟᱱ ᱜᱮᱭᱟ ᱚᱵᱚᱥᱥᱚ᱾ ᱚᱸᱰᱮ ᱞᱟᱹᱭ ᱦᱩᱭᱱᱟ ᱡᱮ ᱱᱚᱝᱠᱟ ᱚᱱᱠᱟ ᱚᱥᱩᱵᱤᱫᱷᱟ, ᱡᱮ ᱟᱞᱮ ᱫᱚ, ᱦᱮᱸ, ᱵᱟᱱᱟ ᱦᱚᱲ ᱠᱤᱱ ᱦᱤᱡᱩᱜ ᱠᱟᱱᱟ, ᱵᱩᱲᱠᱤ ᱦᱤᱡᱩᱜ ᱠᱟᱱᱟ᱾ ᱚᱠᱟᱨᱮ? 16 ᱟᱱᱟ ᱨᱮᱠᱚ ᱦᱚᱦᱚᱣᱟᱫ ᱵᱮᱱᱟ? ᱦᱮᱸ, ᱦᱮᱸ, 16 ᱟᱱᱟ ᱠᱚ ᱦᱚᱦᱚ ᱞᱤᱧᱟ᱾ ᱚᱸᱰᱮ ᱦᱚᱸ ᱢᱤᱴᱤᱝ ᱦᱩᱭᱱᱟ, 16 ᱟᱱᱟ ᱠᱚ ᱟᱡ ᱮ ᱦᱚᱪᱚ ᱠᱮᱫᱟ, ᱪᱷᱩᱴᱠᱤ ᱦᱚᱪᱚ ᱠᱮᱫᱟ᱾ ᱚᱸᱰᱮᱧ ᱪᱟᱞᱟᱣ ᱮᱱᱟᱞᱤᱧ, ᱟᱫᱚᱧ ᱢᱮᱛᱟ ᱠᱚ ᱠᱟᱱ ᱜᱮᱭᱟ, ᱛᱚ ᱟᱹᱞᱤᱧ ᱴᱷᱮᱱ ᱫᱚ ᱟᱡᱷᱟᱨ ᱢᱟᱯᱮ ᱦᱟᱛᱟᱣ ᱞᱮᱫᱟ ᱪᱮᱫ ᱜᱮ, ᱡᱮ ᱜᱟᱨᱡᱮᱱ ᱴᱷᱮᱱ ᱫᱚ ᱦᱟᱛᱟᱣ ᱦᱩᱭᱩᱜᱼᱟ ᱥᱮ, ᱛᱟᱨᱯᱚᱨ ᱛᱚ ᱟᱯᱮ ᱫᱚᱯᱮ ᱫᱩᱲᱩᱵᱼᱟ, ᱛᱚ ᱵᱟᱹᱦᱩ ᱠᱩᱲᱤᱭᱟᱜ ᱛᱮᱯᱮ ᱫᱩᱲᱩᱵ ᱠᱷᱟᱡ ᱫᱚ ᱛᱚᱵᱮ ᱟᱹᱞᱤᱧ ᱫᱚ ᱛᱚᱵᱮ ᱪᱮᱫ ᱞᱟᱹᱜᱤᱫ? ᱛᱚ ᱴᱷᱤᱠᱟᱹᱱ ᱜᱮᱭᱟ, ᱟᱯᱮ ᱡᱩᱫᱤ ᱯᱮ ᱫᱩᱲᱩᱵ ᱠᱟᱱᱟ ᱠᱷᱩᱵ ᱵᱷᱟᱹᱜᱤᱭᱟ ᱱᱚᱣᱟ ᱦᱚᱸ᱾ ᱛᱚ ᱪᱮᱫ ᱞᱟᱹᱜᱤᱫ ᱛᱮ ᱦᱩᱭᱱᱟ ᱚᱱᱟ ᱫᱚ, ᱵᱩᱲᱠᱤ ᱦᱤᱡᱩᱜ ᱠᱟᱱᱟᱭ, ᱤᱧ ᱫᱚ ᱵᱩᱲᱠᱤ ᱦᱤᱡᱩᱜ ᱠᱷᱟᱡ ᱫᱚ ᱵᱟᱹᱧ ᱛᱟᱦᱮᱱᱟ, ᱚᱱᱠᱟᱭᱮᱫᱟ ᱪᱷᱩᱴᱠᱤ ᱫᱚ᱾ ᱟᱫᱚᱧ ᱢᱮᱱᱫᱟ, ᱦᱮᱸ, ᱜᱤᱫᱽᱨᱟᱹ ᱦᱮᱱᱟᱜ ᱠᱤᱱ ᱛᱤᱧᱟ, ᱦᱤᱡᱩᱜ ᱠᱟᱱ ᱜᱮᱭᱟᱭ ᱚᱵᱚᱥᱥᱚ, ᱪᱤᱠᱟᱹᱭᱟᱹᱧ, ᱤᱧ ᱛᱚ ᱵᱟᱹᱧ ᱞᱟᱜᱟ ᱫᱟᱲᱮᱭᱟᱭᱟ, ᱟᱢ ᱦᱚᱸ ᱛᱟᱦᱮᱱ ᱢᱮ, ᱩᱱᱤ ᱦᱚᱸ ᱛᱟᱦᱮᱸ ᱦᱚᱪᱚᱭ, ᱱᱤᱭᱟᱹ ᱠᱟᱛᱷᱟ ᱜᱮ ᱤᱧ ᱦᱚᱸᱧ ᱞᱟᱹᱭ ᱠᱮᱫᱟ᱾ ᱟᱫᱚ ᱩᱱᱠᱩ ᱡᱚᱠᱷᱚᱱ ᱚᱸᱰᱮ ᱠᱚ ᱞᱟᱹᱭᱫᱟ, ᱛᱚᱵᱮ ᱟᱞᱮᱭᱟᱜ ᱠᱟᱛᱷᱟ ᱡᱩᱫᱤ ᱵᱟᱢ ᱪᱟᱞᱟᱜᱼᱟ, ᱛᱚᱵᱮ ᱠᱷᱟᱡ ᱫᱚ, ᱛᱚᱵᱮ ᱵᱟᱹᱦᱩ ᱜᱚ, ᱚᱱᱠᱟ ᱠᱚ ᱞᱟᱹᱭ ᱠᱮᱫᱟ ᱡᱮ, ᱛᱮᱦᱮᱧ ᱠᱷᱚᱡ ᱫᱚ ᱟᱯᱮ ᱫᱚ ᱮᱠ ᱜᱷᱩᱨᱤᱭᱟᱹ, ᱟᱯᱮ ᱫᱚ᱾ ᱟᱫᱚ ᱟᱢᱟᱜ ᱢᱮᱱ ᱫᱟᱠᱚ ᱟᱞᱮᱭᱟᱜ ᱠᱟᱛᱷᱟ ᱛᱮ ᱡᱩᱫᱤ ᱵᱟᱢ ᱪᱟᱞᱟᱜᱼᱟ, ᱟᱠᱚᱣᱟᱜ ᱪᱮᱫ ᱠᱟᱛᱷᱟ ᱛᱮ ᱟᱢ ᱵᱟᱢ ᱪᱟᱞᱟᱜ ᱠᱟᱱᱛᱮ? ᱪᱮᱫ ᱠᱟᱛᱷᱟ ᱟᱠᱚ ᱫᱚᱠᱚ ᱢᱮᱢᱮᱱ ᱦᱚᱪᱚ? ᱟᱠᱚ ᱠᱚ ᱢᱮᱱ ᱦᱚᱪᱚᱭᱮᱫᱟ ᱱᱚᱣᱟ ᱫᱚ, ᱢᱮᱱ ᱫᱟᱠᱚ, ᱪᱷᱩᱴᱠᱤ ᱫᱚᱦᱚᱭᱟᱢ, ᱵᱩᱲᱠᱤ ᱫᱚ ᱵᱟᱞᱮ ᱫᱚᱦᱚ ᱦᱚᱪᱚᱣᱟᱢᱟ, ᱡᱮᱦᱮᱛᱩ ᱩᱱᱤ ᱫᱟᱹᱲ ᱞᱮᱫᱟ, ᱩᱱᱤ ᱫᱚ ᱵᱟᱞᱮ ᱵᱚᱞᱚ ᱦᱚᱪᱚᱣᱟᱢᱟ ᱟᱨ ᱵᱟᱞᱮ ᱫᱚᱦᱚ ᱦᱚᱪᱚᱣᱟᱢᱟ᱾ ᱱᱚᱣᱟ ᱛᱮᱜᱮ ᱠᱚ ᱢᱮᱛᱟᱢ ᱠᱟᱱᱟ ᱡᱮ ᱦᱟᱸᱰᱮᱢ ᱢᱮᱱ ᱞᱮᱫ, ᱛᱟᱦᱚᱞᱮ ᱩᱱᱤ ᱡᱩᱫᱤ ᱵᱟᱭ ᱦᱤᱡᱩᱜ ᱠᱟᱱᱟ, ᱟᱫᱚ ᱪᱮᱫ ᱤᱧ ᱪᱤᱠᱟᱹᱭᱟ? ᱩᱱᱤ ᱫᱚ ᱵᱟᱹᱧ ᱫᱚᱦᱚᱭᱟ, ᱱᱩᱭ ᱜᱮ ᱮᱴᱟᱜ ᱤᱧ, ᱢᱟᱱᱮ ᱪᱷᱩᱴᱠᱤ ᱜᱮ ᱱᱤᱛᱚᱜ ᱤᱧ ᱟᱹᱜᱩ ᱡᱚᱱᱟᱜ ᱠᱟᱱᱟ, ᱚᱱᱟ ᱛᱮᱠᱚ ᱢᱮᱛᱟᱢ ᱠᱟᱱᱟ ᱠᱤ? ᱥᱮ ᱪᱮᱫᱟᱜ ᱠᱚ ᱢᱮᱛᱟᱢ ᱠᱟᱱᱟ ᱚᱱᱠᱟ ᱫᱚ? ᱚᱱᱠᱟᱱ ᱠᱟᱛᱷᱟ ᱫᱚ, ᱚᱱᱟ ᱫᱚ ᱪᱷᱩᱴᱠᱤ ᱜᱮ ᱚᱵᱡᱮᱠᱥᱮᱱ ᱟᱠᱟᱫᱟᱭ, ᱚᱱᱟ ᱛᱮᱫᱚ ᱥᱳᱞᱳ ᱟᱱᱟ ᱠᱚ ᱩᱱᱠᱩ ᱦᱚᱸᱠᱚ ᱢᱟᱛᱷᱟ ᱠᱚ ᱜᱚᱨᱚᱢ ᱟᱠᱟᱫᱟ ᱡᱮ ᱚᱱᱟ ᱫᱚ ᱞᱟᱦᱟ ᱛᱮᱫᱚ ᱵᱟᱝ ᱠᱚ ᱯᱟᱥ ᱟᱠᱟᱫᱟ, ᱚᱱᱟ ᱫᱚ ᱟᱠᱚ ᱦᱚᱸ ᱵᱟᱝ ᱠᱚ ᱯᱟᱥ ᱟᱠᱟᱫᱟ, ᱚᱱᱟ ᱫᱚ ᱯᱚᱨᱮ ᱛᱮ ᱦᱩᱭ ᱟᱠᱟᱱᱟ, ᱡᱚᱠᱷᱚᱱ ᱩᱱᱤ ᱟᱡ ᱮ ᱯᱷᱳᱱ ᱮᱫᱟ ᱥᱮ ᱜᱤᱫᱽᱨᱟᱹᱣᱟᱜ ᱠᱷᱚᱵᱚᱨᱮ ᱦᱟᱛᱟᱣ ᱮᱫᱟ, ᱤᱧ ᱥᱟᱛᱮ ᱨᱤᱞᱮᱥᱚᱱ ᱮ ᱫᱚᱦᱚᱭᱮᱫᱟ ᱵᱩᱲᱠᱤ᱾ ᱟᱫᱚ ᱛᱚᱠᱷᱚᱱ ᱤᱧ ᱦᱚᱸ ᱛᱩᱞᱟᱹ ᱛᱮ ᱯᱷᱳᱱ ᱤᱧ ᱵᱟᱫᱽᱫᱷᱚᱜ ᱠᱟᱱᱟ᱾ ᱟᱨ ᱜᱤᱫᱽᱨᱟᱹ ᱥᱟᱛᱮ ᱜᱚᱞᱯᱷᱚᱭᱮᱫᱟ, ᱡᱳᱜᱟᱡᱳᱜᱽ ᱮ ᱫᱚᱦᱚ ᱠᱟᱜ ᱠᱟᱱᱟᱭ, ᱛᱚᱠᱷᱚᱱ ᱫᱚ ᱵᱟᱭ ᱦᱮᱡ ᱠᱟᱱᱟ᱾ ᱛᱚᱠᱷᱚᱱ ᱪᱷᱩᱴᱠᱤ ᱨᱟᱹᱜᱤᱜ ᱠᱟᱱᱟᱭ, ᱪᱷᱩᱴᱠᱤ ᱨᱟᱹᱜᱤᱜ ᱠᱟᱱᱟᱭ᱾ ᱪᱷᱩᱴᱠᱤ ᱨᱟᱹᱜᱤᱜ ᱠᱟᱱ ᱠᱷᱟᱡ ᱫᱚ, ᱟᱫᱚ ᱩᱱᱤ ᱫᱚ ᱥᱳᱞᱳ ᱟᱱᱟ ᱥᱮᱫ ᱥᱟᱵᱮᱫ ᱠᱚᱣᱟᱭ ᱦᱚᱲ ᱫᱚ᱾ ᱟᱫᱚ ᱩᱱᱠᱩ ᱥᱟᱵ ᱠᱟᱛᱮᱫ ᱫᱚ ᱢᱟᱱᱮ ᱢᱚᱛᱞᱚᱵ ᱦᱩᱭᱩᱜ ᱠᱟᱱᱟ, ᱟᱫᱚ ᱰᱟᱭᱞᱤ ᱠᱚ ᱫᱩᱲᱩᱵ ᱠᱟᱱᱟ, ᱡᱟᱦᱟᱸ ᱛᱤᱱ ᱡᱚᱠᱷᱚᱱ ᱛᱚᱠᱷᱚᱱ ᱪᱟᱞᱟᱜ ᱠᱟᱱᱟ, ᱡᱚᱠᱷᱚᱱ ᱜᱮ ᱱᱟᱥᱮᱱᱟᱜ ᱚᱲᱟᱜ ᱵᱚᱞᱟ ᱵᱚᱞᱤᱭᱟ, ᱵᱷᱟᱜᱮ ᱡᱤᱱᱤᱥ ᱮᱢ ᱵᱚᱞᱟ ᱵᱚᱞᱤᱭᱟ, ᱛᱚᱠᱷᱚᱱ ᱫᱚ ᱩᱱᱤ ᱫᱚ ᱥᱳᱞᱳ ᱟᱱᱟ ᱦᱚᱲ ᱜᱮ ᱥᱟᱵᱮᱫ ᱠᱚᱣᱟᱭ᱾ ᱦᱳᱭ, ᱟᱫᱚ ᱥᱳᱞᱳ ᱟᱱᱟ ᱦᱚᱲ ᱪᱮᱫᱟᱜ ᱠᱚ ᱢᱮᱛᱟᱢ ᱠᱟᱱᱟ ᱮᱠ ᱜᱷᱩᱨᱤᱭᱟᱹ ᱜᱮ ᱛᱟᱦᱮᱱ ᱢᱮ, ᱚᱱᱟ ᱡᱤᱱᱤᱥᱴᱟᱧ ᱠᱩᱞᱤᱭᱮᱫ ᱢᱮᱭᱟ᱾ ᱟᱪᱪᱷᱟ᱾ ᱩᱱᱠᱩ ᱠᱚ ᱢᱮᱱᱫᱟ, ᱟᱞᱮ ᱴᱷᱮᱱ ᱵᱟᱝ ᱠᱟᱫᱟ ᱵᱩᱲᱠᱤ, ᱫᱟᱹᱲ ᱞᱮᱫᱟᱭ, ᱵᱟᱝ ᱠᱟᱫᱟᱢ, ᱢᱟᱱᱮ ᱩᱱᱤ ᱫᱚ ᱟᱞᱮ ᱫᱚ ᱵᱟᱞᱮ ᱦᱮᱡ ᱦᱚᱪᱚᱣᱟᱭᱟ᱾ ᱟᱨ ᱩᱱᱤ ᱥᱟᱛᱮ ᱟᱢᱟᱜ ᱨᱤᱞᱮᱥᱚᱱ ᱛᱚᱯᱟᱜᱽ ᱢᱮ, ᱟᱨ ᱟᱢᱟᱜ ᱚᱲᱟᱜ ᱦᱮᱡ ᱟᱞᱚᱢ ᱦᱮᱡ ᱦᱚᱪᱚᱣᱟᱭᱟ, ᱟᱢ ᱫᱚ ᱢᱤᱫᱴᱟᱝ ᱵᱟᱹᱦᱩ ᱜᱮᱞᱮ ᱫᱚᱦᱚ ᱦᱚᱪᱚᱣᱟᱢᱟ, ᱪᱷᱩᱴᱠᱤ ᱜᱮᱞᱮ ᱫᱚᱦᱚ ᱦᱚᱪᱚᱣᱟᱢᱟ᱾ ᱟᱪᱪᱷᱟ, ᱟᱪᱪᱷᱟ᱾ ᱟᱨ ᱵᱟᱠᱷᱟᱡ ᱫᱚ ᱟᱢᱟᱜ ᱫᱚ ᱚᱱᱟ ᱨᱮᱫᱚ ᱟᱞᱮᱭᱟᱜ ᱡᱟᱦᱟᱸ ᱨᱟᱹᱭ ᱛᱟᱞᱮ, 50,000 ᱴᱟᱠᱟ ᱞᱟᱜᱟᱣ ᱢᱮᱭᱟ᱾ ᱚᱱᱟ ᱦᱚᱸᱠᱚ ᱞᱟᱹᱭ ᱟᱠᱟᱫᱟ? ᱦᱮᱸ᱾ ᱟᱪᱪᱷᱟ, ᱟᱪᱪᱷᱟ᱾ ᱟᱫᱚ ᱱᱚᱣᱟ ᱪᱮᱛᱟᱱ ᱨᱮ ᱟᱫᱚ ᱟᱢ ᱪᱮᱫ ᱮᱢ ᱢᱮᱛᱟᱜ ᱠᱚᱣᱟ? ᱤᱧ ᱚᱱᱟ ᱪᱮᱛᱟᱱ ᱨᱤᱧ ᱢᱮᱛᱟᱜ ᱠᱚᱣᱟ, ᱵᱷᱩᱞ ᱠᱟᱹᱫᱟᱹᱧ, ᱡᱟᱦᱟᱸ ᱞᱮᱠᱟ ᱠᱟᱹᱫᱟᱹᱧ, ᱤᱧ 20,000 ᱴᱟᱠᱟᱧ ᱮᱢᱟ ᱯᱮᱭᱟ ᱟᱨ ᱵᱟᱱᱟᱨ ᱜᱮ ᱫᱚᱦᱚ ᱨᱮᱱᱟᱜ ᱯᱟᱨᱢᱤᱥᱚᱱ ᱤᱢᱟᱹᱧ ᱯᱮ᱾ ᱟᱫᱚ ᱟᱠᱚ ᱪᱮᱫ ᱠᱚ ᱢᱮᱱᱫᱟ? ᱟᱠᱚ ᱚᱱᱟ ᱠᱟᱛᱷᱟ ᱠᱚ ᱞᱟᱹᱭᱫᱟ, ᱟᱞᱮ ᱫᱚ ᱵᱟᱨᱭᱟ ᱫᱚ ᱵᱟᱞᱮ ᱮᱢᱟᱢᱟ, ᱢᱤᱫᱴᱟᱝ ᱜᱮᱞᱮ ᱫᱚᱦᱚ ᱦᱚᱪᱚᱣᱟᱢᱟ, ᱪᱷᱩᱴᱠᱤ ᱜᱮ᱾ ᱟᱪᱪᱷᱟ᱾ ᱵᱩᱲᱠᱤ ᱫᱚ ᱵᱟᱝ᱾ ᱛᱟᱯᱚᱨᱮ ᱪᱮᱫ ᱪᱮᱠᱟᱭᱮᱱᱟ? ᱛᱟᱯᱚᱨᱮ ᱚᱱᱟ ᱠᱷᱟᱹᱛᱤᱨ ᱛᱮᱜᱮ ᱮᱠᱷᱚᱱ ᱚᱱᱮ ᱦᱩᱲᱩ ᱦᱚᱸ ᱵᱟᱹᱧ ᱨᱟᱠᱟᱵ ᱫᱟᱲᱮᱭᱟᱫᱟ, ᱠᱤᱪᱷᱩ ᱫᱤᱱ ᱨᱟᱠᱟᱵ ᱠᱮᱫᱟ, ᱵᱟᱹᱫᱽ ᱠᱚᱨᱮ ᱫᱚᱧ ᱨᱟᱠᱟᱵ ᱟᱠᱟᱫᱟ᱾ ᱟᱨ ᱡᱟᱦᱟᱸ ᱵᱟᱹᱫᱽ ᱵᱟᱹᱭᱦᱟᱹᱲ ᱦᱮᱱᱟᱜ ᱛᱤᱧᱟᱹ ᱡᱚᱢᱤ ᱪᱟᱥ, ᱚᱱᱟ ᱦᱚᱸᱛᱚ ᱚᱱᱠᱟ ᱜᱮ ᱞᱚᱱᱰᱚ ᱵᱷᱚᱱᱰᱚᱭᱮᱱᱟ᱾ ᱟᱫᱚ ᱪᱮᱫᱟᱜ ᱵᱟᱢ ᱨᱟᱠᱟᱵ ᱮᱫᱟ ᱦᱩᱲᱩ ᱠᱚᱫᱚ? ᱪᱟᱞᱟᱣ ᱮᱱᱟ ᱠᱚ ᱴᱟᱢᱟᱠ ᱟᱛᱮᱫ᱾ ᱚᱠᱚᱭ ᱛᱟᱠᱚ ᱠᱚ ᱪᱟᱞᱟᱣ ᱮᱱᱟ? 16 ᱟᱱᱟ ᱦᱚᱲ ᱴᱟᱢᱟᱠ ᱟᱛᱮ ᱠᱚ ᱪᱟᱞᱟᱣ ᱮᱱᱟ, ᱵᱚᱱᱫᱚ ᱦᱚᱴᱚ ᱠᱟᱫᱟ ᱠᱚ, ᱦᱩᱲᱩ ᱵᱟᱞᱮ ᱨᱟᱠᱟᱵ ᱦᱚᱪᱚ ᱟᱯᱮᱭᱟ᱾ ᱚ᱾ ᱟᱫᱚ ᱛᱚᱵᱮ ᱥᱮᱫᱤᱱ ᱠᱷᱚᱱ ᱟᱞᱮ ᱫᱚ ᱵᱟᱞᱮ ᱨᱟᱠᱟᱵ ᱟᱠᱟᱫᱟ ᱟᱫᱚ ᱦᱩᱲᱩ ᱫᱚ᱾ ᱟᱫᱚ ᱪᱟᱞᱟᱣ ᱦᱚᱸ ᱵᱟᱞᱮ ᱪᱟᱞᱟᱣ ᱠᱟᱱᱟ᱾ ᱟᱫᱚ ᱡᱮᱢᱚᱱ ᱠᱚ ᱞᱟᱹᱭ ᱠᱟᱫᱟ, ᱮᱠ ᱜᱷᱩᱨᱤᱭᱟᱹ ᱛᱚ ᱮᱠ ᱜᱷᱩᱨᱤ ᱜᱮ ᱦᱮᱱᱟᱜ ᱞᱮᱭᱟ, ᱠᱩᱞᱦᱤ ᱛᱮᱞᱮ ᱪᱟᱞᱟᱜᱼᱟ, ᱡᱟᱦᱟᱸ ᱥᱮᱫ ᱞᱮ ᱪᱟᱞᱟᱜᱼᱟ, ᱠᱩᱞᱦᱤ ᱛᱮᱜᱮ ᱞᱮ ᱫᱟᱹᱲᱟ ᱟᱞᱮ ᱫᱚ᱾ ᱟᱪᱪᱷᱟ, ᱛᱤᱱᱟᱹᱜ ᱯᱚᱨᱤᱢᱟᱱ ᱦᱩᱲᱩ ᱟᱢ ᱟᱹᱣᱨᱤᱢ ᱨᱟᱠᱟᱵᱟ ᱮᱠᱷᱚᱱ ᱦᱚᱸ? ᱛᱤᱱᱟᱹᱜ ᱠᱟᱦᱚᱱ ᱦᱩᱭᱩᱜ ᱛᱟᱢᱟ, ᱛᱤᱱᱟᱹᱜ ᱯᱚᱨᱤᱢᱟᱱ, ᱛᱤᱱᱟᱹᱜ ᱵᱤᱜᱷᱟᱹ ᱨᱮᱱᱟᱜ? ᱢᱚᱴᱟᱢᱩᱴᱤ 1.5 ᱵᱤᱜᱷᱟᱹ ᱞᱮᱠᱟ᱾ 1.5 ᱵᱤᱜᱷᱟᱹ ᱦᱩᱲᱩ ᱮᱠᱷᱚᱱ ᱦᱚᱸ ᱠᱷᱮᱛ ᱨᱮ ᱢᱮᱱᱟᱜᱼᱟ᱾ ᱮᱨ ᱜᱤᱛᱤᱡ ᱠᱤᱫᱟᱹᱧ᱾ ᱛᱮᱦᱮᱧᱟᱜ ᱰᱮᱴ 6 ᱯᱷᱮᱵᱽᱨᱩᱣᱟᱨᱤ 2025, ᱵᱟᱝᱞᱟ ᱦᱩᱭᱩᱜ ᱠᱟᱱᱟ 24ᱥᱮ ᱢᱟᱜᱽ᱾ ᱛᱚ ᱛᱮᱦᱮᱧ ᱦᱚᱸ ᱦᱩᱲᱩ ᱠᱷᱮᱛ ᱨᱮ ᱜᱚᱢᱠᱮᱭᱟᱜ ᱦᱩᱲᱩ ᱥᱮᱭᱟᱜ ᱠᱟᱱ ᱛᱟᱭᱟ, ᱠᱷᱟᱹᱣᱨᱟᱹᱜ ᱠᱟᱱ ᱛᱟᱭᱟ᱾ ᱛᱚ ᱥᱟᱶᱛᱟ ᱮᱵᱷᱮᱱ ᱦᱚᱸ ᱫᱮᱠᱷᱟᱣ ᱟᱵᱚᱱᱟᱭ ᱥᱟᱱᱟᱢ ᱫᱤᱥᱚᱢ ᱦᱚᱲ ᱠᱚ᱾ ᱦᱩᱲᱩ ᱠᱷᱮᱛ ᱥᱮᱱ ᱵᱚᱱ ᱪᱟᱞᱟᱜᱼᱟ, ᱧᱮᱞ ᱥᱟᱸᱜᱮ ᱛᱟᱭᱟᱵᱚᱱ ᱚᱠᱟ ᱞᱮᱠᱟ ᱢᱮᱱᱟᱜᱼᱟ, ᱪᱮᱫ ᱞᱮᱠᱟᱱ ᱫᱩᱠ ᱯᱚᱨᱤᱥᱛᱷᱤᱛᱤ᱾ ᱱᱤᱛᱚᱜ ᱦᱚᱲ ᱫᱟᱞ ᱜᱩᱴᱭᱟᱹᱢ ᱠᱟᱛᱮᱫ ᱛᱤᱠᱤᱭᱮᱫᱟ ᱠᱚ ᱟᱨ ᱠᱚ ᱦᱩᱲᱩᱝ ᱟᱹᱜᱩᱭᱮᱫᱟ ᱱᱟᱣᱟ ᱪᱟᱣᱞᱮ ᱟᱛᱮᱫ ᱫᱟᱠᱟ ᱩᱛᱩᱭ ᱞᱟᱹᱜᱤᱫ, ᱢᱮᱱᱠᱷᱟᱱ ᱦᱩᱲᱩ ᱠᱷᱮᱛ ᱨᱮᱜᱮ ᱢᱮᱱᱟᱜᱼᱟ᱾ ᱛᱤᱱ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱱᱚᱜᱼᱚᱭ ᱡᱮ ᱟᱢ ᱦᱩᱲᱩ ᱠᱚ ᱵᱟᱠᱚ ᱨᱟᱠᱟᱵ ᱦᱚᱪᱚᱣᱟᱢ ᱠᱟᱱ, ᱦᱚᱲ ᱡᱟᱦᱟᱸ ᱛᱤᱠᱤ ᱠᱟᱛᱮᱫ ᱚᱲᱟᱜ ᱠᱚ ᱠᱷᱳᱲ ᱮᱫᱟ ᱵᱟᱸᱫᱤᱭ ᱞᱟᱹᱜᱤᱫ, ᱟᱢᱟᱜ ᱦᱩᱲᱩ ᱮᱠᱷᱚᱱᱳ ᱠᱷᱮᱛ ᱨᱮ ᱢᱮᱱᱟᱜ ᱛᱟᱢᱟ᱾ ᱢᱮᱱᱠᱷᱟᱱ ᱱᱚᱣᱟ ᱥᱚᱢᱚᱥᱥᱟ ᱤᱫᱤ ᱠᱟᱛᱮᱫ ᱡᱟᱦᱟᱸᱭ ᱜᱟᱛᱮ ᱜᱟᱶᱛᱟ ᱥᱚᱝᱜᱚᱴᱷᱚᱱ, ᱢᱟᱹᱡᱷᱤ ᱢᱟᱯᱟᱡᱷᱤ ᱠᱚ, ᱯᱟᱨᱜᱟᱱᱟ ᱠᱚ, ᱡᱟᱦᱟᱸᱭ ᱠᱚ ᱚᱱᱠᱟᱢ ᱦᱚᱦᱚᱣᱟᱫ ᱠᱚ ᱛᱟᱦᱮᱸ ᱠᱟᱱᱟ, ᱯᱩᱞᱤᱥ ᱯᱨᱚᱥᱟᱥᱚᱱ ᱠᱚ? ᱱᱚᱣᱟ ᱨᱮ ᱤᱧ ᱞᱟᱹᱭ ᱥᱟᱱᱟᱧ ᱠᱟᱱᱟ, ᱥᱩᱵᱳᱫᱷ ᱢᱩᱨᱢᱩ᱾ ᱥᱩᱵᱳᱫᱷ ᱢᱩᱨᱢᱩ ᱫᱚ ᱚᱠᱟᱨᱮᱱ ᱠᱟᱱᱟᱭ ᱟᱨ ᱪᱤᱞᱤ ᱠᱟᱱᱟᱭ ᱩᱱᱤ ᱫᱚ? ᱩᱱᱤ ᱫᱚ ᱥᱟᱛᱮ ᱱᱚᱝᱠᱟ ᱢᱤᱫᱴᱟᱝ ᱢᱟᱱᱮ ᱜᱟᱞᱢᱟᱨᱟᱣ ᱦᱩᱭ ᱠᱟᱱᱟ ᱡᱮ ᱩᱱᱤ ᱫᱚ ᱢᱤᱫᱴᱟᱝ ᱯᱟᱨᱜᱟᱱᱟ ᱠᱟᱱ ᱜᱮᱭᱟᱭ᱾ ᱱᱚᱝᱠᱟᱭ ᱞᱟᱹᱭᱮᱫ ᱠᱟᱱᱟᱭ ᱡᱮ ᱤᱧ ᱚᱱᱮᱠ ᱠᱤᱪᱷᱩ ᱡᱟᱭᱜᱟ ᱨᱤᱧ ᱠᱟᱹᱢᱤ ᱠᱟᱹᱫᱟᱹᱧ ᱥᱮ ᱚᱱᱮᱠ ᱠᱤᱪᱷᱩ ᱤᱭᱟᱹ ᱨᱤᱧ ᱠᱟᱹᱢᱤ ᱠᱟᱫᱟ, ᱚᱱᱟ ᱦᱚᱛᱮᱡ ᱛᱮ ᱩᱱᱤ ᱫᱚ ᱥᱟᱵ ᱦᱩᱭ ᱠᱟᱱᱟ᱾ ᱚᱠᱟ ᱟᱹᱛᱩ ᱨᱮᱱ ᱠᱟᱱᱟᱭ? ᱮᱠᱷᱚᱱ ᱢᱚᱴᱟᱢᱩᱴᱤ ᱟᱞᱮ ᱫᱚ ᱱᱚᱣᱟ ᱠᱟᱛᱷᱟ ᱞᱮ ᱵᱟᱲᱟᱭᱟ, ᱩᱱᱤ ᱫᱚ ᱥᱚᱱᱟᱡᱷᱩᱨᱤ ᱦᱤᱥᱟᱹᱵ ᱛᱮᱞᱤᱧ ᱵᱟᱲᱟᱭᱟ ᱤᱧ ᱫᱚ ᱚᱵᱚᱥᱥᱚ, ᱥᱩᱵᱳᱫᱷ ᱢᱩᱨᱢᱩ ᱫᱚ᱾ ᱩᱱᱤ ᱫᱚ ᱚᱠᱟ ᱪᱮᱫ ᱨᱮᱱ ᱯᱟᱨᱜᱟᱱᱟ ᱠᱟᱱᱟᱭ, ᱪᱮᱫ ᱮᱢ ᱵᱟᱲᱟᱭᱟ? ᱵᱟᱲᱟᱭ ᱫᱚ ᱩᱱᱤ ᱧᱩᱛᱩᱢ ᱛᱮᱫᱚ ᱵᱟᱹᱧ ᱵᱟᱲᱟᱭᱟ ᱪᱮᱫ ᱜᱮ, ᱠᱤᱱᱛᱩ ᱟᱞᱮ ᱟᱛᱳ ᱨᱮ ᱢᱤᱫᱴᱟᱝ ᱠᱩᱲᱤ ᱜᱤᱫᱽᱨᱟᱹ ᱢᱮᱱᱟᱭᱟ ᱚᱱᱟ ᱥᱚᱱᱟᱡᱷᱩᱨᱤ ᱨᱮ᱾ ᱟᱫᱚ ᱩᱱᱤᱭᱟᱜ ᱛᱷᱨᱩ ᱛᱮ ᱯᱷᱳᱱ ᱦᱩᱭ ᱞᱮᱱᱟ ᱡᱮ ᱱᱚᱝᱠᱟ ᱚᱥᱩᱵᱤᱫᱷᱟ ᱨᱤᱧ ᱯᱟᱲᱟᱣ ᱟᱠᱟᱱᱟ, ᱡᱮ ᱱᱚᱝᱠᱟ ᱪᱷᱩᱴᱠᱤ ᱱᱚᱝᱠᱟ ᱚᱥᱩᱵᱤᱫᱷᱟᱭ ᱠᱚᱨᱟᱣ ᱟᱠᱟᱫ ᱛᱤᱧᱟᱹ᱾ ᱡᱮᱦᱮᱛᱩ ᱛᱷᱟᱱᱟ ᱨᱮ ᱰᱟᱭᱨᱤ ᱤᱫᱤᱧ ᱛᱟᱦᱮᱱᱟᱭ ᱪᱷᱩᱴᱠᱤ, ᱛᱚᱠᱷᱚᱱ ᱩᱱᱤ ᱥᱩᱵᱳᱫᱷ ᱢᱩᱨᱢᱩᱧ ᱧᱟᱢ ᱠᱮᱫᱮᱭᱟ᱾ ᱟᱫᱚᱧ ᱢᱮᱛᱟᱭ ᱠᱟᱱᱟ, ᱱᱩᱭ ᱢᱤᱫᱴᱟᱝ ᱯᱟᱨᱜᱟᱱᱟ ᱠᱟᱱᱟᱭ, ᱛᱚᱵᱮ ᱱᱩᱭ ᱦᱚᱛᱮᱡ ᱛᱮ ᱱᱚᱣᱟ ᱠᱟᱹᱢᱤ ᱨᱮ ᱡᱩᱫᱤᱢ ᱟᱬᱜᱚᱜᱼᱟ, ᱛᱚᱵᱮ ᱠᱷᱟᱱ ᱱᱩᱭ ᱫᱚ ᱱᱚᱣᱟ ᱠᱚᱭ ᱥᱚᱯᱷᱚᱞ ᱫᱟᱲᱮᱭᱟᱛᱟᱢᱟ ᱠᱤᱪᱷᱩᱴᱟ᱾ ᱟᱫᱚ ᱛᱚᱵᱮ ᱩᱱᱤ ᱥᱚᱵᱚᱱ ᱫᱚ ᱛᱚᱠᱷᱚᱱᱤᱧ ᱥᱟᱵ ᱠᱮᱫᱮᱭᱟ᱾ ᱩᱱᱤ ᱫᱚ ᱯᱟᱨᱜᱟᱱᱟ ᱦᱤᱥᱟᱹᱵ ᱛᱮᱜᱮᱧ ᱵᱟᱰᱟᱭᱟ, ᱡᱟᱦᱟᱸ ᱠᱚ ᱞᱟᱹᱭ ᱠᱟᱫᱤᱧᱟ ᱚᱵᱚᱥᱥᱚ᱾ ᱢᱟᱱᱮ ᱩᱱᱟᱹᱜ ᱜᱟᱱ ᱫᱚ ᱵᱷᱟᱜᱮ ᱞᱮᱠᱟ ᱫᱚ ᱵᱟᱢ ᱵᱟᱲᱟᱭᱟ, ᱢᱚᱴᱟᱢᱩᱴᱤ ᱟᱢ ᱢᱤᱫᱴᱮᱱ ᱵᱟᱧᱪᱟᱜ ᱞᱟᱹᱜᱤᱫ ᱪᱮᱥᱴᱟ ᱟᱠᱟᱫᱟᱢ, ᱩᱱᱤᱢ ᱧᱟᱢ ᱟᱠᱟᱫᱮᱭᱟ᱾ ᱧᱟᱢ ᱟᱠᱟᱫᱮᱭᱟ᱾ ᱟᱪᱪᱷᱟ, ᱴᱷᱤᱠ ᱜᱮᱭᱟ᱾ ᱛᱟᱨᱯᱚᱨᱮ ᱟᱵᱮᱱ ᱩᱱᱤ ᱥᱟᱞᱟᱜ ᱧᱟᱢ ᱠᱟᱛᱮ ᱪᱮᱫ ᱠᱚᱵᱮᱱ ᱠᱟᱹᱢᱤ ᱟᱠᱟᱫᱟ? ᱪᱤᱠᱟᱹᱛᱮ ᱢᱤᱛᱟᱹᱧ ᱠᱟᱱᱟ, ᱛᱚᱵᱮ ᱱᱚᱣᱟ ᱠᱚ ᱱᱚᱰᱮ ᱛᱷᱟᱱᱟ ᱨᱮ ᱢᱤᱫᱴᱟᱝ ᱫᱚᱨᱠᱷᱟᱥᱛᱚ ᱮᱢ ᱢᱮ, ᱛᱟᱨᱯᱚᱨᱮ ᱱᱚᱰᱮ ᱮᱢ ᱠᱟᱛᱮ ᱱᱚᱣᱟ ᱠᱚ ᱠᱤᱪᱷᱩᱧ, ᱡᱟᱛᱮ ᱥᱚᱢᱚᱥᱥᱟ ᱵᱟᱝ ᱦᱩᱭᱩᱜ ᱛᱟᱢ, ᱛᱟᱛᱮ ᱱᱚᱣᱟ ᱠᱚ ᱠᱟᱹᱢᱤ ᱢᱮ, ᱱᱚᱣᱟ ᱠᱚ ᱡᱚᱢᱟᱭ ᱢᱮ, ᱫᱚᱨᱠᱷᱟᱥᱛᱚ ᱚᱞᱟᱹᱧ ᱥᱮ ᱟᱢ ᱦᱚᱸ ᱚᱞ ᱢᱮ, ᱴᱷᱤᱠ ᱜᱮᱭᱟ᱾ ᱛᱚ ᱚᱱᱟ ᱠᱚ ᱡᱚᱢᱟ ᱦᱩᱭ ᱠᱟᱱᱟ, ᱠᱤᱱᱛᱩ ᱮᱠᱷᱚᱱ ᱯᱚᱨᱡᱚᱱᱛᱚ ᱯᱚᱭᱥᱟᱭ ᱦᱟᱛᱟᱣ ᱠᱟᱫᱟᱭ, ᱚᱱᱟ ᱞᱟᱹᱭᱛᱮ ᱤᱧ ᱦᱚᱸ ᱵᱤᱥᱥᱟᱹᱥ ᱟᱠᱟᱭ ᱠᱟᱹᱱᱟᱹᱧ ᱡᱮ ᱵᱟᱝ᱾ ᱜᱚᱢᱠᱮ, ᱠᱟᱛᱷᱟ ᱦᱩᱭᱩᱜ ᱠᱟᱱᱟ, ᱱᱚᱜᱼᱚᱭ ᱡᱟᱦᱟᱸᱢ ᱢᱮᱱᱫᱟ ᱫᱚᱨᱠᱷᱟᱥᱛᱚ ᱠᱚ, ᱟᱫᱚ ᱫᱚᱨᱠᱷᱟᱥᱛᱚ ᱫᱚ ᱟᱢ ᱴᱷᱮᱡ ᱢᱮᱱᱟᱜᱼᱟ? ᱫᱚᱨᱠᱷᱟᱥᱛᱚ ᱠᱚ ᱡᱟᱦᱟᱸ ᱵᱮᱱ ᱚᱞ ᱞᱮᱫᱟ? ᱦᱮᱸ, ᱢᱮᱱᱟᱜᱼᱟ᱾ ᱩᱠᱩᱨ ᱩᱫᱩᱜ ᱛᱟᱢ ᱥᱮ, ᱪᱮᱫ ᱫᱚᱨᱠᱷᱟᱥᱛᱚ ᱠᱚ ᱢᱮᱱᱟᱜᱼᱟ? ᱚᱱᱟ ᱢᱤᱫᱴᱟᱝ ᱯᱨᱚᱛᱷᱚᱢ ᱫᱚᱨᱠᱷᱟᱥᱛᱚ ᱢᱮᱱᱟᱜ ᱛᱤᱧᱟᱹ, ᱱᱚᱜᱼᱚ ᱱᱚᱣᱟ ᱦᱩᱭᱩᱜ ᱠᱟᱱᱟ 30/10/24 ᱨᱮ ᱢᱤᱫᱴᱟᱝ ᱫᱚᱨᱠᱷᱟᱥᱛᱚ ᱯᱨᱚᱛᱷᱚᱢ᱾ ᱱᱚᱣᱟ ᱢᱤᱫᱴᱮᱱ ᱮᱯᱞᱤᱠᱮᱥᱚᱱ ᱵᱚᱱ ᱧᱮᱞᱮᱫᱼᱟ, ᱫᱚᱨᱠᱷᱟᱥᱛᱚ, ᱡᱟᱦᱟᱸ ᱫᱚ 30/10/2024᱾ ᱱᱚᱰᱮ ᱚᱞ ᱢᱮᱱᱟᱜᱼᱟ, "To the OC, Kashipur Police Station"᱾ ᱱᱚᱰᱮ ᱦᱚᱸ ᱟᱵᱮᱫᱚᱱ ᱟᱠᱟᱫᱟᱭ ᱨᱩᱯᱪᱟᱸᱫᱽ ᱢᱩᱨᱢᱩ, ᱱᱩᱭ ᱜᱮ ᱟᱵᱮᱫᱚᱱ ᱟᱠᱟᱫᱟ, ᱟᱨ ᱚᱞ ᱦᱩᱭ ᱠᱟᱱᱟ, "To the OC, Kashipur Police Station"᱾ ᱱᱚᱣᱟ ᱫᱚᱨᱠᱷᱟᱥᱛᱚ ᱫᱚ ᱚᱠᱚᱭᱮ ᱚᱞ ᱟᱠᱟᱫᱟ, ᱟᱢ ᱥᱮ ᱥᱩᱵᱳᱫᱷ ᱢᱩᱨᱢᱩ ᱜᱮ ᱚᱞ ᱜᱚᱲᱚ ᱟᱠᱟᱫ ᱢᱮᱭᱟ? ᱱᱚᱣᱟ ᱫᱚ ᱥᱩᱵᱳᱫᱷ ᱢᱩᱨᱢᱩ ᱜᱮ ᱚᱞ ᱜᱚᱲᱚ ᱟᱠᱟᱫᱤᱧᱟᱭ᱾ ᱟᱫᱚ ᱟᱭᱟᱜ ᱦᱟᱛ ᱞᱮᱠᱟ᱾ ᱢᱟᱱᱮ ᱟᱭᱟᱜ ᱦᱟᱛ ᱞᱮᱠᱷᱟ ᱠᱟᱱ ᱜᱮᱭᱟ? ᱟᱭᱟᱜ ᱦᱟᱛ ᱞᱮᱠᱟ ᱠᱟᱱ ᱜᱮᱭᱟ, ᱟᱡ ᱛᱮᱜᱮ ᱱᱚᱣᱟ ᱫᱚ, ᱟᱫᱚ ᱤᱧ ᱫᱚ ᱵᱟᱹᱧ ᱚᱞ ᱞᱮᱫᱟ, ᱟᱭᱟᱜ ᱦᱟᱛ ᱞᱮᱠᱟ ᱛᱮᱜᱮ ᱱᱚᱣᱟ ᱫᱚ ᱡᱚᱢᱟ ᱫᱚ ᱦᱩᱭ ᱠᱟᱱᱟ᱾ ᱯᱩᱞᱤᱥ ᱨᱮ ᱢᱤᱫ ᱠᱚᱯᱤᱧ ᱫᱚᱦᱚ ᱟᱠᱟᱫᱟ ᱟᱨ ᱤᱧᱟᱹᱜ ᱦᱟᱛ ᱨᱮ ᱢᱤᱫ ᱠᱚᱯᱤ ᱱᱚᱣᱟ ᱡᱮᱨᱚᱠᱥ ᱠᱟᱛᱮᱧ ᱟᱹᱜᱩ ᱟᱠᱟᱫᱟ᱾ ᱟᱪᱪᱷᱟ, ᱟᱫᱚ ᱯᱩᱞᱤᱥ ᱴᱷᱮᱡ ᱡᱟᱦᱟᱸ ᱟᱢ ᱱᱚᱣᱟᱢ ᱡᱚᱢᱟ ᱟᱠᱟᱫᱟ ᱢᱤᱫ ᱠᱚᱯᱤ ᱫᱚ, ᱦᱟᱝ? ᱚᱨᱤᱡᱤᱱᱟᱞ ᱠᱚᱯᱤ ᱫᱚ? ᱦᱮᱸ᱾ ᱱᱚᱣᱟ ᱫᱚ ᱡᱮᱨᱚᱠᱥ ᱠᱚᱯᱤ ᱠᱟᱱᱟ? ᱦᱮᱸ, ᱡᱮᱨᱚᱠᱥ ᱠᱚᱯᱤ ᱠᱟᱱᱟ, ᱦᱮᱸ᱾ ᱡᱮᱨᱚᱠᱥ ᱠᱚᱯᱤ ᱠᱟᱱᱟ, ᱚᱨᱤᱡᱤᱱᱟᱞ ᱠᱚᱯᱤ ᱫᱚᱢ ᱡᱚᱢᱟ ᱟᱠᱟᱫᱟ? ᱡᱚᱢᱟ ᱟᱠᱟᱫᱟᱹᱧ, ᱦᱮᱸ᱾ ᱟᱫᱚ ᱪᱮᱫ ᱞᱟᱹᱭᱛᱮ ᱫᱚᱨᱠᱷᱟᱥᱛᱚ ᱨᱮ ᱢᱮᱱᱟᱜᱼᱟ, ᱟᱢ ᱵᱟᱲᱟᱭᱟ ᱱᱚᱣᱟ ᱨᱮ ᱪᱮᱫ ᱚᱞ ᱢᱮᱱᱟᱜᱼᱟ? ᱱᱚᱣᱟ ᱨᱮ ᱚᱞ ᱢᱮᱱᱟᱜᱼᱟ ᱡᱮ ᱡᱷᱟᱢᱮᱞᱟ ᱫᱚ ᱱᱚᱣᱟ ᱠᱟᱱᱟ ᱡᱮ ᱵᱟᱱᱟᱨ ᱵᱟᱹᱦᱩᱧ ᱫᱚᱦᱚ ᱠᱤᱱᱟ ᱢᱮᱱᱛᱮ, ᱡᱟᱛᱮ ᱤᱧᱟᱹᱜ ᱵᱟᱱᱟᱨ ᱵᱟᱹᱦᱩᱧ ᱫᱚᱦᱚ ᱫᱟᱲᱮ ᱠᱤᱱᱟ, ᱡᱟᱛᱮ ᱵᱟᱱᱟ ᱦᱚᱲᱟᱜ ᱜᱮ ᱡᱮᱢᱚᱱ ᱤᱧ ᱴᱷᱮᱱ ᱟᱹᱭᱫᱟᱹᱨ ᱠᱤᱱ ᱧᱟᱢ ᱢᱟ ᱟᱨ ᱵᱟᱱᱟᱨ ᱜᱤᱧ ᱫᱚᱦᱚ ᱠᱤᱱᱟ, ᱱᱚᱣᱟ ᱞᱟᱹᱭᱛᱮ ᱡᱟᱛᱮ ᱪᱷᱩᱴᱠᱤ ᱡᱮᱢᱚᱱ ᱡᱟᱛᱮ ᱵᱟᱭ ᱡᱷᱟᱢᱮᱞᱟ ᱫᱟᱲᱮᱭᱟᱜᱼᱟ, ᱱᱚᱣᱟ ᱠᱷᱟᱹᱛᱤᱨ ᱛᱮ ᱱᱚᱣᱟᱧ ᱫᱚᱦᱚ ᱟᱠᱟᱫᱟ᱾ ᱟᱫᱚ ᱱᱚᱰᱮ ᱱᱚᱝᱠᱟᱧ ᱞᱟᱹᱭ ᱦᱚᱪᱚᱭᱮᱫᱟ ᱡᱟᱛᱮ ᱦᱩᱲᱩ ᱦᱚᱸ ᱵᱟᱝ ᱠᱚ ᱨᱟᱠᱟᱵ ᱦᱚᱪᱚ ᱠᱟᱫᱤᱧᱟ 16 ᱟᱱᱟ ᱦᱚᱲ᱾ ᱱᱚᱰᱮ ᱡᱟᱦᱟᱸ ᱚᱞ ᱢᱮᱱᱟᱜᱼᱟ, "To the OC, Kashipur Police Station, Respected Sir, আমার বিনীত নিবেদন এই যে আমি রূপচাঁদ মুর্মু, পিতা কৃষ্ণপদ মুর্মু, গ্রাম আসনবুনি, পোস্ট রাজড়া, থানা কাশীপুর, জেলা পুরুলিয়া। গত ইংরেজি 14/8/2024, বাংলা 29শে শ্রাবণ 1431, আমার প্রথম বিবাহ স্ত্রীকে নিয়ে", ᱡᱟᱦᱟᱸᱭ ᱫᱚ ᱦᱩᱭᱩᱜ ᱠᱟᱱᱟ ᱨᱚᱢᱚᱛᱟ ᱥᱚᱨᱮᱱ ᱢᱩᱨᱢᱩ, ᱡᱟᱦᱟᱸᱭ ᱫᱚ ᱟᱭᱟᱜ ᱴᱟᱭᱴᱮᱞ ᱱᱤᱛᱚᱜ, "এক ঝামেলা হয়। রমতা সরেনকে আমি 2004 সালে বিবাহ করেছিলাম। আমাদের মধ্যে ঝুট ঝামেলা হওয়ার পর পালিয়ে যায় রমতা আমার বাড়ি ছেড়ে। দুটি বাচ্চা রয়েছে, তাই আমি দ্বিতীয় বিবাহ করেছি। গ্রামের ষোলো আনা প্রথম বিবাহ স্ত্রী রমতা না রাখার সিদ্ধান্ত দেয়, কিন্তু আমি দুই বিবাহিত স্ত্রীকে সুখে সুরক্ষা করতে চাই। দুটি স্ত্রীকে নিয়ে সংসার করতে পারবো না, এই ক্ষমা ষোলো আনা আদেশ দেয়। আমি অস্বীকার করায় আমাকে ᱮᱠᱟᱜᱷᱩᱨᱟ ᱠᱚᱨᱮ ᱫᱮᱭ᱾ ᱢᱟᱱᱮ ᱱᱩᱭ ᱜᱚᱢᱠᱮ ᱫᱚᱭ ᱠᱷᱚᱡᱚᱜ ᱠᱟᱱᱟ ᱵᱟᱨᱭᱟ ᱵᱟᱹᱦᱩ ᱜᱮ ᱫᱚᱦᱚ ᱠᱤᱱᱟᱹ, ᱢᱮᱱᱠᱷᱟᱱ ᱥᱳᱞᱳ ᱟᱱᱟ ᱫᱚᱠᱚ ᱠᱷᱚᱡᱚᱜ ᱠᱟᱱᱟ ᱢᱤᱫᱴᱮᱡ ᱜᱮ ᱫᱚᱦᱚᱭᱮᱢ᱾ ᱚᱱᱟᱜᱮ ᱱᱚᱰᱮᱭ ᱞᱟᱹᱭ ᱠᱟᱜᱼᱟ, ᱢᱤᱫᱴᱮᱡ ᱜᱮ ᱡᱩᱫᱤ ᱫᱚᱦᱚᱭᱮᱭᱟ, ᱚᱱᱟ ᱦᱚᱸ ᱪᱷᱩᱴᱠᱤ, ᱛᱟᱦᱚᱞᱮ ᱠᱷᱟᱡ ᱫᱚ ᱴᱷᱤᱠ ᱜᱮ, ᱟᱨ ᱡᱩᱫᱤ ᱵᱟᱱᱟᱨ ᱨᱮ ᱫᱚᱦᱚ ᱠᱤᱱᱟᱹ, ᱛᱟᱦᱚᱞᱮ ᱠᱷᱟᱡ ᱫᱚᱠᱚ ᱥᱚᱢᱚᱥᱥᱟᱭᱮᱭᱟ᱾ ᱚᱱᱟ ᱠᱷᱟᱹᱛᱤᱨ ᱜᱮ ᱱᱚᱜᱼᱚᱭ ᱮᱯᱞᱤᱠᱮᱥᱚᱱ ᱚᱱᱟ ᱛᱮᱠᱚ ᱮᱠᱟᱜᱷᱩᱨᱤᱭᱟᱹᱣ ᱠᱟᱫᱮᱭᱟ᱾ ᱟᱨ ᱱᱚᱰᱮ ᱚᱞ ᱢᱮᱱᱟᱜᱼᱟ, ᱱᱤᱡᱚ ᱡᱟᱭᱜᱟ, ᱢᱟᱱᱮ ᱟᱭᱟᱜ ᱡᱟᱭᱜᱟ, ᱱᱤᱡᱚ ᱡᱟᱭᱜᱟ ᱪᱚᱞᱟᱯᱷᱮᱨᱟ ᱚᱱᱱᱚᱫᱮᱨ ᱡᱟᱭᱜᱟᱭ ᱪᱚᱞᱟᱯᱷᱮᱨᱟ ᱵᱚᱱᱫᱷᱚ ᱠᱚᱨᱮ ᱫᱮᱭ᱾ ᱜᱨᱟᱢᱮᱨ ᱚᱱᱱᱟᱱᱱᱚদের ᱡᱚᱢᱤ ᱡᱟᱭᱜᱟᱭ ᱪᱚᱞᱟᱯᱷᱮᱨᱟ ᱠᱚᱨᱞᱮ ᱟᱢᱟᱠᱮᱣ ᱟᱢᱟᱨ ᱵᱨᱤᱫᱫᱷᱚ ᱢᱟ ᱵᱟᱵᱟ ᱳ ᱯᱚᱨᱤᱵᱟᱨᱠᱮ ᱢᱟᱨᱫᱷᱚᱨ ᱠᱚᱨᱵᱮ᱾ অগ্রহায়ণ মাস থেকে ধান পেকেছে, ফসল কেটে বাড়ি আনতে হবে, তাই আমি খুব অসহায় ও নিরুপায়। অতএব মহাশয়, ফসল কাটতে গিয়ে আমার উপর হামলা হলে ও প্রয়োজনীয় আশপাশে ঘুরে ফেরার ক্ষেত্রে আক্রমণ হলে প্রশাসনিক সাহায্য পাওয়ার জন্য অনুরোধ জানাই। ᱢᱟᱱᱮ ᱵᱟᱱᱟᱨ ᱵᱟᱹᱦᱩ ᱡᱟᱛᱮᱭ ᱫᱚᱦᱚ ᱫᱟᱲᱮᱭᱟᱠᱤᱱ ᱢᱟ, ᱟᱨ ᱦᱩᱲᱩ ᱠᱷᱮᱛ ᱨᱮᱱᱟᱜ ᱡᱟᱦᱟᱸ ᱥᱚᱢᱚᱥᱥᱟ ᱠᱟᱱ ᱛᱟᱭᱟ, ᱱᱚᱣᱟ ᱦᱚᱸ ᱥᱚᱢᱟᱫᱷᱟᱱᱚᱜ ᱛᱟᱭ ᱢᱟ, ᱟᱹᱜᱩ ᱫᱟᱲᱮᱭᱟᱜ ᱢᱟ, ᱚᱱᱟ ᱞᱟᱹᱜᱤᱫ ᱯᱨᱚᱥᱟᱥᱚᱱᱤᱠ ᱜᱚᱲᱚ ᱥᱚᱯᱚᱦᱚᱫ᱾ ᱟᱪᱪᱷᱟ, ᱟᱫᱚ ᱱᱚᱣᱟ ᱟᱢ ᱯᱩᱞᱤᱥᱮᱢ ᱮᱢ ᱟᱠᱟᱫ ᱠᱚᱣᱟ? ᱦᱮᱸ, ᱱᱚᱣᱟ ᱯᱩᱞᱤᱥ ᱢᱤᱫ ᱠᱚᱯᱤᱧ ᱮᱢ ᱟᱠᱟᱫ ᱠᱚᱣᱟ, ᱢᱤᱫ ᱠᱚᱯᱤ ᱡᱮᱨᱚᱠᱥ ᱤᱧ ᱟᱹᱜᱩ ᱟᱠᱟᱫᱟ᱾ ᱟᱨ ᱡᱟᱦᱟᱸ ᱠᱚᱯᱤᱢ ᱮᱢ ᱟᱠᱟᱫ ᱠᱚᱣᱟ ᱯᱩᱞᱤᱥ, ᱦᱮᱸ᱾ ᱟᱫᱚ ᱯᱩᱞᱤᱥ ᱠᱤ ᱚᱱᱟ ᱠᱚᱯᱤ ᱮᱢ ᱠᱟᱛᱮ ᱚᱲᱟᱜ ᱠᱚ ᱦᱮᱡ ᱞᱮᱱᱟ ᱥᱮ ᱵᱟᱠᱚ ᱦᱮᱡ ᱟᱠᱟᱱᱟ? ᱯᱩᱞᱤᱥ ᱯᱨᱚᱥᱟᱥᱚᱱ ᱫᱚ ᱵᱟᱝ ᱠᱚ ᱦᱮᱡ ᱟᱠᱟᱱᱟ, ᱡᱮᱦᱮᱛᱩ ᱥᱩᱵᱳᱫᱷ ᱢᱩᱨᱢᱩ ᱛᱟᱠᱚ ᱢᱤᱫ ᱫᱤᱱ ᱠᱚ ᱦᱮᱡ ᱞᱮᱱᱟ, ᱡᱟᱦᱟᱸ ᱢᱤᱫᱴᱟᱝ ᱥᱚᱝᱜᱚᱴᱷᱚᱱ ᱠᱚ ᱫᱚᱦᱚ ᱞᱮᱫᱟ ᱟᱞᱮ ᱯᱚᱞᱥᱚᱲᱟ ᱢᱟᱴᱷ ᱨᱮ, ᱚᱱᱟ ᱟᱞᱮ ᱯᱚᱞᱥᱚᱲᱟ ᱨᱮ, ᱚᱸᱰᱮ ᱢᱤᱫᱴᱟᱝ ᱥᱚᱵᱷᱟᱯᱚᱛᱤ ᱠᱚ ᱫᱚᱦᱚ ᱠᱮᱫᱮᱭᱟ, ᱢᱤᱫᱴᱟᱝ ᱯᱨᱮᱥᱤᱰᱮᱱᱴ ᱠᱚ ᱫᱚᱦᱚ ᱠᱮᱫᱮᱭᱟ, ᱢᱤᱫᱴᱟᱝ ᱜᱟᱞᱢᱟᱨᱟᱣ ᱞᱟᱹᱜᱤᱫ ᱛᱮᱠᱚ ᱦᱮᱡ ᱞᱮᱱᱟ ᱟᱨ ᱢᱟᱹᱡᱷᱤ ᱴᱷᱮᱱ ᱠᱚ ᱦᱮᱡ ᱞᱮᱱᱟ᱾ ᱦᱮᱡ ᱠᱟᱛᱮ ᱤᱧ ᱠᱚ ᱞᱟᱹᱭ ᱦᱚᱴᱚ ᱟᱹᱫᱤᱧᱟ ᱡᱮ, "ᱜᱚᱢᱠᱮ, ᱛᱚᱵᱮ ᱮᱠᱷᱚᱱ ᱩᱱᱤ ᱢᱟᱹᱡᱷᱤ ᱦᱚᱲ ᱵᱟᱭ ᱞᱟᱹᱭ ᱫᱟᱲᱮᱭᱟᱜ ᱠᱟᱱᱟ ᱪᱮᱫ ᱜᱮ, ᱛᱚᱵᱮ ᱟᱯᱮ ᱠᱷᱚᱵᱚᱨ ᱞᱮ ᱮᱢᱟ ᱵᱮᱱᱟ, ᱱᱚᱝᱠᱟ ᱜᱮ ᱛᱟᱦᱮᱸ ᱦᱟᱛᱟᱲᱚᱜ ᱵᱮᱱ, ᱟᱯᱮ ᱱᱤᱭᱚᱢ ᱫᱚ ᱟᱞᱚᱵᱮᱱ ᱵᱷᱚᱝᱜᱚᱭ ᱛᱟᱵᱮᱱᱟ᱾" ᱛᱟᱨᱯᱚᱨᱮ ᱮᱠᱷᱚᱱ ᱠᱷᱚᱵᱚᱨᱤᱧ ᱦᱟᱛᱟᱣ ᱮᱫᱟ, ᱱᱤᱛᱚᱜ ᱠᱷᱚᱵᱚᱨ ᱵᱟᱝ ᱠᱚ ᱮᱢᱟᱹᱧ ᱠᱟᱱᱟ, ᱪᱮᱫ ᱜᱮ ᱵᱟᱹᱧ ᱧᱟᱢ ᱮᱫᱟ᱾ ᱚᱱᱮᱠ ᱫᱤᱱ ᱦᱩᱭᱩᱜ ᱠᱟᱱ ᱛᱤᱧᱟᱹ ᱱᱤᱛᱚᱜ ᱴᱟᱭᱤᱢ᱾ ᱟᱪᱪᱷᱟ, ᱟᱫᱚ ᱦᱚᱸᱜᱼᱚ ᱱᱟ ᱢᱟ ᱡᱮᱨᱚᱠᱥ ᱠᱚᱯᱤ ᱠᱟᱱ ᱛᱟᱢᱟ, ᱱᱚᱣᱟ ᱫᱚ ᱡᱮᱨᱚᱠᱥ ᱠᱚᱯᱤ ᱠᱟᱱ ᱛᱟᱭᱟ, ᱡᱟᱦᱟᱸ ᱚᱨᱤᱡᱤᱱᱟᱞ ᱠᱚᱯᱤ ᱡᱟᱦᱟᱸ ᱯᱩᱞᱤᱥᱮᱢ ᱮᱢᱟᱫ ᱠᱚᱣᱟ᱾ ᱟᱫᱚ ᱚᱱᱟ ᱠᱚᱯᱤ ᱨᱮᱱᱟᱜ ᱟᱢ ᱠᱤ ᱨᱤᱥᱤᱵᱷ ᱠᱚ ᱮᱢ ᱟᱠᱟᱫ ᱢᱮᱭᱟ ᱛᱷᱟᱱᱟ ᱠᱷᱚᱡ, ᱨᱤᱥᱤᱵᱷ ᱠᱚᱯᱤ? ᱵᱟ, ᱨᱤᱥᱤᱵᱷ ᱠᱚᱯᱤ ᱵᱟᱝ ᱠᱚ ᱮᱢ ᱠᱟᱫᱤᱧᱟ᱾ ᱟᱹᱰᱤ ᱢᱟᱨᱟᱝ ᱠᱟᱛᱷᱟ ᱫᱤᱥᱚᱢ ᱦᱚᱲ, ᱥᱩᱵᱳᱫᱷ ᱢᱩᱨᱢᱩ, ᱡᱟᱦᱟᱸᱭ ᱟᱡ ᱮ ᱩᱨᱩᱢᱮᱭᱟ, ᱥᱚᱱᱟᱡᱩᱲᱤ ᱨᱮᱱ ᱠᱟᱱᱟᱭ᱾ ᱫᱤᱥᱚᱢ ᱦᱚᱲ, ᱟᱵᱚ ᱵᱚᱱ ᱛᱚᱞᱟᱥᱟ ᱩᱱᱤ ᱥᱩᱵᱳᱫᱷ ᱢᱩᱨᱢᱩ ᱫᱚ ᱚᱠᱚᱭ ᱠᱟᱱᱟ᱾ ᱩᱱᱤ ᱢᱤᱫᱴᱮᱱ ᱡᱚᱛᱷᱮᱥᱴᱚ ᱱᱚᱣᱟ ᱤᱫᱤ ᱠᱟᱛᱮᱫ ᱮ ᱠᱟᱹᱢᱤ ᱟᱠᱟᱫᱼᱟ, ᱵᱟᱲᱟᱭᱟᱭ᱾ ᱚᱞ ᱦᱚᱸ ᱟᱭᱟᱜ ᱛᱤ ᱛᱮ ᱚᱞ ᱟᱠᱟᱫ ᱛᱚ? ᱟᱭᱟᱜ ᱛᱮᱜᱮ ᱚᱞ ᱦᱮᱱᱟᱜ ᱱᱤᱭᱟᱹ ᱫᱚ᱾ ᱱᱚᱣᱟ ᱟᱭᱟᱜ ᱛᱤ ᱛᱮᱜᱮ ᱮᱯᱞᱤᱠᱮᱥᱚᱱ ᱚᱞ, ᱠᱤᱱᱛᱩ ᱱᱚᱣᱟ ᱫᱚ ᱡᱮᱨᱚᱠᱥ ᱠᱚᱯᱤ ᱠᱟᱱᱟ, ᱡᱟᱦᱟᱸ ᱠᱤᱱ ᱚᱞ ᱞᱮᱫᱼᱟ ᱡᱟᱦᱟᱸ ᱯᱮᱡᱽ ᱨᱮ, ᱚᱨᱤᱡᱤᱱᱟᱞ ᱠᱚᱯᱤ ᱫᱚ ᱛᱷᱟᱱᱟ ᱨᱮ ᱡᱚᱢᱟ ᱞᱮᱫᱼᱟᱭ᱾ ᱟᱢᱮᱢ ᱡᱚᱢᱟ ᱞᱮᱫᱼᱟ ᱛᱚ? ᱤᱧ ᱜᱤᱧ ᱡᱚᱢᱟ ᱟᱠᱟᱫᱟ᱾ ᱦᱮᱸ, ᱟᱭ ᱦᱚᱸ ᱛᱟᱦᱮᱸ ᱠᱟᱱᱟ, ᱤᱧ ᱦᱚᱸᱧ ᱡᱚᱢᱟ ᱟᱠᱟᱫᱟ᱾ ᱠᱤᱱᱛᱩ ᱨᱤᱥᱤᱵᱷ ᱠᱚ ᱵᱟᱠᱚ ᱮᱢ ᱟᱠᱟᱫ ᱢᱮᱭᱟ? ᱵᱟᱝ, ᱨᱤᱥᱤᱵᱷ ᱠᱤᱪᱷᱩ ᱠᱚᱯᱤ ᱵᱟᱝ ᱠᱚ ᱮᱢ ᱟᱠᱟᱫᱤᱧᱟ᱾ ᱡᱟᱦᱟᱸᱧ ᱡᱚᱢᱟ ᱟᱠᱟᱫᱟ, ᱨᱤᱥᱤᱵᱷ ᱵᱟᱹᱧ ᱧᱟᱢ ᱟᱠᱟᱫᱟ ᱪᱮᱫ ᱜᱮ᱾ ᱱᱤᱛ ᱡᱩᱫᱤ ᱱᱩᱭ ᱜᱚᱝᱠᱮ ᱵᱚᱱ ᱠᱩᱞᱤᱭᱮᱭᱟ ᱡᱮ ᱯᱩᱞᱤᱥᱮᱢ ᱮᱢ ᱟᱠᱟᱫ ᱠᱚᱣᱟ ᱢᱮᱱᱛᱮ ᱟᱢᱟᱜ ᱠᱳᱱᱳ ᱯᱨᱚᱢᱟᱱ ᱢᱮᱱᱟᱜᱼᱟ? ᱯᱨᱚᱢᱟᱱ ᱵᱚᱞᱮ ᱦᱮᱱᱟᱜ ᱛᱤᱧ ᱜᱮᱭᱟ᱾ ᱱᱚᱜᱼᱚᱭ ᱡᱮᱢᱚᱱ ᱱᱚᱣᱟ ᱫᱚ ᱠᱳᱱᱳ ᱥᱚᱠᱠᱷᱚᱨ ᱫᱚ ᱵᱟᱹᱱᱩᱜ ᱛᱚ, ᱱᱚᱣᱟᱴᱟᱜ ᱠᱚᱯᱤ ᱢᱤᱫᱴᱮᱱ ᱮᱢ ᱟᱠᱟᱫ ᱠᱚᱣᱟ ᱱᱚᱜᱼᱚᱭ᱾ ᱟᱨᱮ, ᱮᱢ ᱫᱚᱢ ᱮᱢ ᱟᱠᱟᱫ ᱠᱚᱣᱟ, ᱯᱩᱞᱤᱥ ᱠᱚ ᱦᱟᱛᱟᱣ ᱟᱠᱟᱫᱟ ᱢᱮᱱᱛᱮ ᱠᱳᱱᱳ ᱠᱚᱯᱤ ᱢᱮᱱᱟᱜᱼᱟ ᱚᱸᱰᱮ ᱡᱟᱦᱟᱸ ᱚᱨᱤᱡᱤᱱᱟᱞᱮᱢ ᱡᱚᱢᱟ ᱠᱮᱫ? ᱦᱮᱸ, ᱡᱚᱢᱟ ᱠᱟᱛᱮᱫ ᱠᱚ ᱟᱠᱚ ᱠᱚ ᱮᱢ ᱟᱠᱟᱫ ᱢᱮᱭᱟ ᱯᱩᱞᱤᱥ? ᱯᱩᱞᱤᱥ ᱠᱚ ᱦᱟᱛᱟᱣ ᱠᱟᱫᱟ, ᱯᱩᱞᱤᱥ ᱯᱨᱚᱥᱟᱥᱚᱱ ᱩᱱᱠᱩ ᱠᱚ ᱦᱟᱛᱟᱣ ᱠᱟᱫᱟ᱾ ᱦᱟᱛᱟᱣ ᱠᱟᱫᱟ ᱠᱚ, ᱠᱤᱱᱛᱩ ᱟᱢ ᱟᱨᱚ ᱠᱚ ᱮᱢ ᱟᱠᱟᱫ ᱢᱮᱭᱟ ᱨᱤᱥᱤᱵᱷ ᱛᱮ ᱡᱮ ᱦᱚᱸᱜᱼᱚᱭ ᱞᱮ ᱦᱟᱛᱟᱣ ᱠᱮᱫᱟ ᱢᱮᱱᱛᱮ? ᱵᱟᱝ, ᱵᱟᱝ, ᱨᱤᱥᱤᱵᱷ ᱠᱚᱯᱤ ᱵᱟᱝ ᱠᱚ ᱮᱢ ᱠᱟᱫᱤᱧᱟ᱾ ᱫᱤᱥᱚᱢ ᱦᱚᱲ ᱟᱸᱡᱚᱢ ᱥᱟᱸᱜᱮ ᱢᱟᱵᱚᱱ, ᱥᱩᱵᱳᱫᱷ ᱢᱩᱨᱢᱩ ᱜᱚᱢᱠᱮ ᱥᱟᱶᱛᱮᱭ ᱪᱟᱞᱟᱣ ᱞᱮᱱᱟ, ᱮᱯᱞᱤᱠᱮᱥᱚᱱᱮ ᱡᱚᱢᱟ ᱟᱠᱟᱫᱟ, ᱢᱮᱱᱠᱷᱟᱱ ᱨᱤᱥᱤᱵᱷ ᱠᱚᱯᱤ ᱵᱟᱠᱚ ᱮᱢ ᱠᱟᱣᱫᱮᱭᱟ᱾ ᱟᱫᱚ ᱨᱤᱥᱤᱵᱷ ᱠᱚᱯᱤ ᱵᱟᱭ ᱧᱟᱢ ᱞᱮᱠᱷᱟᱡ, ᱩᱱᱠᱩ ᱵᱟᱠᱚ ᱮᱠᱥᱮᱯᱴ ᱞᱮᱠᱷᱟᱡ, ᱵᱟᱠᱚ ᱨᱤᱥᱤᱵᱷ ᱞᱮᱠᱷᱟᱡ, ᱱᱚᱰᱮᱱᱟᱜ ᱠᱟᱹᱢᱤ ᱞᱟᱦᱟᱜᱼᱟ ᱪᱮᱠᱟᱛᱮ? ᱚᱱᱟ ᱛᱮᱜᱮ ᱯᱟᱞᱮᱱ ᱯᱨᱚᱥᱟᱥᱚᱱ ᱦᱚᱸ ᱱᱤᱛᱚᱜ ᱫᱷᱟᱹᱵᱤᱡ ᱠᱤ ᱟᱢ ᱠᱚ ᱜᱚᱲᱚᱣᱟᱢ ᱠᱟᱱᱟ? ᱵᱟᱝ, ᱯᱨᱚᱥᱟᱥᱚᱱ ᱮᱠᱷᱚᱱ ᱵᱟᱝ ᱠᱚ ᱪᱮᱫ ᱠᱷᱚᱵᱚᱨ ᱵᱟᱝ ᱠᱚ ᱤᱢᱟᱹᱧ ᱠᱟᱱᱟ, ᱞᱟᱹᱭ ᱦᱚᱸ ᱵᱟᱝ ᱠᱚ ᱞᱟᱹᱭᱟᱹᱧ ᱠᱟᱱᱟ, ᱟᱨ ᱜᱚᱲᱚ ᱵᱟᱝ ᱠᱚ ᱜᱚᱲᱚᱣᱟᱹᱧ ᱠᱟᱱᱟ ᱪᱮᱫ ᱜᱮ᱾ ᱟᱫᱚ ᱚᱱᱮ ᱨᱤᱥᱤᱵᱷ ᱵᱟᱠᱚ ᱨᱤᱥᱤᱵᱷ ᱟᱠᱟᱫᱟ, ᱡᱟᱦᱟᱸ ᱴᱷᱮᱱ ᱜᱚᱢᱠᱮ ᱴᱷᱮᱱ ᱨᱤᱥᱤᱵᱷ ᱠᱚᱯᱤ ᱦᱚᱸ ᱵᱟᱹᱱᱩᱜᱼᱟ, ᱟᱨ ᱩᱱᱤ ᱵᱟᱭ ᱨᱤᱥᱤᱵᱷ ᱞᱮᱠᱷᱟᱱ ᱪᱮᱫ ᱟᱛᱮᱫ ᱟᱡ ᱱᱚᱰᱮᱭ ᱜᱚᱲᱚᱜᱼᱟ? ᱩᱭᱫᱟᱣᱩᱴ ᱮᱵᱷᱤᱰᱮᱱᱥ ᱛᱮ, ᱵᱤᱱᱟᱹ ᱚᱵᱷᱤᱡᱳᱜᱽ ᱛᱮ ᱩᱱᱤ ᱟᱭᱟᱜ ᱠᱟᱹᱢᱤᱭ ᱠᱟᱹᱢᱤᱭᱟ ᱪᱮᱠᱟᱛᱮ? ᱢᱮᱱᱠᱷᱟᱱ ᱫᱩᱠ ᱨᱮᱱᱟᱜ ᱠᱟᱛᱷᱟ ᱱᱚᱣᱟᱧ ᱱᱳᱴ ᱟᱣᱩᱴ ᱮᱫ ᱛᱟᱵᱚᱱᱟ, ᱥᱩᱵᱳᱫᱷ ᱢᱩᱨᱢᱩ ᱞᱮᱠᱟᱱ ᱜᱚᱢᱠᱮ ᱟᱭᱟᱜ ᱜᱮ ᱚᱞ ᱪᱟᱞᱟᱣ ᱞᱮᱱᱟ ᱠᱤᱱ ᱛᱷᱟᱱᱟ, ᱢᱮᱱᱠᱷᱟᱱ ᱡᱟᱦᱟᱸ ᱠᱤᱱ ᱮᱢᱟᱜ ᱠᱚᱣᱟ ᱯᱩᱞᱤᱥ FIR ᱞᱮᱠᱟ, ᱟᱨ ᱚᱱᱟ ᱠᱤᱱᱛᱩ ᱨᱤᱥᱤᱵᱷ ᱵᱟᱭ ᱧᱟᱢ ᱟᱠᱟᱫᱼᱟ᱾ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱫᱤᱥᱚᱢ ᱦᱚᱲ ᱛᱚᱞᱟᱥᱟᱵᱚᱱ ᱪᱮᱫ ᱠᱷᱟᱹᱛᱤᱨ ᱟᱨ ᱪᱮᱫᱟᱜ ᱨᱤᱥᱤᱵᱷ ᱵᱟᱠᱚ ᱮᱢᱟᱫᱮᱭᱟ᱾ ᱥᱩᱵᱳᱫᱷ ᱢᱩᱨᱢᱩ ᱦᱚᱸ ᱛᱚᱞᱟᱥᱮᱭᱟᱵᱚᱱ ᱚᱠᱚᱭ ᱠᱟᱱᱟᱭ ᱟᱨ ᱟᱵᱚ ᱵᱚᱱ ᱪᱮᱥᱴᱟᱭᱟ ᱱᱩᱠᱩ ᱜᱚᱢᱠᱮ ᱠᱚᱣᱟᱜ ᱥᱩᱨᱟᱦᱟ ᱞᱟᱹᱜᱤᱫ᱾ ᱟᱪᱪᱷᱟ, ᱟᱫᱚ ᱱᱚᱜᱼᱚᱭ ᱟᱢ ᱢᱤᱫᱴᱮᱱ ᱠᱟᱛᱷᱟᱢ ᱞᱟᱹᱭᱮᱫ ᱛᱟᱦᱮᱸ ᱠᱟᱱᱟ ᱡᱮ ᱥᱩᱵᱳᱫᱷ ᱢᱩᱨᱢᱩ ᱴᱟᱠᱟᱢ ᱮᱢ ᱠᱟᱣᱫᱮᱭᱟ, ᱴᱟᱠᱟ ᱯᱚᱭᱥᱟ ᱠᱚᱦᱚᱸᱢ ᱮᱢᱟᱭ ᱠᱟᱱᱟ, ᱟᱫᱚ ᱛᱤᱱᱟᱹᱜ ᱜᱟᱱ ᱴᱟᱠᱟ ᱯᱚᱭᱥᱟᱢ ᱮᱢ ᱠᱟᱣᱫᱮᱭᱟ? ᱢᱚᱴᱟᱢᱩᱴᱤ ᱦᱤᱥᱟᱹᱵ ᱞᱮᱠᱷᱟᱡ ᱫᱚ ᱢᱚᱴᱟᱢᱩᱴᱤ 30,000 ᱴᱟᱠᱟ ᱞᱮᱠᱟ ᱠᱟᱪᱷᱟ ᱠᱟᱪᱷᱤ ᱪᱟᱞᱟᱣ ᱟᱠᱟᱱ ᱛᱤᱧᱟᱹ ᱮᱢ ᱞᱮᱠᱟ, ᱡᱟᱦᱟᱸᱛᱮ ᱤᱧ ᱥᱚᱢᱟᱫᱷᱟᱱᱮ ᱫᱟᱲᱮᱭᱟᱛᱤᱧᱟ, ᱚᱱᱟ ᱦᱚᱛᱮᱡ ᱛᱤᱧ ᱮᱢᱟᱫᱮ ᱛᱟᱦᱮᱱᱟ᱾ 30,000 ᱴᱟᱠᱟ? ᱢᱤᱱᱤᱢᱟᱢ 30,000 ᱴᱟᱠᱟ ᱦᱩᱭᱩᱜ ᱛᱤᱧᱟᱹ᱾ ᱟᱫᱚ ᱢᱤᱫ ᱫᱷᱟᱣ ᱛᱮᱢ ᱮᱢ ᱠᱟᱫᱮᱭᱟ ᱥᱮ ᱞᱟᱦᱟ ᱛᱟᱭᱱᱚᱢ ᱠᱚᱢ ᱠᱚᱢ? ᱚᱱᱟ ᱫᱚ ᱞᱟᱦᱟ ᱛᱟᱭᱱᱚᱢ ᱤᱧ ᱮᱢ ᱠᱟᱫᱮᱭᱟ, ᱵᱷᱟᱜᱽ ᱵᱷᱟᱜᱽ ᱛᱤᱧ ᱮᱢ ᱠᱟᱫᱮᱭᱟ᱾ ᱤᱧ ᱡᱚᱠᱷᱚᱱ ᱠᱮᱞᱠᱩᱞᱮᱴ ᱠᱟᱛᱮᱧ ᱧᱮᱞᱮᱫ ᱛᱤᱧᱟᱹ, ᱢᱤᱱᱤᱢᱟᱢ 30,000 ᱴᱟᱠᱟ ᱞᱮᱠᱟ ᱦᱩᱭᱩᱜ ᱛᱤᱧᱟᱹ᱾ ᱟᱪᱪᱷᱟ, ᱟᱫᱚ ᱱᱩᱭ ᱫᱚ ᱪᱮᱫ ᱮ ᱢᱮᱱ ᱟᱠᱟᱫᱼᱟ? ᱢᱟᱹᱡᱷᱤ ᱟᱢ ᱢᱟ ᱯᱟᱨᱜᱟᱱᱟ ᱞᱮᱠᱟᱛᱮᱢ ᱩᱨᱩᱢᱮᱭᱟ, ᱟᱫᱚ ᱪᱮᱫ ᱠᱟᱹᱢᱤ ᱞᱟᱹᱜᱤᱫ ᱩᱱᱤ ᱫᱚᱢ ᱮᱢᱟᱭ ᱛᱟᱦᱮᱸ ᱠᱟᱱᱟ? ᱪᱮᱫ ᱞᱮᱠᱟ ᱜᱚᱲᱚᱢ ᱢᱮᱛᱟᱭ ᱛᱟᱦᱮᱸ ᱠᱟᱱᱟ? ᱩᱱᱤᱧ ᱢᱮᱛᱟᱭ ᱛᱟᱦᱮᱱᱟ ᱡᱟᱛᱮ ᱱᱚᱣᱟᱢ ᱥᱚᱢᱟᱫᱷᱟ ᱠᱟᱛᱤᱧᱟ, ᱡᱮ ᱵᱟᱨᱭᱟ ᱵᱟᱹᱦᱩᱧ ᱫᱚᱦᱚ ᱫᱟᱲᱮ ᱠᱤᱱᱟ, ᱡᱟᱛᱮ ᱱᱚᱝᱠᱟ ᱚᱥᱩᱵᱤᱫᱷᱟ ᱨᱮ ᱢᱤᱱᱟᱹᱧᱟ, 16 ᱟᱱᱟ ᱠᱷᱚᱱ ᱡᱟᱛᱮ ᱩᱱᱠᱩ ᱥᱟᱛᱮ ᱡᱮᱢᱚᱱ ᱢᱮᱞᱟ ᱢᱮᱥᱟᱧ ᱧᱟᱢ ᱢᱟ, ᱟᱨ ᱵᱟᱨᱭᱟ ᱵᱟᱹᱦᱩ ᱫᱚᱦᱚ ᱨᱮᱱᱟᱜ ᱡᱮᱢᱚᱱ ᱚᱫᱷᱤᱠᱟᱨᱤᱧ ᱧᱟᱢ ᱢᱟ, ᱱᱚᱣᱟ ᱠᱟᱛᱷᱟ ᱛᱮ ᱩᱱᱤ ᱥᱟᱵ ᱞᱮᱫᱮ, ᱩᱱᱤ ᱦᱚᱲ ᱫᱚ ᱥᱩᱵᱳᱫᱷ ᱢᱩᱨᱢᱩ ᱫᱚᱧ ᱥᱟᱵ ᱞᱮᱫᱮᱭᱟ ᱜᱚᱢᱠᱮ ᱯᱟᱨᱜᱟᱱᱟ ᱵᱚᱞᱮ᱾ ᱟᱫᱚᱭ ᱢᱮᱱᱫᱟ, "ᱦᱮᱸ, ᱫᱟᱲᱮᱭᱟᱜ ᱟᱹᱧ", ᱚᱱᱟ ᱠᱷᱟᱹᱛᱤᱨ ᱛᱮ ᱩᱱᱤ ᱫᱚ ᱴᱟᱠᱟᱧ ᱮᱢ ᱠᱟᱫᱮᱭᱟ᱾ ᱟᱪᱪᱷᱟ, ᱟᱪᱪᱷᱟ᱾ ᱥᱟᱱᱟᱢ ᱫᱤᱥᱚᱢ ᱦᱚᱲ, ᱟᱸᱡᱚᱢ ᱥᱟᱸᱜᱮ ᱠᱮᱜᱼᱟ ᱵᱚᱱ ᱱᱚᱣᱟ ᱱᱤᱛᱚᱜ ᱜᱷᱟᱨᱚᱸᱡᱽ ᱨᱮ ᱪᱮᱫ ᱞᱮᱠᱟ ᱯᱚᱨᱤᱥᱛᱷᱤᱛᱤ᱾ ᱟᱪᱪᱷᱟ, ᱟᱢ ᱱᱤᱡᱮᱧ ᱠᱩᱞᱤᱭᱮᱫ ᱢᱮᱭᱟ, ᱫᱳᱥ ᱢᱟᱢ ᱫᱳᱥ ᱟᱠᱟᱜᱼᱟ, ᱯᱳᱭᱞᱳ ᱵᱟᱹᱦᱩ ᱢᱤᱫᱴᱮᱱᱮ ᱛᱟᱦᱮᱸ ᱠᱟᱱ ᱛᱟᱢᱟ, ᱩᱱᱤ ᱵᱟᱹᱦᱩ ᱵᱟᱝ ᱠᱟᱴᱪᱷᱤᱴ ᱠᱟᱛᱮᱫ ᱟᱨ ᱢᱤᱫᱴᱮᱱᱮᱢ ᱟᱹᱜᱩ ᱠᱮᱫᱮᱭᱟ, ᱦᱮᱸ ᱥᱮ? ᱟᱹᱜᱩ ᱠᱮᱫᱮᱭᱟᱢ᱾ ᱱᱚᱣᱟ ᱨᱮ ᱟᱢ ᱪᱮᱫ ᱞᱮᱠᱟᱢ ᱵᱩᱡᱮᱜᱼᱟ? ᱢᱟᱱᱮ, ᱵᱮᱥᱮᱢ ᱠᱟᱹᱢᱤ ᱠᱟᱜᱼᱟ ᱥᱮ ᱵᱟᱹᱲᱤᱡ ᱮᱢ ᱠᱟᱹᱢᱤ ᱠᱟᱜᱼᱟ? ᱤᱧ ᱫᱚ ᱡᱮᱦᱮᱛᱩ ᱵᱟᱹᱲᱤᱡ ᱫᱚᱧ ᱠᱟᱹᱢᱤ ᱠᱟᱜ ᱜᱮᱭᱟ, ᱚᱵᱚᱥᱥᱚ ᱚᱱᱟ ᱫᱚᱧ ᱞᱟᱹᱭ ᱜᱮᱭᱟ, ᱵᱷᱩᱞᱤᱧ ᱥᱤᱠᱟᱹᱨᱮᱫ ᱛᱤᱧᱟᱹ᱾ ᱵᱟᱨᱭᱟᱧ ᱵᱟᱯᱞᱟ, ᱢᱟᱱᱮ ᱚᱱᱟ ᱫᱚ ᱢᱤᱫᱴᱟᱝ ᱚᱱᱱᱟᱭ ᱠᱟᱱ ᱜᱮᱭᱟ, ᱠᱤᱱᱛᱩ ᱪᱤᱠᱟᱹᱭᱟᱹᱧ, ᱩᱱᱤ ᱵᱟᱹᱦᱩ ᱠᱩᱲᱤ ᱦᱚᱸᱭ ᱫᱟᱹᱲ ᱞᱮᱫᱟ, ᱜᱤᱫᱽᱨᱟᱹ ᱵᱟᱹᱜᱤ ᱠᱟᱛᱮ ᱮᱠᱷᱚᱱᱮ ᱦᱤᱡᱩᱜ ᱠᱟᱱᱟ᱾ ᱛᱚ ᱩᱱᱤ ᱦᱤᱡᱩᱜ ᱠᱟᱱ ᱠᱷᱟᱱ ᱪᱤᱠᱟᱹ, ᱵᱟᱹᱧ ᱛᱚ ᱵᱟᱹᱧ ᱢᱮᱱ ᱫᱟᱲᱮᱭᱟᱭ ᱠᱟᱱᱟ ᱡᱮ ᱟᱞᱚᱢ ᱦᱤᱡᱩᱜᱼᱟ ᱤᱧ ᱚᱲᱟᱜ ᱫᱚ, ᱡᱮᱦᱮᱛᱩ ᱜᱤᱫᱽᱨᱟᱹ ᱦᱮᱱᱟᱜ ᱠᱤᱱ ᱛᱤᱧᱟ᱾ ᱚᱱᱟ ᱦᱚᱛᱮᱡ ᱛᱤᱧ ᱢᱮᱱᱫᱟ, ᱟᱢ ᱦᱚᱸ ᱛᱟᱦᱮᱸ ᱥᱟᱸᱜᱮ ᱠᱚᱜ ᱢᱮ᱾ ᱟᱫᱚ ᱤᱧ ᱵᱟᱱᱟ ᱦᱚᱲ ᱜᱤᱧ ᱢᱮᱛᱟ ᱠᱤᱱᱟ, ᱛᱟᱦᱮᱱ ᱵᱮᱱ, ᱵᱟᱱᱟ ᱦᱚᱲ ᱜᱮ ᱡᱚᱢ ᱵᱮᱱ ᱠᱟᱹᱢᱤ ᱠᱟᱛᱮ᱾ ᱟᱪᱪᱷᱟ, ᱟᱫᱚ ᱱᱤᱛᱚᱜ ᱦᱚᱸᱜᱼᱚᱭ ᱟᱢᱟᱜ ᱥᱚᱢᱚᱥᱥᱟ ᱚᱱᱠᱟ ᱵᱟᱝ ᱪᱟᱞᱟᱣ ᱠᱚᱜᱼᱟ, ᱥᱟᱶᱛᱟ ᱞᱮᱠᱟᱛᱮ ᱢᱤᱫᱴᱮᱱ ᱠᱟᱴᱪᱷᱤᱴ ᱵᱤᱥᱚᱭ ᱢᱮᱱᱟᱜ ᱛᱟᱵᱚᱱᱟ, ᱥᱟᱠᱟᱢ ᱚᱲᱮᱡ᱾ ᱟᱫᱚ ᱢᱟᱹᱡᱷᱤ ᱠᱚ ᱥᱟᱵ ᱠᱟᱛᱮ ᱛᱟᱦᱚᱞᱮ ᱡᱮᱦᱮᱛᱩ ᱵᱟᱭ ᱦᱤᱡᱩᱜ ᱠᱟᱱᱟ, ᱵᱟᱢ ᱧᱟᱢᱮ ᱠᱟᱱᱟ, ᱟᱡ ᱨᱮᱱ ᱟᱯᱟᱵᱟᱨᱮ ᱛᱚ ᱢᱮᱱᱟᱜ ᱠᱚᱜᱮᱭᱟ, ᱟᱡ ᱨᱮᱱ ᱟᱭᱳ ᱵᱟᱵᱟ, ᱩᱱᱠᱩ ᱴᱷᱮᱡ ᱜᱟᱞᱢᱟᱨᱟᱣ ᱠᱟᱛᱮ, ᱡᱮᱦᱮᱛᱩ ᱟᱯᱮ ᱨᱮᱱ ᱤᱧ ᱚᱲᱟᱜ ᱨᱮ ᱵᱟᱹᱧ ᱟᱹᱜᱩ ᱫᱟᱲᱮᱭᱟᱭ ᱠᱟᱱᱟ, ᱯᱟᱥᱮᱫ ᱵᱟᱭ ᱛᱟᱦᱮᱱ, ᱠᱩᱞᱤ ᱵᱩᱡᱷᱤᱭᱟᱹᱧ, ᱠᱤᱢᱵᱟ ᱥᱟᱠᱟᱢ ᱜᱮᱞᱤᱧ ᱚᱲᱮᱡ ᱠᱮᱫ, ᱤᱱᱟᱹᱠᱷᱟᱱ ᱩᱱᱤ ᱫᱚᱢ ᱥᱟᱯᱷᱟ ᱠᱟᱫᱮᱭᱟ, ᱠᱤᱢᱵᱟ ᱟᱡ ᱞᱮᱠᱟᱛᱮ ᱡᱟᱦᱟᱸ ᱚᱫᱷᱤᱠᱟᱨ ᱠᱟᱱ ᱛᱟᱭᱟ ᱚᱱᱟ ᱟᱡ ᱮ ᱢᱮᱛᱟᱢᱟ᱾ ᱢᱮᱱᱠᱷᱟᱱ ᱩᱱᱤ ᱥᱟᱛᱮᱫ ᱵᱟᱝ ᱨᱟᱹᱯᱩᱫ ᱠᱟᱛᱮ ᱜᱮ ᱱᱩᱭᱮᱢ ᱟᱹᱜᱩ ᱠᱮᱫᱮᱭᱟ᱾ ᱟᱫᱚ ᱵᱟᱢ ᱩᱭᱦᱟᱹᱨ ᱞᱮᱜᱼᱟ ᱡᱮ ᱢᱤᱫᱴᱮᱱ ᱪᱮᱥᱴᱟᱭᱟᱹᱧ ᱟᱵᱚ ᱢᱟᱹᱡᱷᱤ ᱢᱟᱯᱟᱡᱷᱤ ᱛᱟᱞᱟᱛᱮ? ᱛᱚ ᱱᱤᱛᱚᱜ ᱢᱟ ᱦᱟᱸᱜ ᱵᱩᱲᱠᱤ ᱨᱮᱱ ᱦᱚᱸ ᱜᱤᱫᱽᱨᱟᱹ, ᱢᱤᱫ ᱠᱚᱲᱟ ᱢᱤᱫ ᱠᱩᱲᱤ, ᱟᱨ ᱪᱷᱩᱴᱠᱤ ᱨᱮᱱ ᱫᱚ ᱢᱤᱫ ᱠᱚᱲᱟ᱾ ᱟᱫᱚ ᱦᱚᱸᱜᱼᱚᱭ ᱡᱮ ᱟᱢᱨᱮᱱ ᱯᱮᱭᱟ ᱜᱤᱫᱽᱨᱟᱹ, ᱵᱟᱨᱭᱟ ᱛᱟᱢ ᱵᱟᱹᱦᱩ, ᱱᱤᱛᱚᱜ ᱟᱢ ᱩᱱᱠᱩ ᱥᱟᱱᱟᱢ ᱦᱚᱲ ᱫᱚᱦᱚ ᱞᱟᱜᱟᱣ ᱢᱮᱭᱟ ᱦᱤᱥᱟᱹᱵ ᱨᱮᱫᱚ᱾ ᱟᱢ ᱩᱱᱠᱩ ᱡᱚᱛᱚ ᱦᱚᱲ ᱢᱤᱞᱮᱢᱤᱥᱮ ᱛᱟᱦᱮᱸ ᱞᱟᱹᱜᱤᱫ ᱟᱢᱮᱢ ᱨᱮᱵᱮᱱ ᱠᱟᱱᱟ ᱥᱮ ᱵᱟᱢ ᱨᱮᱵᱮᱱ ᱠᱟᱱᱟ, ᱥᱮᱢ ᱞᱟᱜᱟ ᱛᱩᱫ ᱠᱚ ᱞᱟᱹᱜᱤᱫ? ᱤᱧ ᱫᱚ ᱚᱱᱟ ᱠᱟᱛᱷᱟ ᱫᱚ ᱵᱟᱹᱧ ᱢᱮᱱ ᱦᱚᱪᱚᱭᱮᱫᱟ, ᱡᱟᱛᱮ ᱡᱮᱢᱚᱱ ᱠᱟᱹᱢᱤ ᱠᱟᱛᱮ ᱞᱮ ᱟᱹᱥᱩᱞ ᱠᱟᱛᱮ ᱞᱮ ᱡᱚᱢ ᱢᱟ, ᱡᱚᱛᱚ ᱦᱚᱲ ᱜᱤᱧ ᱫᱚᱦᱚ ᱠᱚᱣᱟ᱾ ᱡᱮᱦᱮᱛᱩ ᱩᱱᱤ ᱨᱮᱱ ᱠᱚᱲᱟ ᱜᱤᱫᱽᱨᱟᱹ ᱦᱮᱱᱟᱭ ᱛᱟᱭᱟ, ᱱᱩᱭ ᱨᱮᱱ ᱠᱚᱲᱟ ᱜᱤᱫᱽᱨᱟᱹ, ᱡᱟᱛᱮ ᱵᱟᱱᱟ ᱦᱚᱲ ᱜᱮ ᱡᱮᱢᱚᱱᱤᱧ ᱟᱹᱥᱩᱞ ᱠᱤᱱ ᱟᱨ ᱡᱮᱢᱚᱱ ᱠᱟᱹᱢᱤ ᱠᱟᱛᱮ ᱞᱮ ᱡᱚᱢ ᱢᱟ, ᱱᱤᱭᱟᱹ ᱜᱤᱧ ᱪᱟᱹᱭᱟ᱾ ᱡᱟᱛᱮ ᱡᱷᱩᱴ ᱡᱷᱟᱢᱮᱞᱟ ᱵᱟᱞᱮ ᱠᱷᱟᱹᱯᱟᱹᱨᱤᱜ ᱢᱟ, ᱱᱤᱭᱟᱹ ᱜᱤᱧ ᱪᱟᱹᱭᱟ᱾ ᱠᱟᱹᱢᱤ ᱵᱟᱢ ᱠᱟᱹᱢᱤ ᱞᱮᱠᱷᱟᱱ ᱪᱤᱠᱟᱹᱛᱮᱢ ᱡᱚᱢᱟ? ᱟᱪᱪᱷᱟ᱾ ᱤᱭᱟᱹ ᱜᱤᱧ ᱪᱟᱹᱭ ᱠᱟᱱᱟ᱾ ᱢᱮᱱᱠᱷᱟᱱ ᱥᱳᱞᱳ ᱟᱱᱟ ᱫᱚᱠᱚ ᱢᱮᱱᱫᱟ ᱡᱮ ᱢᱤᱫᱴᱮᱡ ᱜᱮ ᱫᱚᱦᱚᱭᱮᱢ᱾ ᱫᱚᱦᱚᱭᱮᱢ, ᱦᱮᱸ᱾ ᱥᱳᱞᱳ ᱟᱱᱟ ᱫᱚᱠᱚ ᱢᱮᱱᱫᱟ ᱪᱷᱩᱴᱠᱤ ᱜᱮ ᱫᱚᱦᱚᱭᱮᱢ, ᱵᱩᱲᱠᱤ ᱫᱚ ᱵᱟᱞᱮ ᱪᱤᱱᱦᱟᱹᱣᱮᱭᱟ᱾ ᱢᱮᱱᱠᱷᱟᱱ ᱵᱟᱱᱟ ᱦᱚᱲᱟᱜ, ᱡᱚᱠᱷᱚᱱᱮᱢ ᱦᱚᱦᱚᱣᱟᱫ ᱠᱚ ᱛᱟᱦᱮᱸ ᱠᱟᱱᱟ ᱵᱟᱯᱞᱟ ᱵᱤᱦᱟᱹ ᱨᱮ, ᱛᱚᱠᱷᱚᱱ ᱠᱤᱱᱛᱩ ᱵᱟᱱᱟᱨ ᱵᱮᱞᱟ ᱠᱚ ᱥᱩᱨ ᱞᱮᱱᱟ᱾ ᱦᱮᱸ, ᱪᱷᱩᱴᱠᱤ ᱵᱮᱞᱟ ᱦᱚᱸᱠᱚ ᱥᱩᱨ ᱠᱟᱱᱟ, ᱵᱩᱲᱠᱤ ᱵᱮᱞᱟ ᱦᱚᱸᱠᱚ ᱥᱩᱨ ᱠᱟᱱᱟ, ᱥᱳᱞᱳ ᱟᱱᱟ ᱫᱤᱭᱮ ᱜᱮ ᱠᱟᱹᱢᱤ ᱫᱚ ᱦᱩᱭ ᱠᱟᱱᱟ ᱚᱵᱚᱥᱥᱚ᱾ ᱟᱪᱪᱷᱟ᱾ ᱟᱫᱚ ᱱᱤᱛᱚᱜ ᱩᱱᱤ ᱫᱚᱭ ᱫᱟᱹᱲ ᱞᱮᱫ ᱠᱷᱟᱹᱛᱤᱨ ᱛᱮ ᱩᱱᱤ ᱫᱚ ᱵᱟᱝ ᱠᱚ ᱪᱤᱱᱦᱟᱹᱣ ᱠᱟᱱᱟ ᱥᱳᱞᱳ ᱟᱱᱟ ᱦᱚᱲ ᱫᱚ᱾ ᱟᱨ ᱩᱱᱤ ᱫᱟᱹᱲ ᱞᱮᱫ ᱠᱷᱟᱹᱛᱤᱨ ᱛᱮ ᱪᱷᱩᱴᱠᱤ ᱫᱚᱧ ᱟᱹᱜᱩ ᱞᱮᱫᱮᱭᱟ, ᱤᱧ ᱵᱟᱝ ᱞᱮᱫᱟᱹᱧ ᱡᱮ ᱥᱳᱞᱳ ᱟᱱᱟ, ᱩᱱᱤ ᱢᱚᱬᱮ ᱦᱚᱲ ᱴᱷᱮᱱ ᱤᱧ ᱵᱟᱝ ᱞᱮᱫᱟ ᱡᱮ ᱡᱚᱠᱷᱚᱱ ᱵᱩᱲᱠᱤ ᱵᱟᱭ ᱦᱤᱡᱩᱜ ᱠᱟᱱᱟ ᱛᱚᱵᱮ ᱛᱚ ᱢᱤᱫᱴᱮᱱ ᱵᱟᱯᱞᱟᱜᱼᱟ᱾ ᱚᱱᱟ ᱦᱚᱛᱮᱡ ᱛᱮ ᱱᱤᱛᱚᱜ ᱫᱚ ᱵᱩᱲᱠᱤ ᱦᱤᱡᱩᱜ ᱠᱟᱱᱟ, ᱟᱫᱚ ᱦᱤᱡᱩᱜ ᱠᱟᱱ ᱠᱷᱟᱡ ᱜᱤᱫᱽᱨᱟᱹ ᱠᱤᱱ ᱛᱮ ᱦᱤᱡᱩᱜ ᱠᱟᱱᱟᱭ, ᱟᱫᱚ ᱵᱟᱹᱧ ᱢᱮᱱ ᱫᱟᱲᱮᱭᱟᱭ ᱠᱟᱱᱟ ᱪᱮᱫ ᱜᱮ, ᱤᱧ ᱚᱲᱟᱜ ᱥᱚᱝᱥᱟᱨ ᱨᱮ ᱵᱚᱞᱚᱜ ᱠᱟᱱᱟᱭ᱾ ᱟᱨ ᱥᱳᱞᱳ ᱟᱱᱟ ᱦᱚᱲ ᱚᱱᱟᱭ ᱨᱟᱹᱭ ᱫᱚᱦᱚ ᱠᱟᱫᱟ ᱡᱮ ᱡᱩᱫᱤ ᱵᱩᱲᱠᱤᱢ ᱦᱮᱡ ᱦᱚᱪᱚᱭᱟ ᱛᱚᱵᱮ 50,000 ᱴᱟᱠᱟ ᱡᱩᱨᱤᱢᱟᱱᱟ ᱞᱟᱜᱟᱣ ᱢᱮᱭᱟ᱾ ᱟᱢ ᱠᱚ ᱢᱮᱱ ᱠᱟᱫ ᱢᱮᱭᱟ? ᱦᱮᱸ᱾ ᱚᱱᱟ ᱵᱟᱲ ᱦᱚᱸᱠᱚ ᱵᱟᱲ ᱟᱠᱟᱫ ᱢᱮᱭᱟ, ᱟᱨᱚ ᱡᱩᱨᱤᱢᱟᱱᱟ ᱞᱟᱜᱟᱣ ᱢᱮᱭᱟ? ᱦᱮᱸ, ᱟᱫᱚ ᱩᱱᱤ ᱫᱚ ᱛᱟᱦᱮᱸ ᱵᱟᱭ ᱛᱟᱦᱮᱱᱟ, 50,000 ᱫᱚ ᱞᱟᱜᱟᱣᱤᱧ ᱜᱮᱭᱟ᱾ ᱟᱨ ᱛᱟᱦᱮᱸ ᱵᱟᱝ ᱠᱚ ᱛᱟᱦᱮᱸ ᱦᱚᱪᱚᱣᱟᱭᱟ᱾ ᱟᱪᱪᱷᱟ᱾ 50,000 ᱫᱚ ᱦᱟᱛᱟᱣ ᱜᱮᱭᱟᱭ ᱡᱩᱨᱤᱢᱟᱱᱟ ᱫᱚ, ᱟᱨ ᱵᱩᱲᱠᱤ ᱫᱚ ᱵᱟᱝ ᱠᱚ ᱛᱟᱦᱮᱸ ᱦᱚᱪᱚᱣᱟᱭᱟ ᱟᱛᱳ ᱨᱮᱫᱚ᱾ ᱟᱪᱪᱷᱟ, ᱦᱚᱸᱜᱼᱚᱭ ᱡᱟᱦᱟᱸᱭ ᱥᱩᱵᱳᱫᱷ ᱢᱩᱨᱢᱩ, ᱱᱩᱭ ᱱᱤᱛᱚᱜ ᱟᱢᱮᱢ ᱡᱳᱜᱟᱡᱳᱜᱮ ᱠᱟᱱᱟ ᱥᱮ ᱵᱟᱝ? ᱟᱵᱮᱱᱟᱜ ᱜᱟᱞᱢᱟᱨᱟᱣ ᱦᱩᱭᱩᱜ ᱠᱟᱱᱟ ᱥᱮ ᱵᱟᱝ? ᱡᱟᱦᱟᱱᱟᱜ ᱨᱟᱥᱛᱟᱭ ᱩᱫᱩᱜ ᱟᱢ ᱠᱟᱱᱟ ᱥᱮ ᱵᱟᱝ? ᱥᱩᱵᱳᱫᱷ ᱢᱩᱨᱢᱩ ᱮᱠᱷᱚᱱ ᱠᱚᱴᱤ ᱫᱤᱱ ᱵᱷᱟᱜᱤᱧ ᱯᱷᱳᱱᱟᱭ ᱠᱟᱱᱟ, ᱠᱤᱱᱛᱩ ᱠᱳᱱᱳ ᱯᱷᱳᱱ ᱵᱟᱭ ᱨᱤᱥᱤᱵᱷᱮᱫ ᱛᱤᱧᱟᱹ᱾ ᱟᱢᱫᱟ ᱫᱤᱱ ᱠᱷᱚᱱᱤᱧ ᱯᱷᱳᱱᱟᱭ ᱠᱟᱱᱟ, ᱠᱤᱱᱛᱩ ᱱᱤᱛᱚᱜ ᱯᱷᱳᱱ ᱜᱮ ᱵᱟᱭ ᱦᱟᱛᱟᱣᱮᱫ ᱛᱤᱧᱟᱹ, ᱚᱵᱚᱥᱥᱚ ᱨᱤᱥᱤᱵᱷ ᱜᱮ ᱵᱟᱭ ᱨᱤᱥᱤᱵᱷ ᱮᱫᱟ᱾ ᱪᱤᱠᱟᱹᱛᱤᱧ ᱛᱤᱱᱟᱹᱜ ᱫᱤᱱ ᱞᱟᱦᱟ ᱯᱚᱭᱥᱟᱢ ᱮᱢᱟᱭ ᱛᱟᱦᱮᱸ ᱠᱟᱱᱟ? ᱛᱤᱱᱟᱹᱜ ᱫᱤᱱ ᱦᱩᱭᱱᱟ? 1 ᱢᱟᱥ, 2 ᱢᱟᱥ? ᱢᱚᱴᱟᱢᱩᱴᱤ 1 ᱢᱟᱥ ᱵᱷᱤᱛᱤᱨ ᱨᱮᱜᱮ ᱚᱱᱟ ᱫᱚ ᱦᱩᱭ ᱠᱟᱱᱟ᱾ ᱯᱩᱥ ᱵᱚᱸᱜᱟ ᱨᱤᱧ ᱮᱢ ᱠᱟᱫᱮᱭᱟ ᱯᱚᱭᱥᱟ᱾ ᱟᱸᱡᱚᱢ ᱥᱟᱸᱜᱮ ᱫᱟᱵᱚᱱ ᱥᱟᱱᱟᱢ ᱫᱤᱥᱚᱢ ᱦᱚᱲ, ᱛᱮᱦᱮᱧᱟᱜ ᱡᱟᱦᱟᱸ ᱢᱟᱢᱞᱟ ᱠᱟᱱᱟ, ᱜᱚᱢᱠᱮᱭᱟᱜ ᱡᱟᱦᱟᱸ ᱥᱚᱢᱚᱥᱥᱟ ᱠᱟᱱ ᱛᱟᱭᱟ, ᱱᱤᱛᱚᱜ ᱡᱟᱦᱟᱸᱭ ᱵᱟᱨᱭᱟ ᱛᱟᱭ ᱵᱟᱹᱦᱩ, ᱢᱮᱱᱠᱷᱟᱱ ᱫᱚᱦᱚ ᱫᱚ ᱵᱟᱱᱟᱨ ᱠᱤᱱ ᱜᱮ ᱫᱚᱦᱚ ᱠᱤᱱᱟᱹ, ᱢᱮᱱᱠᱷᱟᱱ ᱢᱤᱫᱴᱮᱡ ᱡᱮᱢᱚᱱᱮ ᱫᱚᱦᱚᱭᱮ ᱢᱟ, ᱪᱷᱩᱴᱠᱤ, ᱵᱩᱲᱠᱤ ᱫᱚ ᱵᱟᱝ᱾ ᱚᱱᱟ ᱠᱷᱟᱹᱛᱤᱨ ᱠᱚ ᱥᱚᱢᱚᱥᱥᱟᱭ ᱠᱟᱱᱟ ᱟᱛᱳ ᱢᱚᱬᱮ ᱦᱚᱲ᱾ ᱚᱱᱟ ᱠᱷᱟᱹᱛᱤᱨ ᱱᱤᱛᱚᱜ ᱥᱳᱞᱳ ᱟᱱᱟ ᱯᱟᱦᱴᱟ ᱥᱮᱫ ᱠᱷᱚᱡ ᱡᱟᱦᱟᱸ ᱟᱭᱟᱜ ᱦᱩᱲᱩ ᱠᱷᱮᱛ ᱨᱮᱜᱮ ᱥᱮᱭᱟᱜ ᱠᱟᱱ ᱛᱟᱭᱟ, ᱱᱤᱛᱚᱜ ᱚᱠᱟ ᱞᱮᱠᱟᱨᱮ ᱦᱩᱲᱩᱭ ᱟᱹᱜᱩᱭᱟ, ᱱᱚᱣᱟ ᱥᱚᱢᱚᱥᱥᱟ ᱨᱮ ᱧᱩᱨ ᱟᱠᱟᱱᱟ᱾ ᱚᱱᱟ ᱠᱷᱟᱹᱛᱤᱨ ᱯᱟᱸᱡᱟ ᱠᱟᱫᱮᱭᱟᱭ ᱡᱟᱦᱟᱸᱭ ᱫᱚ ᱥᱩᱵᱳᱫᱷ ᱢᱩᱨᱢᱩ, ᱥᱚᱱᱟᱡᱩᱲᱤ ᱨᱮᱱ᱾ ᱛᱚᱞᱟᱥᱮᱭᱟᱵᱚᱱ ᱥᱟᱶᱛᱟ ᱮᱵᱷᱮᱱ ᱠᱷᱚᱱ ᱩᱱᱤ ᱜᱚᱢᱠᱮ ᱚᱠᱚᱭ ᱠᱟᱱᱟ, ᱟᱨ ᱵᱟᱝᱢᱟ ᱞᱮᱠᱷᱟ ᱞᱮᱠᱷᱟᱛᱮ ᱞᱟᱦᱟ ᱛᱟᱭᱱᱚᱢ ᱛᱮ ᱢᱚᱴᱟᱢᱩᱴᱤ 30,000 ᱜᱟᱱ ᱴᱟᱠᱟ ᱦᱚᱸᱭ ᱮᱢ ᱠᱟᱣᱫᱮᱭᱟ, ᱥᱩᱨᱟᱦᱟ ᱨᱟᱥᱛᱟ ᱨᱮ ᱮᱢᱟᱭᱟ ᱢᱮᱱᱛᱮ᱾ ᱢᱮᱱᱠᱷᱟᱱ ᱛᱮᱦᱮᱧᱟᱜ ᱨᱤᱯᱳᱨᱴ ᱱᱤᱛ ᱫᱷᱟᱹᱵᱤᱡ ᱛᱮ ᱛᱮᱦᱮᱧ 6 ᱯᱷᱮᱵᱽᱨᱩᱣᱟᱨᱤ, ᱱᱩᱭᱟᱜ ᱛᱮᱦᱮᱧ ᱡᱟᱦᱟᱸ ᱠᱟᱛᱷᱟ ᱵᱚᱱ ᱦᱟᱛᱟᱣᱮᱫ ᱛᱟᱭᱟ, ᱢᱮᱱᱠᱷᱟᱱ ᱥᱩᱵᱳᱫᱷ ᱢᱩᱨᱢᱩᱣᱟᱜ ᱡᱳᱜᱟᱡᱳᱜᱽ ᱵᱟᱹᱱᱩᱜ ᱛᱟᱭᱟ, ᱯᱷᱳᱱ ᱵᱟᱭ ᱨᱤᱥᱤᱵᱷᱮᱜᱼᱟ ᱢᱮᱱᱛᱮ ᱟᱡ ᱮ ᱞᱟᱹᱭ ᱥᱟᱸᱜᱮ ᱠᱮᱜᱼᱟ᱾ ᱛᱚ ᱟᱸᱡᱚᱢ ᱥᱟᱸᱜᱮᱭᱟᱵᱚᱱ, ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮᱭᱟ, ᱚᱱᱟ ᱡᱟᱦᱟᱸ ᱦᱟᱱᱮ ᱢᱤᱫ ᱢᱟᱥ ᱞᱟᱦᱟ ᱨᱮᱱᱟᱜ ᱦᱩᱲᱩ ᱠᱷᱮᱛ ᱡᱟᱦᱟᱸ ᱠᱚ ᱤᱨ ᱞᱮᱫ ᱟᱜᱷᱟᱲ ᱵᱚᱸᱜᱟ ᱨᱮ, ᱚᱱᱟ ᱪᱮᱫ ᱞᱮᱠᱟ ᱢᱮᱱᱟᱜᱼᱟ, ᱚᱱᱟ ᱠᱟᱹᱴᱤᱡ ᱵᱚᱱ ᱛᱚᱞᱟᱥᱟ᱾ ᱥᱟᱱᱟᱢ ᱫᱤᱥᱚᱢ ᱦᱚᱲ ᱟᱸᱡᱚᱢ ᱢᱟᱵᱚᱱ ᱱᱚᱣᱟ ᱫᱩᱠᱷᱟᱹᱞᱤ ᱜᱷᱟᱨᱚᱸᱡᱽ ᱨᱮ ᱟᱨ ᱚᱠᱟ ᱞᱮᱠᱟᱨᱮ ᱥᱩᱠ ᱛᱮᱠᱚ ᱥᱟᱲᱮᱨᱚᱜᱼᱟ᱾ ᱥᱟᱶᱛᱟ ᱮᱵᱷᱮᱱᱮ ᱠᱷᱚᱡᱚᱜ ᱠᱟᱱᱟ, ᱡᱟᱦᱟᱸ ᱞᱮᱠᱟ ᱟᱠᱟᱱ ᱜᱮ, ᱢᱮᱱᱠᱷᱟᱱ ᱵᱤᱪᱟᱹᱨ ᱦᱩᱭᱩᱜ ᱢᱟ ᱟᱨ ᱱᱩᱠᱩ ᱢᱤᱫᱴᱮᱱ ᱥᱩᱨᱟᱦᱟ ᱠᱚ ᱧᱟᱢ ᱢᱟ᱾ ᱚᱠᱟ ᱞᱮᱠᱟᱛᱮ ᱱᱚᱣᱟ ᱜᱷᱟᱨᱚᱸᱡᱽ ᱛᱮ ᱟᱨᱚ ᱥᱩᱞᱩᱠ ᱫᱤᱱ ᱦᱤᱡᱩᱜᱼᱟ, ᱱᱚᱣᱟ ᱞᱟᱹᱜᱤᱫ ᱥᱟᱶᱛᱟ ᱮᱵᱷᱮᱱ ᱦᱚᱸ ᱟᱥᱚᱜ ᱠᱟᱱᱟᱭ᱾ ᱦᱳᱭ ᱢᱟ ᱜᱚᱢᱠᱮ, ᱟᱭᱢᱟ ᱥᱟᱨᱦᱟᱣ᱾ ᱟᱢᱟᱜ ᱡᱟᱦᱟᱸ ᱫᱩᱠ ᱠᱟᱛᱷᱟᱢ ᱞᱟᱹᱭ ᱠᱮᱜᱼᱟ, ᱪᱚ ᱠᱟᱹᱴᱤᱡ ᱦᱩᱲᱩ ᱠᱷᱮᱛ ᱫᱮᱠᱷᱟᱣ ᱟᱞᱮ ᱢᱮ, ᱚᱠᱟᱨᱮ ᱢᱮᱱᱟᱜ ᱛᱟᱢᱟ? ᱛᱚ ᱪᱤᱠᱟᱹᱛᱤᱧ ᱤᱫᱤ ᱯᱮᱭᱟ ᱜᱚᱢᱠᱮ, ᱤᱧ ᱛᱚ ᱵᱟᱝ ᱠᱚ ᱛᱟᱦᱮᱱ ᱦᱚᱪᱚ ᱤᱧ ᱫᱚ ᱚᱱᱛᱮ ᱫᱚ ᱱᱤᱛᱚᱜ ᱫᱚ᱾ ᱤᱧ ᱛᱚ ᱢᱟᱱᱮ ᱠᱚ ᱜᱷᱩᱨᱤᱭᱟᱹᱣ ᱠᱟᱹᱫᱤᱧᱟ, ᱢᱚᱛᱞᱚᱵ ᱚᱱᱛᱮ ᱢᱟ ᱨᱟᱥᱛᱟ ᱜᱷᱟᱴ ᱢᱟ ᱵᱚᱱᱫᱚ ᱦᱮᱱᱟᱜ ᱛᱤᱧᱟ᱾ ᱟᱯᱮ ᱪᱤᱠᱟᱹᱛᱤᱧ ᱩᱫᱩᱜ ᱫᱟᱲᱮᱭᱟᱯᱮᱭᱟ? ᱚᱱᱟ ᱫᱚ ᱤᱧ ᱫᱚ ᱵᱟᱹᱧ ᱥᱮᱱ ᱫᱟᱲᱮᱭᱟᱜᱼᱟ, ᱚᱱᱟᱛᱮ ᱵᱟᱹᱧ ᱪᱟᱞᱟᱜ ᱠᱟᱱᱟ᱾ ᱛᱚᱵᱮ ᱠᱷᱟᱱ ᱢᱟ ᱨᱟᱥᱛᱟ ᱫᱚ ᱮᱴᱟᱜ ᱦᱚᱲᱟᱜ ᱵᱟᱹᱧ ᱠᱨᱚᱥ ᱞᱮᱠᱷᱟᱱ ᱫᱚ ᱤᱧ ᱫᱚ ᱨᱟᱥᱛᱟ ᱫᱚ ᱵᱟᱹᱱᱩᱜ ᱛᱤᱧᱟᱹ ᱥᱮ, ᱥᱮᱭ ᱛᱚ ᱚᱱᱠᱟ ᱛᱮᱜᱮ ᱪᱟᱞᱟᱜ ᱦᱩᱭᱩᱜ ᱛᱤᱧᱟᱹ ᱥᱮ᱾ ᱟᱪᱪᱷᱟ, ᱟᱪᱪᱷᱟ᱾ ᱟᱫᱚ ᱡᱩᱫᱤᱧ ᱪᱟᱞᱟᱜᱼᱟ, ᱯᱟᱥᱮ ᱠᱚ ᱟᱴᱠᱟᱣᱤᱧ, ᱤᱧ ᱚᱱᱟ ᱛᱚᱧ ᱩᱫᱩᱜ ᱫᱟᱲᱮᱭᱟᱵᱮᱱᱟ ᱜᱚᱢᱠᱮ, ᱛᱚᱵᱮ ᱠᱷᱟᱡ ᱫᱚ ᱯᱟᱥᱮ ᱠᱚ ᱟᱴᱠᱟᱣᱤᱧ ᱠᱷᱟᱡ ᱫᱚ ᱥᱚᱢᱚᱥᱥᱟ ᱦᱮᱱᱟᱜ ᱛᱤᱧᱟᱹ ᱥᱮ, ᱤᱧ ᱦᱚᱸ ᱯᱟᱥᱮ ᱠᱚ ᱫᱟᱞᱤᱧ ᱥᱮ ᱠᱚ ᱪᱤᱠᱟᱹᱧᱟ, ᱦᱩᱭ ᱫᱟᱲᱮᱭᱟᱜᱼᱟ ᱚᱱᱟ ᱫᱚ ᱥᱚᱢᱚᱥᱥᱟ᱾ ᱛᱚ ᱥᱟᱱᱟᱢ ᱫᱤᱥᱚᱢ ᱦᱚᱲ, ᱟᱹᱰᱤ ᱢᱟᱨᱟᱝ ᱫᱩᱠ ᱨᱮᱱᱟᱜ ᱠᱟᱛᱷᱟ, ᱟᱭᱟᱜ ᱠᱷᱮᱛ, ᱟᱢᱟᱜ ᱵᱟᱯᱚᱛᱤ ᱥᱚᱢᱯᱚᱛᱤ ᱠᱟᱱᱟ ᱛᱚ? ᱦᱮᱸ, ᱤᱧ ᱜᱚᱜᱚ ᱵᱟᱯᱚᱛᱤ ᱥᱚᱢᱯᱚᱛ ᱠᱟᱱᱟ, ᱦᱮᱸ᱾ ᱟᱪᱪᱷᱟ, ᱤᱧ ᱜᱚᱜᱚ ᱢᱟᱱᱮ ᱵᱟᱯᱚᱛᱤ ᱥᱚᱢᱯᱚᱛ ᱠᱟᱱ ᱛᱟᱭᱟ ᱩᱱᱤᱭᱟᱜ᱾ ᱢᱟᱱᱮ ᱟᱢ ᱜᱚᱜᱚᱣᱟᱜ ᱱᱚᱰᱮ ᱫᱚ ᱚᱲᱟᱜ ᱠᱟᱱ ᱛᱟᱭᱟ? ᱦᱮᱸ᱾ ᱢᱟᱱᱮ ᱟᱢ ᱵᱟᱵᱟ ᱫᱚ ᱱᱚᱰᱮ ᱫᱚ ᱜᱟᱹᱫᱷᱤ ᱡᱟᱢᱟᱭ? ᱜᱟᱹᱫᱷᱤ ᱡᱟᱢᱟᱭ, ᱦᱮᱸ᱾ ᱚ, ᱟᱪᱪᱷᱟ, ᱟᱪᱪᱷᱟ᱾ ᱡᱟᱭᱦᱳᱠ, ᱟᱡ ᱜᱚᱜᱚᱣᱟᱜ ᱥᱚᱢᱯᱚᱛᱛᱤ ᱠᱟᱱᱟ, ᱢᱮᱱᱠᱷᱟᱱ ᱚᱱᱟ ᱡᱟᱭᱜᱟ ᱨᱮ ᱪᱟᱞᱟᱜ ᱛᱮᱭ ᱵᱚᱛᱚᱨᱚᱜ ᱠᱟᱱᱟ᱾ ᱯᱟᱞᱮᱱ ᱠᱚ ᱫᱟᱞᱮ, ᱢᱤᱰᱤᱭᱟ ᱦᱚᱸ ᱵᱟᱭ ᱤᱫᱤ ᱫᱟᱲᱮᱭᱟᱭ ᱠᱟᱱᱟ᱾ ᱪᱮᱥᱴᱟᱭ ᱫᱟᱵᱚᱱ 16 ᱟᱱᱟ ᱯᱟᱥᱴᱟ ᱥᱮᱱ ᱠᱷᱚᱱ ᱠᱟᱹᱴᱤᱡ ᱚᱱᱠᱟᱱᱟᱜ ᱡᱩᱫᱤ ᱥᱩᱨᱟᱦᱟ ᱵᱚᱱ ᱧᱟᱢ ᱠᱷᱟᱱ, ᱟᱵᱚ ᱫᱚ ᱡᱚᱛᱚ ᱦᱚᱲᱟᱜ ᱜᱮ ᱱᱟᱯᱟᱭ ᱵᱚᱱ ᱠᱷᱚᱡᱚᱜ ᱠᱟᱱᱟ᱾ 16 ᱟᱱᱟ ᱦᱚᱸ ᱡᱮᱢᱚᱱ ᱦᱮᱥᱮᱡ ᱥᱮᱠᱨᱮᱡ ᱱᱟᱯᱟᱭ ᱛᱮᱠᱚ ᱛᱟᱦᱮᱱ ᱢᱟ᱾ ᱱᱚᱣᱟ 16 ᱟᱱᱟ, ᱱᱚᱣᱟ ᱟᱥᱚᱱᱵᱩᱱᱤ ᱟᱛᱳ ᱨᱮ ᱥᱮᱫᱟᱭ ᱡᱮᱢᱚᱱ ᱠᱚ ᱛᱟᱦᱮᱸ ᱠᱟᱱᱟ, ᱟᱨᱚ ᱱᱟᱯᱟᱭ ᱛᱮ ᱡᱚᱛᱚ ᱦᱚᱲ ᱠᱚ ᱛᱟᱦᱮᱱ ᱢᱟ, ᱚᱱᱟᱜᱮ ᱥᱟᱶᱛᱟ ᱮᱵᱷᱮᱱᱟᱜ ᱩᱭᱦᱟᱹᱨ᱾ ᱛᱚᱵᱮ ᱪᱮᱥᱴᱟᱭᱮᱫᱟᱭ ᱦᱩᱲᱩ ᱠᱷᱮᱛ ᱦᱟᱹᱵᱤᱡ ᱥᱮᱱᱚᱜ ᱨᱮᱱᱟᱜ, ᱥᱮᱱ ᱫᱟᱲᱮᱭᱟᱜ ᱠᱟᱱᱟᱭ ᱥᱮ ᱵᱟᱝ᱾ ᱟᱥᱚᱱᱵᱩᱱᱤ ᱟᱛᱳ ᱨᱮᱱᱟᱜ ᱯᱚᱞᱥᱚᱲᱟ ᱴᱚᱞᱟ ᱨᱮ ᱛᱮᱦᱮᱧ ᱥᱟᱶᱛᱟ ᱮᱵᱷᱮᱱ ᱢᱮᱱᱟᱭᱟ ᱨᱩᱯᱪᱟᱸᱫᱽ ᱢᱩᱨᱢᱩ᱾ ᱡᱟᱦᱟᱸ ᱠᱟᱛᱷᱟ ᱠᱚ ᱟᱡ ᱮ ᱥᱚᱫᱚᱨᱮᱫ, ᱫᱩᱠ ᱠᱟᱛᱷᱟ, ᱟᱭᱟᱜ ᱠᱟᱛᱷᱟ ᱵᱚᱱ ᱟᱸᱡᱚᱢ ᱥᱟᱸᱜᱮ ᱠᱮᱫ ᱛᱟᱭᱟ, ᱦᱩᱲᱩ ᱠᱷᱮᱛ ᱦᱚᱸᱵᱚᱱ ᱧᱮᱞ ᱛᱟᱭᱟ, ᱟᱭᱟᱜ ᱪᱮᱫ ᱫᱩᱠ ᱮ ᱞᱟᱹᱭ ᱮᱫᱟ᱾ ᱡᱮᱦᱮᱛᱩ ᱱᱚᱰᱮ ᱢᱟᱹᱡᱷᱤ ᱵᱟᱵᱟ ᱢᱮᱱᱟᱭᱟ, ᱟᱹᱰᱤ ᱱᱟᱯᱟᱭ, ᱟᱹᱰᱤ ᱵᱮᱥ ᱟᱹᱞᱤᱧᱟᱜ ᱟᱛᱟᱝ ᱫᱟᱨᱟᱢ ᱠᱮᱫ ᱞᱤᱧᱟᱹ ᱥᱟᱶᱛᱟ ᱮᱵᱷᱮᱱ ᱤᱭᱩᱴᱩᱵᱽ ᱪᱮᱱᱮᱞ᱾ ᱟᱨ ᱱᱩᱭ ᱢᱟᱹᱡᱷᱤ ᱵᱟᱵᱟᱣᱟᱜ ᱠᱟᱛᱷᱟ ᱞᱮᱠᱟ ᱛᱮᱜᱮ ᱱᱩᱭᱮ ᱢᱮᱱᱮᱜᱼᱟ ᱡᱮ ᱛᱤᱦᱤᱧ ᱫᱚ ᱤᱧ ᱫᱚᱧ ᱮᱠᱞᱟ ᱜᱮᱭᱟ ᱛᱚ, ᱡᱟᱦᱟᱸ ᱫᱤᱱ ᱦᱤᱞᱳᱜ ᱤᱧᱨᱮᱱ ᱢᱟᱹᱡᱷᱤ ᱦᱚᱯᱚᱱ ᱠᱚᱠᱚ ᱛᱟᱦᱮᱱᱟ, ᱥᱮᱫᱤᱱ ᱦᱤᱞᱳᱜ ᱤᱧᱤᱧ ᱨᱚᱯᱚᱲᱟ ᱟᱯᱮ ᱠᱚ ᱥᱟᱞᱟᱜ᱾ ᱟᱡ ᱢᱚᱛᱚ ᱫᱚ ᱚᱠᱟ ᱞᱮᱠᱟᱨᱮ ᱨᱚᱯᱚᱲᱟ? ᱟᱡᱨᱮᱱ ᱢᱟᱹᱡᱷᱤ ᱦᱚᱯᱚᱱ ᱠᱚᱠᱚ ᱛᱟᱦᱮᱱ ᱛᱟᱭᱟ᱾ ᱦᱳᱭ, ᱦᱳᱭ᱾ ᱟᱡᱨᱮᱱ ᱢᱟᱹᱡᱷᱤ ᱦᱚᱯᱚᱱ ᱠᱚ ᱛᱟᱦᱮᱱ ᱛᱟᱭᱟ, ᱥᱮᱫᱤᱱ ᱦᱤᱞᱳᱜ ᱥᱟᱶᱛᱟ ᱮᱵᱷᱮᱱ ᱮ ᱦᱚᱦᱚᱣᱟᱭᱟ᱾ ᱚᱱᱟ ᱞᱟᱹᱜᱤᱫ ᱱᱚᱣᱟ ᱵᱷᱤᱛ ᱨᱮ ᱥᱟᱶᱛᱟ ᱮᱵᱷᱮᱱ ᱯᱷᱳᱱ ᱱᱚᱢᱵᱚᱨ ᱮ ᱚᱞ ᱦᱚᱴᱚ ᱠᱟᱫᱟ ᱟᱨ ᱧᱩᱛᱩᱢ ᱮ ᱚᱞ ᱦᱚᱴᱚ ᱠᱟᱫᱟ, ᱡᱟᱦᱟᱸ ᱤᱧᱟᱹᱜ ᱧᱩᱛᱩᱢ ᱨᱟᱢᱞᱟᱞ ᱢᱟᱱᱰᱤ᱾ ᱟᱫᱚ ᱜᱚᱢᱠᱮ, ᱢᱟ ᱟᱢᱟᱜ ᱠᱟᱛᱷᱟ ᱛᱮᱜᱮ ᱞᱟᱹᱭ ᱢᱮ᱾ ᱛᱮᱦᱮᱧ ᱫᱚ ᱵᱟᱭ ᱨᱚᱯᱚᱲ ᱠᱟᱱᱟ᱾ ᱛᱮᱦᱮᱧ ᱫᱚ ᱮᱠᱷᱚᱱ ᱱᱩᱭ ᱞᱟᱦᱟᱛᱮ ᱞᱟᱹᱭ ᱞᱮᱢ᱾ ᱟᱨᱚ ᱤᱧ ᱨᱮᱱ ᱥᱟᱶᱛᱮ ᱜᱟᱛᱮ ᱟᱛᱳ ᱨᱮᱱ ᱢᱮᱱᱟᱜ ᱠᱚᱛᱤᱧᱟ, ᱯᱚᱧᱪᱚ ᱯᱟᱱᱰᱚᱵ ᱠᱷᱚᱱ ᱵᱚᱦᱩᱛ ᱜᱩᱞᱟ ᱜᱮ ᱢᱮᱱᱟᱜ ᱠᱚᱛᱤᱧᱟ ᱥᱮ᱾ ᱮᱠᱫᱚᱢ, ᱮᱠᱫᱚᱢ᱾ ᱟᱪᱪᱷᱟ, ᱢᱟᱹᱡᱷᱤ ᱵᱟᱵᱟ, ᱟᱢᱟᱜ ᱧᱩᱛᱩᱢ ᱫᱚ ᱦᱟᱸᱜ? ᱱᱚᱜᱮᱱ ᱵᱮᱥᱨᱟ᱾ ᱱᱚᱜᱮᱱ ᱵᱮᱥᱨᱟ᱾ ᱟᱪᱪᱷᱟ, ᱡᱟᱭᱦᱳᱠ, ᱱᱚᱜᱮᱱ ᱵᱮᱥᱨᱟ ᱜᱚᱢᱠᱮ, ᱟᱭᱢᱟ ᱥᱟᱨᱦᱟᱣ ᱞᱤᱧ ᱪᱟᱞᱟᱭᱟ, ᱥᱟᱶᱛᱮ ᱢᱟᱹᱡᱷᱤ ᱢᱟᱹᱱ ᱯᱟᱦᱴᱟ ᱥᱮᱱ ᱠᱷᱚᱱ ᱡᱚᱦᱟᱨ ᱞᱤᱧ ᱪᱟᱞᱟᱭᱟ᱾ ᱱᱩᱠᱩ ᱠᱚᱣᱟᱜ ᱜᱩᱜᱩ ᱵᱷᱟᱹᱨᱭᱟᱹ ᱛᱮᱜᱮ ᱟᱵᱚ ᱟᱹᱛᱩ ᱫᱤᱥᱚᱢ ᱴᱚᱞᱟ ᱱᱟᱯᱟᱭ ᱢᱮᱱᱟᱜᱼᱟ᱾ ᱟᱨ ᱥᱟᱶᱛᱟ ᱮᱵᱷᱮᱱ ᱦᱚᱸ ᱠᱷᱚᱡᱚᱜ ᱠᱟᱱᱟ, ᱡᱩᱫᱤ ᱟᱵᱚᱣᱟᱜ ᱥᱟᱶᱛᱟ ᱦᱟᱱᱛᱮ ᱱᱟᱛᱮᱜ ᱠᱟᱱ ᱨᱮᱦᱚᱸ, ᱠᱟᱹᱭᱡᱟᱹ ᱠᱷᱟᱹᱯᱟᱹᱨᱤᱜ ᱠᱟᱱ ᱨᱮᱦᱚᱸ ᱵᱚᱱ, ᱡᱟᱛᱮ ᱱᱟᱯᱟᱭ ᱨᱮ ᱟᱨᱚ ᱵᱚᱱ ᱛᱟᱦᱮᱱ ᱢᱟ᱾ ᱢᱟᱹᱡᱷᱤ ᱵᱟᱵᱟ ᱟᱠᱚᱣᱟᱜ ᱢᱟᱹᱱ ᱞᱮᱠᱟᱛᱮ ᱠᱚ ᱠᱟᱹᱢᱤ ᱫᱟᱲᱮᱭᱟᱜ ᱢᱟ ᱟᱨ ᱱᱩᱠᱩ ᱦᱚᱸᱵᱚᱱ ᱜᱚᱲᱚ ᱟᱠᱚ ᱢᱟ, ᱚᱱᱠᱟᱱ ᱵᱮᱥ ᱵᱮᱥ ᱢᱟᱹᱡᱷᱤ ᱠᱚ ᱵᱮᱱᱟᱣ ᱫᱟᱲᱮᱭᱟᱜ ᱢᱟ᱾ ᱛᱟᱭᱚᱢ ᱫᱟᱨᱟᱢ ᱵᱚᱱ ᱧᱟᱯᱟᱢᱟ, ᱢᱟᱹᱡᱷᱤ ᱵᱟᱵᱟ ᱦᱟᱸᱜ ᱱᱟᱢᱵᱟᱨ ᱛᱮᱭ ᱯᱷᱳᱱᱟ ᱟᱨ ᱟᱹᱞᱤᱧ ᱞᱤᱧ ᱧᱮᱞ ᱞᱮᱛᱟᱭ ᱜᱮ ᱩᱱᱤ ᱡᱟᱦᱟᱸᱭ ᱨᱩᱯᱪᱟᱸᱫᱽ ᱢᱩᱨᱢᱩᱣᱟᱜ ᱦᱩᱲᱩ ᱠᱷᱮᱛ ᱪᱮᱫ ᱞᱮᱠᱟ ᱢᱮᱱᱟᱜᱼᱟ, ᱥᱟᱹᱨᱤ ᱞᱟᱹᱭᱮᱜᱼᱟ ᱦᱩᱲᱩ ᱠᱷᱮᱛ ᱢᱮᱱᱟᱜ ᱛᱟᱭᱟ ᱥᱮ ᱱᱟᱹᱥᱤ ᱞᱟᱹᱭᱮᱜᱼᱟ ᱦᱩᱲᱩ ᱠᱷᱮᱛ ᱢᱮᱱᱟᱜ ᱛᱟᱭᱟ, ᱠᱟᱹᱴᱤᱡ ᱵᱚᱱ ᱟᱸᱡᱚᱢ ᱥᱟᱸᱜᱮᱭᱟ᱾ ᱴᱷᱤᱠ ᱜᱮᱭᱟ ᱢᱟᱹᱡᱷᱤ ᱵᱟᱵᱟ, ᱢᱟ ᱡᱚᱦᱟᱨ ᱥᱟᱶᱛᱟ ᱮᱵᱷᱮᱱ ᱠᱷᱚᱡ᱾ ᱟᱨ ᱟᱢ ᱱᱤᱥᱪᱚᱭ ᱯᱷᱳᱱ ᱢᱮ, ᱟᱨ ᱥᱟᱶᱛᱟ ᱮᱵᱷᱮᱱ ᱮ ᱦᱤᱡᱩᱜᱼᱟ, ᱟᱯᱮ ᱠᱚ ᱥᱟᱞᱟᱜ ᱫᱩᱲᱩᱵ ᱯᱟᱱᱛᱮ ᱠᱟᱛᱮ ᱢᱟᱹᱡᱷᱤ ᱢᱚᱬᱮ ᱟᱛᱮᱫ ᱟᱯᱮᱭᱟᱜ ᱠᱟᱛᱷᱟ ᱦᱚᱸᱭ ᱟᱸᱡᱚᱢ ᱛᱟᱯᱮᱭᱟ ᱡᱮ ᱪᱮᱫ ᱵᱤᱥᱚᱭ ᱠᱟᱱᱟ, ᱩᱱᱤ ᱜᱤᱫᱽᱨᱟᱹ ᱢᱟᱹᱡᱷᱤ ᱦᱚᱯᱚᱱ ᱪᱮᱫᱟᱜ ᱚᱱᱠᱟ ᱠᱟᱛᱷᱟ ᱤᱧ ᱴᱷᱮᱡ ᱮ ᱢᱮᱱ ᱮᱫᱟ᱾ ᱟᱨ ᱱᱚᱣᱟ ᱫᱚ ᱦᱟᱸᱜ ᱥᱳᱥᱟᱞ ᱢᱤᱰᱤᱭᱟ ᱨᱮ ᱜᱟᱯᱟ ᱦᱟᱸᱜ ᱵᱚᱱ ᱟᱸᱡᱚᱢ ᱠᱟᱜᱼᱟ ᱪᱮᱫ ᱮ ᱢᱮᱱ ᱟᱠᱟᱫᱟ᱾ ᱴᱷᱤᱠ ᱜᱮᱭᱟ, ᱢᱟ᱾ ᱛᱚ ᱫᱤᱥᱚᱢ ᱦᱚᱲ ᱠᱚ, ᱥᱟᱶᱛᱟ ᱮᱵᱷᱮᱱ ᱩᱫᱩᱜ ᱟᱵᱚᱱᱟᱭ ᱚᱱᱟ ᱪᱤᱛᱟᱹᱨ᱾ ᱛᱤᱦᱤᱧ ᱢᱟᱜᱽ ᱵᱚᱸᱜᱟ ᱯᱩᱨᱟᱹᱴᱟ ᱜᱮ ᱯᱟᱨᱚᱢ ᱪᱟᱵᱟᱭᱮᱱᱟ᱾ 24ᱥᱮ ᱢᱟᱜᱽ, ᱤᱝᱨᱮᱡᱤ ᱦᱩᱭᱩᱜ ᱠᱟᱱᱟ 6 ᱯᱷᱮᱵᱽᱨᱩᱣᱟᱨᱤ᱾ ᱟᱜᱷᱟᱲ ᱵᱚᱸᱜᱟ ᱨᱮ ᱡᱟᱦᱟᱸ ᱠᱚ ᱤᱨ ᱜᱤᱛᱤᱡ ᱟᱠᱟᱫ ᱱᱚᱣᱟ ᱦᱩᱲᱩ ᱠᱷᱮᱛ, ᱟᱜᱷᱟᱲ ᱵᱚᱸᱜᱟ ᱢᱟ ᱦᱩᱭᱮᱱ ᱜᱮᱭᱟ, ᱥᱟᱶᱛᱮ ᱯᱩᱥ ᱵᱚᱸᱜᱟ ᱯᱟᱨᱚᱢᱮᱱᱟ, ᱟᱨ ᱱᱤᱛᱚᱜ ᱢᱟᱜᱽ ᱵᱚᱸᱜᱟ ᱪᱟᱵᱟᱜ ᱛᱮ ᱪᱟᱞᱟᱜ ᱠᱟᱱᱟ᱾ ᱮᱱᱛᱮ ᱨᱮᱦᱚᱸ ᱱᱚᱣᱟ ᱦᱩᱲᱩ ᱱᱚᱝᱠᱟ ᱛᱟᱢ ᱛᱟᱥᱤ ᱢᱮᱱᱟᱜᱼᱟ᱾ ᱧᱮᱞᱮᱫᱼᱟ ᱵᱚᱱ ᱠᱮᱢᱮᱨᱟ ᱯᱟᱨᱥᱮᱱ ᱟᱵᱚᱨᱮᱱ ᱠᱟᱱᱛᱚ ᱦᱮᱢᱵᱨᱚᱢ, ᱠᱟᱹᱴᱤᱡ ᱠᱮᱢᱮᱨᱟ ᱢᱩᱵᱷᱤᱝ ᱤᱧ ᱢᱮᱛᱟᱭᱟ᱾ ᱱᱚᱜᱼᱚᱭ ᱩᱱ ᱢᱟᱨᱟᱝ ᱢᱤᱫᱴᱮᱡ ᱠᱷᱮᱛ, ᱡᱟᱦᱟᱸ ᱛᱤᱱᱟᱹᱜ ᱠᱚᱥᱴᱚ ᱠᱟᱛᱮᱫ ᱨᱚᱦᱚᱭ ᱞᱮᱫᱼᱟᱭ, ᱢᱮᱱᱠᱷᱟᱱ ᱱᱚᱣᱟ ᱦᱩᱲᱩ ᱠᱷᱮᱛ ᱨᱮᱱᱟᱜ ᱡᱟᱦᱟᱸ ᱦᱩᱲᱩ, ᱰᱟᱝᱨᱤ ᱛᱮᱦᱚᱸ ᱠᱚ ᱢᱟᱸᱰᱟᱭᱮᱫᱼᱟ, ᱢᱮᱨᱚᱢ ᱛᱮᱦᱚᱸ ᱠᱚ ᱢᱟᱸᱰᱟᱭᱮᱫᱼᱟ ᱟᱨ ᱡᱚᱢ ᱦᱚᱸᱠᱚ ᱡᱚᱢᱮᱫᱼᱟ᱾ ᱢᱮᱱᱠᱷᱟᱱ ᱩᱱ ᱢᱟᱨᱟᱝ ᱦᱩᱲᱩ ᱠᱷᱮᱛ ᱱᱤᱛᱚᱜ ᱱᱚᱝᱠᱟ ᱛᱟᱨᱟᱞ ᱵᱟᱥᱟᱞ ᱢᱮᱱᱟᱜᱼᱟ᱾ ᱛᱤᱱ ᱢᱟᱨᱟᱝ ᱫᱩᱠ ᱪᱤᱛᱟᱹᱨ ᱟᱵᱚ ᱱᱤᱛᱚᱜ ᱵᱚᱱ ᱧᱮᱞ ᱧᱟᱢᱮᱫᱼᱟ᱾ ᱯᱮᱭᱟ ᱢᱟᱥ ᱥᱮ ᱞᱮᱵᱮᱫ ᱟᱠᱟᱫᱼᱟ, ᱟᱜᱷᱟᱲ ᱵᱚᱸᱜᱟ ᱨᱮᱱᱟᱜ ᱤᱨ, ᱯᱩᱥ ᱵᱚᱸᱜᱟ ᱯᱩᱨᱟᱹᱴᱟ, ᱟᱨ ᱢᱟᱜᱽ ᱵᱚᱸᱜᱟ ᱦᱚᱸᱜᱼᱚᱭ ᱢᱩᱪᱟᱹᱫ ᱛᱮ ᱪᱟᱞᱟᱜ ᱠᱟᱱᱟ᱾ ᱛᱚ ᱥᱟᱱᱟᱢ ᱫᱤᱥᱚᱢ ᱦᱚᱲ, ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱠᱟᱥᱤᱯᱩᱨ ᱛᱷᱟᱱᱟ ᱨᱮᱱᱟᱜ ᱟᱥᱚᱱᱵᱚᱱᱤ ᱟᱛᱳ ᱯᱚᱞᱥᱚᱲᱟ ᱴᱚᱞᱟ ᱨᱮᱱᱟᱜ ᱡᱟᱦᱟᱸᱭ ᱱᱩᱭ ᱫᱩᱠᱷᱟᱹᱞᱤ ᱯᱚᱨᱤᱵᱟᱨ ᱡᱟᱦᱟᱸᱭ ᱫᱩᱠ ᱮ ᱥᱚᱫᱚᱨ ᱟᱠᱟᱫ ᱫᱚ ᱟᱯᱟᱛ ᱠᱨᱤᱥᱱᱚ ᱯᱚᱫᱚ, ᱟᱡᱨᱮᱱ ᱠᱚᱲᱟ ᱨᱩᱯᱪᱟᱸᱫᱽ ᱢᱩᱨᱢᱩ, ᱟᱡ ᱱᱚᱰᱮ ᱦᱤᱡᱩᱜ ᱛᱮᱭ ᱵᱚᱛᱚᱨᱚᱜ ᱠᱟᱱᱟ, ᱮᱸᱜᱟ ᱦᱚᱱ ᱥᱮ ᱟᱯᱟ ᱦᱚᱱ ᱱᱚᱰᱮ ᱦᱤᱡᱩᱜ ᱛᱮᱠᱚ ᱵᱚᱛᱚᱨᱚᱜ ᱠᱟᱱᱟ, ᱯᱟᱞᱮᱱ ᱥᱳᱞᱳ ᱟᱱᱟ ᱟᱞᱮ ᱪᱮᱛᱟᱱ ᱨᱮ ᱚᱱᱠᱟᱱᱟᱜ ᱵᱟᱹᱲᱤᱡ ᱠᱤᱪᱷᱩ ᱠᱚ ᱠᱟᱹᱢᱤ ᱫᱟᱲᱮᱭᱟᱜᱼᱟ᱾ ᱦᱚᱸᱜᱼᱚᱭ ᱵᱚᱱ ᱧᱮᱞᱮᱫᱼᱟ ᱱᱚᱝᱠᱟᱱᱟᱜ ᱦᱩᱲᱩ, ᱢᱟᱱᱮ ᱱᱚᱣᱟ ᱫᱚ ᱡᱟᱦᱟᱸ ᱚᱵᱚᱥᱛᱷᱟ ᱨᱮ ᱢᱮᱱᱟᱜᱼᱟ, ᱟᱵᱚ ᱵᱚᱱ ᱧᱮᱞᱟ ᱱᱚᱣᱟ ᱫᱚ ᱦᱤᱞᱟᱹᱣ ᱞᱮᱠᱷᱟᱱ ᱜᱮ ᱧᱩᱨᱩᱜᱼᱟ᱾ ᱱᱚᱣᱟ ᱦᱩᱲᱩ ᱫᱚ ᱦᱤᱞᱟᱹᱣ ᱞᱮᱠᱷᱟᱱ ᱜᱮ ᱧᱩᱨᱩᱜᱼᱟ᱾ ᱩᱱ ᱢᱟᱨᱟᱝ ᱢᱤᱫᱴᱮᱡ ᱦᱩᱲᱩ ᱠᱷᱮᱛ, ᱥᱩᱫᱷᱩ ᱱᱚᱣᱟ ᱥᱩᱢᱩᱝ ᱫᱚ ᱵᱟᱝ, ᱟᱨᱚ ᱪᱮᱛᱟᱱ ᱨᱮ ᱢᱤᱫᱴᱮᱡ ᱢᱮᱱᱟᱜᱼᱟ, ᱟᱨᱚ ᱚᱠᱟ ᱠᱚᱨᱮ ᱢᱮᱱᱟᱜ ᱜᱮᱭᱟ ᱡᱟᱹᱱᱤᱡ ᱢᱚᱴᱟᱢᱩᱴᱤ 1.5 ᱵᱤᱜᱷᱟᱹ ᱦᱩᱲᱩ ᱟᱠᱚᱣᱟᱜ ᱠᱟᱛᱷᱟ ᱞᱮᱠᱟᱛᱮ ᱱᱤᱛᱚᱜ ᱱᱚᱣᱟ ᱛᱟᱢ ᱛᱟᱥᱤ ᱢᱮᱱᱟᱜ ᱛᱟᱠᱚᱣᱟ᱾ ᱫᱩᱠᱷᱟᱹᱞᱤ ᱠᱷᱚᱵᱚᱨ ᱟᱸᱡᱚᱢ ᱥᱟᱸᱜᱮᱭᱮᱫᱼᱟ ᱵᱚᱱ᱾ ᱢᱟ ᱮᱱᱠᱷᱟᱱ ᱱᱚᱣᱟ ᱥᱟᱸᱫᱮᱥ ᱟᱸᱡᱚᱢ ᱠᱟᱛᱮᱫ ᱡᱟᱦᱟᱸ ᱛᱤᱱᱟᱹᱜ ᱜᱟᱛᱮ ᱜᱟᱶᱛᱟ ᱥᱚᱝᱜᱚᱴᱷᱚᱱ ᱡᱟᱦᱟᱸᱭ ᱠᱚᱜᱮ ᱢᱮᱱᱟᱜ ᱵᱚᱱᱟ, ᱫᱮᱫᱮᱞᱟ ᱵᱚᱱ ᱧᱤᱨ ᱥᱩᱨᱩᱜ ᱢᱟ ᱟᱨ ᱵᱚᱱ ᱜᱚᱲᱚ ᱟᱠᱚ ᱢᱟ᱾ ᱪᱮᱫᱟᱜ ᱥᱮ ᱱᱚᱝᱠᱟᱱᱟᱜ ᱯᱚᱨᱤᱥᱛᱷᱤᱛᱤ ᱨᱮ ᱟᱵᱚ ᱡᱩᱫᱤ ᱵᱟᱵᱚᱱ ᱥᱩᱨᱩᱜᱼᱟ, ᱟᱵᱚᱨᱮᱱ ᱢᱟᱹᱡᱷᱤ ᱢᱟᱯᱟᱡᱷᱤ ᱠᱚ ᱱᱟᱯᱟᱭᱟᱜ ᱢᱤᱫᱴᱮᱱ ᱵᱮᱵᱚᱥᱛᱷᱟ ᱵᱟᱵᱚᱱ ᱦᱟᱛᱟᱣᱟ, ᱡᱟᱦᱟᱸ ᱞᱮᱠᱟ ᱟᱠᱟᱱ ᱜᱮ, ᱢᱮᱱᱠᱷᱟᱱ ᱟᱠᱚ ᱡᱟᱛᱮ ᱱᱟᱯᱟᱭ ᱠᱚ ᱛᱟᱦᱮᱱ ᱥᱳᱞᱳ ᱟᱱᱟ ᱦᱚᱲ᱾ ᱟᱨ ᱡᱟᱦᱟᱸᱭ ᱱᱤᱛᱚᱜ ᱮ ᱚᱵᱡᱮᱠᱥᱮᱱ ᱮᱫ, ᱡᱟᱦᱟᱸᱭᱟᱜ ᱱᱚᱝᱠᱟ ᱢᱤᱫᱴᱮᱱ ᱟᱠᱚ ᱢᱚᱫᱽᱫᱷᱮ ᱠᱷᱟᱹᱯᱟᱹᱨᱤ ᱦᱩᱭ ᱟᱠᱟᱱ, ᱛᱟᱯᱟᱢ ᱦᱩᱭ ᱟᱠᱟᱱ, ᱱᱚᱣᱟ ᱥᱟᱶᱛᱟ ᱟᱵᱷᱮᱱ ᱵᱟᱭ ᱧᱮᱞ ᱟᱠᱟᱫᱼᱟ, ᱠᱤᱱᱛᱩ ᱦᱩᱲᱩ ᱠᱷᱮᱛ ᱱᱤᱛᱚᱜ ᱟᱡ ᱜᱨᱟᱣᱩᱱᱰ ᱡᱤᱨᱳ ᱨᱮ ᱢᱮᱱᱟᱭᱟ᱾ ᱱᱤᱛᱚᱜ ᱮ ᱩᱫᱩᱜ ᱟᱵᱚᱱ ᱠᱟᱱᱟ ᱯᱩᱥ ᱯᱟᱨᱚᱢ ᱠᱟᱛᱮᱫ ᱢᱟᱜᱽ ᱵᱚᱸᱜᱟ ᱢᱩᱪᱟᱹᱫ ᱨᱮ ᱱᱤᱛᱚᱜ ᱦᱚᱸ ᱱᱚᱣᱟ ᱛᱟᱢ ᱛᱟᱥᱤ ᱢᱮᱱᱟᱜᱼᱟ᱾ ᱦᱚᱲ ᱜᱚᱴᱟ ᱠᱚ ᱤᱫᱤ ᱟᱠᱟᱫᱼᱟ, ᱡᱟᱦᱟᱸ ᱫᱚ ᱱᱤᱛᱚᱜ ᱫᱟᱞ ᱠᱟᱛᱮᱫ ᱛᱤᱠᱤᱭᱮᱫᱼᱟ ᱠᱚ ᱟᱨ ᱚᱱᱟ ᱥᱟᱶᱛᱮ ᱪᱟᱣᱞᱮ ᱵᱮᱱᱟᱣ ᱠᱟᱛᱮᱫ ᱟᱠᱚ ᱵᱟᱸᱫᱤ ᱦᱚᱸᱠᱚ ᱵᱟᱸᱫᱤᱭᱮᱫᱼᱟ᱾ ᱱᱚᱜᱼᱚᱭ ᱱᱚᱣᱟ ᱯᱚᱨᱤᱥᱛᱷᱤᱛᱤ ᱨᱮ ᱱᱤᱛᱚᱜ ᱱᱚᱣᱟ ᱪᱮᱛᱟᱱ ᱠᱷᱮᱛ ᱨᱮᱱᱟᱜ ᱦᱩᱲᱩ ᱠᱟᱱᱟ, ᱞᱟᱛᱟᱨ ᱨᱮ ᱢᱤᱫᱴᱟᱝ ᱠᱷᱮᱛ ᱢᱮᱱᱟᱜᱼᱟ, ᱥᱟᱶᱛᱮ ᱟᱨᱚ ᱱᱚᱝᱠᱟ ᱠᱷᱮᱛ ᱢᱮᱱᱟᱜ ᱛᱟᱠᱚᱣᱟ, ᱡᱟᱦᱟᱸ ᱫᱚ ᱱᱚᱣᱟ ᱦᱩᱲᱩ ᱱᱤᱛᱚᱜ ᱛᱟᱨᱟᱞ ᱵᱟᱥᱟᱞ ᱢᱮᱱᱟᱜᱼᱟ, ᱵᱟᱝ ᱫᱚᱠᱚ ᱤᱫᱤ ᱫᱟᱲᱮᱭᱟᱜ ᱠᱟᱱ, ᱵᱟᱝ ᱫᱚ ᱱᱚᱰᱮ ᱠᱚ ᱦᱮᱡ ᱫᱟᱲᱮᱭᱟᱜ ᱠᱟᱱᱟ᱾ ᱟᱹᱰᱤ ᱢᱟᱨᱟᱝ ᱫᱩᱠᱷᱟᱹᱞᱤ ᱠᱷᱚᱵᱚᱨ ᱟᱯᱮ ᱛᱟᱞᱟᱨᱤᱧ ᱥᱚᱫᱚᱨᱟᱫ ᱵᱚᱱᱟ᱾ ᱢᱟ ᱮᱱᱠᱷᱟᱱ ᱱᱚᱣᱟ ᱨᱮᱱᱟᱜ ᱵᱤᱪᱟᱹᱨ ᱫᱚ ᱥᱟᱱᱟᱢ ᱫᱤᱥᱚᱢ ᱦᱚᱲ ᱜᱮ ᱟᱯᱮ ᱴᱷᱮᱱ ᱜᱤᱧ ᱪᱟᱞ ᱠᱮᱫᱟ᱾ ᱢᱮᱱᱠᱷᱟᱱ ᱦᱚᱸᱜᱼᱚᱭ ᱡᱟᱦᱟᱸ ᱛᱤᱱᱟᱹᱜ ᱦᱩᱲᱩ ᱠᱤᱪᱷᱩ ᱜᱟᱱ ᱫᱚ ᱱᱚᱝᱠᱟ ᱛᱮ ᱴᱨᱟᱠᱴᱟᱨ ᱠᱚ ᱛᱟᱵ ᱟᱠᱟᱜᱼᱟ ᱱᱚᱣᱟ ᱠᱷᱮᱛ ᱠᱷᱮᱛ ᱛᱮ, ᱟᱠᱚᱣᱟᱜ ᱦᱩᱲᱩ ᱫᱚ ᱦᱟᱱᱛᱮ ᱱᱟᱛᱮ ᱪᱟᱯᱟᱫ ᱥᱟᱦᱟ ᱠᱟᱛᱮᱫ ᱟᱹᱴᱤ ᱟᱠᱟᱫ ᱛᱟᱠᱚᱣᱟ ᱠᱚ ᱟᱨ ᱠᱚ ᱪᱟᱯᱟᱫ ᱥᱟᱦᱟ ᱟᱠᱟᱫ ᱛᱟᱠᱚᱣᱟ᱾ ᱟᱨ ᱱᱚᱝᱠᱟ ᱴᱨᱟᱠᱴᱟᱨ ᱠᱚ ᱯᱟᱨᱚᱢ ᱟᱠᱟᱫ, ᱢᱮᱱᱠᱷᱟᱱ ᱮᱱᱛᱮ ᱨᱮᱦᱚᱸ ᱱᱚᱣᱟ ᱦᱩᱲᱩ ᱠᱷᱮᱛ ᱤᱫᱤ ᱠᱟᱛᱮᱫ ᱚᱠᱚᱭᱟᱜ ᱦᱚᱸ ᱩᱭᱦᱟᱹᱨ ᱵᱷᱟᱵᱽᱱᱟ ᱵᱟᱹᱱᱩᱜᱼᱟ᱾ ᱱᱚᱣᱟ ᱮᱞᱟᱠᱟ ᱨᱮᱱ ᱱᱤᱥᱪᱳᱭ ᱱᱚᱣᱟ ᱤᱫᱤ ᱠᱟᱛᱮ ᱨᱤᱯᱳᱨᱴ ᱠᱚ ᱵᱟᱲᱟᱭ ᱜᱮᱭᱟ, ᱢᱮᱱᱠᱷᱟᱱ ᱱᱚᱣᱟ ᱪᱮᱛᱟᱱ ᱨᱮ ᱠᱳᱱᱳ ᱚᱱᱠᱟᱱᱟᱜ ᱯᱚᱫᱚᱠᱷᱮᱯ ᱵᱟᱠᱚ ᱦᱟᱛᱟᱣ ᱟᱠᱟᱫᱼᱟ ᱡᱮ ᱱᱚᱝᱠᱟᱱᱟᱜ ᱫᱩᱠ ᱫᱤᱱ ᱨᱮ ᱚᱠᱟ ᱞᱮᱠᱟᱨᱮ ᱩᱱᱠᱩ ᱟᱛᱳ ᱨᱮᱱ ᱦᱚᱲ ᱥᱮ ᱥᱟᱱᱟᱢ ᱦᱚᱲ ᱢᱤᱫ ᱛᱮ ᱱᱟᱯᱟᱭ ᱠᱚ ᱛᱟᱦᱮᱱ ᱢᱟ ᱟᱨ ᱚᱱᱟ ᱥᱩᱨᱟᱦᱟ ᱧᱟᱢᱚᱜ ᱢᱟ᱾ ᱛᱚ ᱟᱹᱰᱤ ᱢᱟᱨᱟᱝ ᱫᱩᱠ ᱥᱟᱸᱫᱮᱥ ᱤᱧ ᱥᱚᱫᱚᱨᱟᱫ ᱵᱚᱱᱟ᱾ ᱢᱮᱱᱠᱷᱟᱱ ᱱᱩᱭ ᱡᱟᱦᱟᱸᱭ ᱨᱩᱯᱪᱟᱸᱫᱽ ᱢᱩᱨᱢᱩ ᱥᱮ ᱟᱡᱨᱮᱱ ᱟᱯᱟᱛ ᱠᱨᱤᱥᱱᱚᱯᱚᱫᱚ ᱢᱩᱨᱢᱩ, ᱱᱩᱠᱤᱱ ᱫᱚ ᱵᱚᱛᱚᱨ ᱡᱟᱞᱟᱛᱮ, ᱟᱹᱠᱤᱱᱟᱜ ᱡᱤᱣᱤ ᱡᱟᱞᱟᱛᱮ ᱵᱟᱹᱠᱤᱱ ᱦᱮᱡ ᱫᱟᱲᱮᱭᱟᱜ ᱠᱟᱱᱟ᱾ ᱯᱟᱞᱮᱱ ᱥᱳᱞᱳ ᱟᱱᱟ ᱟᱹᱠᱤᱱ ᱪᱮᱛᱟᱱ ᱡᱟᱦᱟᱱᱟᱜ ᱚᱱᱠᱟᱱ ᱠᱤᱪᱷᱩ ᱵᱟᱹᱲᱤᱡ ᱯᱟᱞᱮᱱ ᱠᱚ ᱠᱟᱹᱢᱤ ᱠᱷᱟᱱ, ᱚᱱᱟ ᱠᱷᱟᱹᱛᱤᱨ ᱱᱚᱣᱟ ᱫᱩᱠ ᱥᱟᱸᱫᱮᱥ ᱥᱟᱶᱛᱟ ᱮᱵᱷᱮᱱ ᱟᱡ ᱢᱚᱛᱚ ᱜᱮ ᱱᱚᱣᱟ ᱠᱷᱮᱛ ᱯᱟᱸᱡᱟ ᱯᱟᱸᱡᱟ ᱛᱮ ᱥᱮᱴᱮᱨᱮᱱᱟ ᱟᱨ ᱱᱚᱣᱟ ᱜᱨᱟᱣᱩᱱᱰ ᱡᱤᱨᱳ ᱨᱤᱯᱳᱨᱴ ᱮ ᱥᱚᱫᱚᱨ ᱟᱵᱚᱱ ᱠᱟᱱᱟ᱾ ᱢᱟ ᱮᱱᱠᱷᱟᱱ ᱱᱚᱣᱟ ᱦᱩᱲᱩ ᱠᱷᱮᱛ ᱠᱷᱚᱱ ᱜᱮ ᱢᱩᱪᱟᱹᱫ ᱡᱚᱦᱟᱨᱤᱧ ᱪᱟᱞ ᱟᱵᱚᱱ ᱠᱟᱱᱟ᱾ ᱧᱟᱯᱟᱢ ᱵᱚᱱ ᱱᱚᱣᱟ ᱨᱤᱯᱳᱨᱴ ᱱᱚᱣᱟ ᱠᱷᱚᱵᱚᱨ, ᱱᱚᱣᱟ ᱰᱚᱜᱚᱨ ᱛᱤᱱ ᱨᱮ ᱢᱩᱪᱟᱹᱫᱚᱜᱼᱟ ᱟᱨ ᱚᱠᱟ ᱞᱮᱠᱟ ᱨᱮ ᱱᱟᱯᱟᱭ ᱠᱚ ᱧᱟᱢᱟ᱾ ᱥᱟᱶᱛᱟ ᱮᱵᱷᱮᱱ ᱛᱚᱸᱜᱮ ᱜᱮ ᱛᱟᱦᱮᱱ ᱛᱟᱵᱚᱱᱟ, ᱥᱟᱶᱛᱮ ᱟᱯᱮ ᱦᱚᱸ ᱛᱚᱸᱜᱮ ᱛᱟᱦᱮᱱ ᱯᱮ᱾ ᱦᱳᱭ ᱢᱟ, ᱥᱟᱹᱜᱩᱱ ᱡᱚᱦᱟᱨ᱾